ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱞᱮᱠᱪᱟᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱨᱟᱢᱮᱥᱣᱚᱨ ᱢᱩᱨᱢᱩ ᱟᱹᱫᱤᱢ ᱥᱟᱱᱛᱟᱲ ᱜᱚᱢᱠᱮᱭᱟᱜ ᱚᱞ ᱯᱩᱛᱷᱤ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱠᱷᱚᱱ ᱯᱟᱲᱦᱟᱣ ᱟᱸᱡᱚᱢ ᱦᱩᱭᱩᱜ ᱠᱟᱱᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱟᱛᱟᱢ, ᱥᱟᱞᱟ ᱵᱩᱱᱦᱟᱹᱭ᱾ ᱛᱩᱯᱩ ᱯᱷᱟᱨᱪᱟ ᱞᱮᱱᱠᱷᱟᱱ ᱜᱮ ᱟᱫᱚ ᱥᱟᱞᱟ ᱵᱩᱱᱦᱟᱹᱭ ᱠᱟᱹᱢᱤ ᱨᱮᱠᱚ ᱥᱟᱵᱚᱜᱼᱟ᱾ ᱡᱟᱶᱟᱭ ᱵᱟᱹᱵᱩ ᱫᱚ ᱥᱟᱫᱚᱢ ᱪᱮᱛᱟᱱ ᱨᱮ ᱟᱨ ᱵᱟᱹᱦᱩ ᱠᱩᱲᱤ ᱨᱮ ᱫᱟᱫᱟ ᱵᱟᱝᱠᱷᱟᱱ ᱵᱚᱠᱚᱛ, ᱩᱱᱤ ᱦᱚᱸ ᱛᱮᱧᱟᱝ ᱵᱟᱝᱠᱷᱟᱱ ᱠᱩᱢᱟᱹᱝᱟᱜ ᱛᱟᱨᱮᱱ ᱪᱮᱛᱟᱱ ᱨᱮ ᱜᱷᱚᱲᱟᱜᱼᱟ᱾ ᱵᱟᱱᱟ ᱦᱚᱲ ᱜᱮ ᱨᱟᱢᱲᱟ ᱢᱮᱥᱟ ᱟᱫᱣᱟ ᱪᱟᱣᱞᱮ ᱛᱮ ᱮᱨ ᱮᱯᱮᱨ ᱟᱛᱮ ᱟᱹᱪᱩᱨ ᱟᱹᱪᱩᱨ ᱛᱮ ᱧᱟᱯᱟᱢ ᱟᱹᱠᱤᱱ᱾ ᱮᱯᱮᱨᱚᱜ ᱚᱠᱛᱚ ᱪᱷᱟᱢᱰᱟ ᱞᱟᱛᱟᱨ ᱨᱮ ᱯᱮ ᱫᱷᱟᱣ ᱵᱟᱝᱠᱷᱟᱱ ᱢᱚᱬᱮ ᱫᱷᱟᱣ ᱠᱚ ᱟᱹᱪᱩᱨ ᱠᱤᱱᱟ᱾ ᱜᱷᱚᱲᱟ ᱪᱮᱛᱟᱱ ᱠᱷᱚᱱ ᱜᱮ ᱥᱩᱨ ᱥᱩᱨ ᱧᱟᱯᱟᱢ ᱠᱟᱛᱮ ᱯᱟᱱ ᱯᱩᱸᱜᱤ ᱠᱤᱱ ᱮᱯᱮᱢ ᱪᱟᱯᱟᱞᱚᱜᱼᱟ᱾ ᱟᱹᱠᱤᱱᱟᱜ ᱵᱚᱦᱚᱜ ᱨᱮᱱᱟᱜ ᱫᱟᱹᱦᱲᱤ ᱠᱤᱱ ᱩᱪᱟᱹᱲ ᱱᱟᱪᱟᱲ ᱛᱟᱹᱠᱤᱱᱟ᱾ ᱚᱱᱟ ᱛᱟᱭᱚᱢ ᱦᱟᱯᱟᱲᱩᱵ ᱠᱟᱛᱮ ᱥᱩᱞᱩᱠ ᱥᱟᱹᱜᱟᱹᱭ ᱠᱤᱱ ᱦᱟᱹᱴᱤᱧ ᱡᱚᱝᱟ᱾ ᱤᱱᱟᱹ ᱠᱷᱟᱱ ᱜᱮ ᱟᱫᱚ ᱜᱷᱚᱲᱟ ᱠᱷᱚᱱ ᱠᱚ ᱟᱬᱜᱚ ᱠᱤᱱᱟ᱾ ᱚᱱᱠᱟ ᱠᱟᱛᱮ ᱜᱮ ᱥᱟᱞᱟ ᱵᱩᱱᱦᱟᱹᱭ ᱠᱟᱹᱢᱤ ᱫᱚ ᱥᱤᱜᱤᱞᱚᱜᱼᱟ᱾ ᱤᱱᱟᱹ ᱛᱟᱭᱚᱢ ᱤᱛᱩᱫ ᱥᱤᱸᱫᱩᱨ ᱠᱟᱹᱢᱤ ᱠᱚ ᱩᱫᱽᱜᱤᱞ ᱞᱟᱦᱟᱭ ᱨᱮ ᱜᱚᱱᱯᱚᱱ ᱮᱯᱮᱢ ᱪᱟᱯᱟᱞ ᱞᱟᱹᱜᱤᱫ ᱛᱮ ᱵᱟᱹᱨᱭᱟᱹᱛ ᱠᱚ ᱪᱷᱟᱢᱰᱟ ᱞᱟᱛᱟᱨ ᱥᱮᱫ ᱠᱚ ᱟᱫᱚ ᱠᱚ ᱟᱹᱭᱩᱨᱚᱜᱼᱟ᱾ ᱩᱱᱜᱮ ᱠᱩᱲᱤ ᱚᱲᱟᱜ ᱨᱮᱱ ᱦᱚᱲ ᱠᱚ ᱮᱯᱮᱥᱮᱫ ᱥᱮᱨᱮᱧ ᱛᱟᱞᱟᱛᱮ ᱵᱟᱹᱨᱭᱟᱹᱛ ᱠᱚ ᱮᱥᱮᱫ ᱤᱫᱤ ᱠᱚᱣᱟ᱾ ᱚᱱᱠᱟᱜᱮ ᱥᱮᱨᱮᱧ ᱥᱮᱨᱮᱧ ᱛᱮ ᱥᱟᱱᱟᱢ ᱠᱚᱜᱮ ᱟᱫᱚ ᱪᱷᱟᱢᱰᱟ ᱞᱟᱛᱟᱨ ᱛᱮᱠᱚ ᱟᱹᱭᱩᱨ ᱥᱮᱴᱮᱨᱚᱜᱼᱟ᱾ ᱜᱚᱱᱯᱚᱱ ᱮᱯᱮᱢ ᱪᱟᱯᱟᱞ᱾ ᱱᱚᱣᱟ ᱞᱟᱹᱜᱤᱫ ᱛᱮ ᱵᱟᱱᱟᱨ ᱟᱛᱳ ᱨᱮᱱ ᱢᱟᱹᱡᱷᱤ ᱢᱟᱯᱟᱡᱤ ᱠᱚ ᱢᱤᱫ ᱴᱷᱮᱱ ᱫᱚᱠᱚ ᱫᱩᱲᱩᱵ ᱧᱟᱯᱟᱢᱟ᱾ ᱠᱚᱲᱟ ᱟᱛᱳ ᱨᱮᱱ ᱠᱚᱫᱚ ᱠᱚ ᱪᱟᱞᱟ, ᱠᱩᱲᱤ ᱟᱛᱳ ᱨᱮᱱ ᱠᱚᱫᱚ ᱠᱚ ᱥᱟᱵᱟ᱾ ᱛᱟᱞᱟᱨᱮ ᱢᱤᱫ ᱞᱚᱴᱟ ᱫᱟᱜ ᱫᱚᱲᱚᱢ ᱠᱟᱛᱮ ᱥᱟᱢᱟᱝ ᱥᱟᱢᱟᱝ ᱠᱚ ᱫᱩᱲᱩᱵᱼᱟ᱾ ᱯᱮᱨᱮ ᱞᱚᱴᱟ ᱫᱟᱜ ᱫᱚᱲᱚᱢ ᱨᱮᱱᱟᱜ ᱛᱮᱛᱮᱫ ᱛᱮᱫ ᱫᱚ ᱦᱩᱭᱩᱜ ᱠᱟᱱᱟ, ᱥᱤᱧ ᱵᱚᱸᱜᱟ ᱚᱱᱮ ᱫᱷᱚᱨᱚᱢ ᱠᱚ ᱥᱟᱹᱠᱷᱤ ᱠᱮᱫᱮᱭᱟ᱾ ᱜᱚᱱᱯᱚᱱ ᱮᱯᱮᱢ ᱪᱟᱯᱟᱞ ᱞᱟᱦᱟᱨᱮ ᱵᱟᱱᱟᱨ ᱟᱛᱳ ᱨᱮᱱ ᱢᱟᱹᱡᱷᱤ ᱠᱤᱱ ᱫᱚ 1 ᱴᱟᱠᱟ ᱥᱚᱢᱟᱱ ᱥᱚᱢᱟᱱ ᱦᱟᱹᱴᱤᱧ ᱠᱟᱛᱮ ᱚᱱᱟ ᱛᱟᱞᱟ ᱛᱮᱜᱮ ᱵᱟᱱᱟ ᱦᱚᱲ ᱠᱤᱱ ᱛᱚᱯᱚᱞ ᱢᱤᱫᱚᱜᱼᱟ᱾ ᱚᱱᱟ ᱫᱚᱠᱚ ᱢᱮᱛᱟᱜ ᱠᱟᱱᱟ ᱡᱟᱦᱮᱨ ᱫᱟᱨᱮ ᱦᱟᱹᱴᱤᱧ᱾ ᱡᱟᱦᱮᱨ ᱫᱟᱨᱮ ᱵᱟᱠᱷᱨᱟ ᱛᱮᱫᱚ 1 ᱴᱟᱠᱟ ᱜᱮ ᱥᱟᱶᱛᱟ ᱨᱮ ᱴᱷᱟᱲᱚ ᱛᱟᱦᱮᱸ ᱠᱟᱱᱟ᱾ ᱱᱟᱦᱟᱜ ᱚᱱᱟ ᱫᱚ 2 ᱴᱟᱠᱟ ᱫᱚᱦᱚ ᱠᱟᱛᱮ ᱚᱱᱟᱜᱮ 1 ᱴᱟᱠᱟ ᱠᱟᱛᱮ ᱠᱚ ᱦᱟᱹᱴᱤᱧᱮᱫ ᱠᱟᱱᱟ᱾ ᱚᱱᱟ ᱛᱟᱭᱚᱢ ᱮᱛᱚᱦᱚᱵᱚᱜᱼᱟ ᱟᱫᱚ ᱮᱯᱮᱢ ᱪᱟᱯᱟᱞ᱾ ᱩᱱ ᱚᱠᱛᱚ ᱨᱮᱱᱟᱜ ᱢᱤᱫᱴᱟᱝ ᱠᱚ ᱥᱮᱨᱮᱧ ᱟᱠᱟᱫᱼᱟ᱾ ᱞᱟᱲᱟ ᱵᱟᱹᱵᱩ ᱞᱟᱲᱟᱭ ᱢᱮᱥᱮ, ᱯᱩᱴᱷᱤ ᱞᱮᱠᱟ ᱴᱟᱠᱟ ᱫᱚ, ᱞᱟᱲᱟ ᱵᱟᱹᱵᱩ ᱞᱟᱲᱟᱭ ᱢᱮᱥᱮ, ᱦᱟᱹᱠᱩ ᱢᱟᱭᱟᱢ ᱥᱚᱢᱟᱱᱚᱢ ᱫᱚ᱾ ᱞᱟᱲᱟ ᱵᱟᱹᱵᱩ ᱞᱟᱲᱟᱭ ᱢᱮᱥᱮ, ᱦᱟᱹᱠᱩ ᱢᱟᱭᱟᱢ ᱥᱚᱢᱟᱱᱚᱢ ᱫᱚ᱾ ᱪᱟᱞ ᱵᱟᱹᱵᱩ ᱪᱟᱞ ᱢᱮᱥᱮ, ᱯᱩᱴᱷᱤ ᱞᱮᱠᱟ ᱴᱟᱠᱟ ᱫᱚ, ᱮᱢᱚᱜ ᱵᱟᱹᱵᱩ ᱮᱢᱚᱜ ᱢᱮᱥᱮ, ᱦᱟᱹᱠᱩ ᱢᱟᱭᱟᱢ ᱥᱚᱢᱟᱱᱚᱢ ᱫᱚ᱾ ᱮᱢᱚᱜ ᱵᱟᱹᱵᱩ ᱮᱢᱚᱜ ᱢᱮᱥᱮ, ᱦᱟᱹᱠᱩ ᱢᱟᱭᱟᱢ ᱥᱚᱢᱟᱱᱚᱢ ᱫᱚ᱾ ᱚᱠᱚᱭ ᱫᱚᱭ ᱫᱩᱲᱩᱵ ᱟᱠᱟᱱᱟ ᱯᱩᱴᱷᱤ ᱞᱮᱠᱟ ᱴᱟᱠᱟ ᱥᱟᱵ ᱠᱟᱛᱮ, ᱚᱠᱚᱭ ᱫᱚᱭ ᱥᱟᱵᱮᱫ ᱠᱟᱱ ᱦᱟᱹᱠᱩ ᱢᱟᱭᱟᱢ ᱥᱚᱢᱟᱱᱚᱢ ᱫᱚ᱾ ᱚᱠᱚᱭ ᱫᱚᱭ ᱥᱟᱵᱮᱫ ᱠᱟᱱ ᱦᱟᱹᱠᱩ ᱢᱟᱭᱟᱢ ᱥᱚᱢᱟᱱᱚᱢ ᱫᱚ᱾ ᱯᱷᱟᱨᱱᱟ ᱵᱟᱵᱟᱭ ᱫᱩᱲᱩᱵ ᱟᱠᱟᱱᱟ ᱯᱩᱴᱷᱤ ᱞᱮᱠᱟ ᱴᱟᱠᱟ ᱥᱟᱵ ᱠᱟᱛᱮ, ᱢᱟᱦᱟᱡᱚᱱ ᱠᱚ ᱥᱟᱵᱮᱫ ᱠᱟᱱ ᱦᱟᱹᱠᱩ ᱢᱟᱭᱟᱢ ᱥᱚᱢᱟᱱᱚᱢ ᱫᱚ᱾ ᱢᱟᱦᱟᱡᱚᱱ ᱠᱚ ᱥᱟᱵᱮᱫ ᱠᱟᱱ ᱦᱟᱹᱠᱩ ᱢᱟᱭᱟᱢ ᱥᱚᱢᱟᱱᱚᱢ ᱫᱚ᱾ ᱞᱟᱲᱟ ᱵᱟᱹᱵᱩ ᱞᱟᱲᱟᱭ ᱢᱮᱥᱮ, ᱯᱩᱴᱷᱤ ᱞᱮᱠᱟ ᱴᱟᱠᱟ ᱫᱚ, ᱞᱟᱲᱟ ᱵᱟᱹᱵᱩ ᱞᱟᱲᱟᱭ ᱢᱮᱥᱮ, ᱦᱟᱹᱠᱩ ᱢᱟᱭᱟᱢ ᱥᱚᱢᱟᱱᱚᱢ ᱫᱚ᱾ ᱞᱟᱲᱟ ᱵᱟᱹᱵᱩ ᱞᱟᱲᱟᱭ ᱢᱮᱥᱮ, ᱦᱟᱹᱠᱩ ᱢᱟᱭᱟᱢ ᱥᱚᱢᱟᱱᱚᱢ ᱫᱚ᱾ ᱪᱟᱞ ᱵᱟᱹᱵᱩ ᱪᱟᱞ ᱢᱮᱥᱮ, ᱯᱩᱴᱷᱤ ᱞᱮᱠᱟ ᱴᱟᱠᱟ ᱫᱚ, ᱮᱢᱚᱜ ᱵᱟᱹᱵᱩ ᱮᱢᱚᱜ ᱢᱮᱥᱮ, ᱦᱟᱹᱠᱩ ᱢᱟᱭᱟᱢ ᱥᱚᱢᱟᱱᱚᱢ ᱫᱚ᱾ ᱮᱢᱚᱜ ᱵᱟᱹᱵᱩ ᱮᱢᱚᱜ ᱢᱮᱥᱮ, ᱦᱟᱹᱠᱩ ᱢᱟᱭᱟᱢ ᱥᱟᱢᱟᱱᱚᱢ ᱫᱚ᱾ ᱚᱠᱚᱭ ᱫᱚᱭ ᱫᱩᱲᱩᱵ ᱟᱠᱟᱱᱟ ᱯᱩᱴᱷᱤ ᱞᱮᱠᱟ ᱴᱟᱠᱟ ᱥᱟᱵ ᱠᱟᱛᱮ, ᱚᱠᱚᱭ ᱫᱚᱭ ᱥᱟᱵᱮᱫ ᱠᱟᱱ ᱦᱟᱹᱠᱩ ᱢᱟᱭᱟᱢ ᱥᱟᱢᱟᱱᱚᱢ ᱫᱚ᱾ ᱚᱠᱚᱭ ᱫᱚᱭ ᱥᱟᱵᱮᱫ ᱠᱟᱱ ᱦᱟᱹᱠᱩ ᱢᱟᱭᱟᱢ ᱥᱟᱢᱟᱱᱚᱢ ᱫᱚ᱾ ᱯᱷᱟᱨᱱᱟ ᱵᱟᱵᱟᱭ ᱫᱩᱲᱩᱵ ᱟᱠᱟᱱᱟ ᱯᱩᱴᱷᱤ ᱞᱮᱠᱟ ᱴᱟᱠᱟ ᱥᱟᱵ ᱠᱟᱛᱮ, ᱢᱟᱦᱟᱡᱚᱱ ᱠᱚ ᱥᱟᱵᱮᱫ ᱠᱟᱱ ᱦᱟᱹᱠᱩ ᱢᱟᱭᱟᱢ ᱥᱟᱢᱟᱱᱚᱢ ᱫᱚ᱾ ᱢᱟᱦᱟᱡᱚᱱ ᱠᱚ ᱥᱟᱵᱮᱫ ᱠᱟᱱ ᱦᱟᱹᱠᱩ ᱢᱟᱭᱟᱢ ᱥᱟᱢᱟᱱᱚᱢ ᱫᱚ᱾ ᱢᱟᱦᱟᱡᱚᱱ ᱠᱚ ᱥᱟᱵᱮᱫ ᱠᱟᱱ ᱦᱟᱹᱠᱩ ᱢᱟᱭᱟᱢ ᱥᱟᱢᱟᱱᱚᱢ ᱫᱚ᱾ ᱜᱚᱱᱚᱝ ᱴᱟᱠᱟ, ᱥᱟᱱᱛᱟᱲ ᱦᱚᱲ ᱠᱚᱫᱚ 3 ᱴᱟᱠᱟ, 5 ᱴᱟᱠᱟ, 7 ᱴᱟᱠᱟ ᱟᱨ 12 ᱴᱟᱠᱟ ᱜᱚᱱᱚᱝ ᱠᱚ ᱡᱚᱢᱟ᱾ ᱱᱚᱣᱟ ᱠᱟᱛᱷᱟ ᱫᱚ ᱞᱟᱦᱟ ᱥᱮᱫ ᱨᱮᱜᱮ ᱚᱞ ᱟᱠᱟᱱᱟ᱾ ᱯᱮᱭᱟ ᱠᱷᱟᱸᱰᱟ ᱞᱩᱜᱽᱲᱤ, ᱱᱚᱣᱟ ᱤᱫᱤ ᱠᱟᱛᱮᱫ ᱦᱚᱸ ᱞᱟᱦᱟ ᱥᱮᱫ ᱨᱮ ᱚᱞ ᱟᱠᱟᱱᱟ᱾ ᱞᱚᱞᱚ ᱫᱟᱜ ᱵᱟᱥᱟᱝ ᱫᱟᱜ 3 ᱴᱟᱠᱟ 19 ᱯᱩᱭᱥᱟᱹ, ᱱᱚᱣᱟ ᱨᱮᱱᱟᱜ ᱞᱮᱠ ᱵᱷᱟᱜᱽ ᱠᱟᱛᱷᱟ ᱦᱚᱸ ᱞᱟᱦᱟ ᱥᱮᱫ ᱨᱮ ᱚᱞ ᱟᱠᱟᱱᱟ᱾ ᱢᱟᱱᱟᱜ ᱢᱮᱨᱚᱢ, ᱥᱤᱸᱫᱩᱨ ᱞᱩᱜᱽᱲᱤ, ᱡᱚᱜᱽ ᱢᱟᱹᱡᱷᱤ ᱥᱤᱨᱯᱟᱹ, ᱵᱟᱞᱟ ᱱᱟᱹᱠᱤᱡ, ᱵᱟᱞᱟ ᱟᱨᱥᱤ, ᱵᱟᱞᱟ ᱪᱟᱣᱨᱤᱡ, ᱵᱟᱞᱟ ᱪᱩᱠᱟᱹᱜ, ᱥᱩᱱᱩᱢ, ᱵᱟᱴᱩᱣᱟᱹ, ᱠᱤᱭᱟᱹ ᱥᱤᱸᱫᱩᱨ, ᱱᱚᱣᱟ ᱠᱚ ᱪᱟᱯᱟᱞ ᱦᱩᱭ ᱞᱮᱱ ᱠᱷᱟᱱ ᱜᱮ ᱵᱟᱱᱟᱨ ᱢᱟᱹᱡᱷᱤ ᱠᱤᱱ ᱛᱤᱛᱤ ᱥᱟᱯᱟᱵ ᱠᱟᱛᱮ ᱜᱚᱰ ᱡᱚᱦᱟᱨ ᱛᱟᱞᱟᱛᱮ ᱚᱱᱟ ᱠᱟᱹᱢᱤ ᱫᱚ ᱟᱫᱚ ᱠᱚ ᱪᱩᱠᱟᱹᱣᱟ᱾ ᱤᱱᱟᱹ ᱛᱟᱭᱚᱢ ᱚᱱᱟ ᱠᱚᱫᱚ ᱟᱫᱚ ᱠᱩᱲᱤ ᱚᱲᱟᱜ ᱛᱮ ᱚᱱᱟ ᱫᱟᱹᱣᱲᱟᱹ ᱛᱮᱠᱚ ᱛᱩᱞ ᱥᱟᱢᱵᱟᱣᱟ᱾ ᱚᱱᱟ ᱫᱚᱠᱚ ᱢᱮᱛᱟᱜ ᱠᱟᱱᱟ ᱢᱟᱹᱰᱞᱟᱹ ᱠᱷᱟᱹᱲ᱾ ᱤᱱᱟᱹ ᱠᱟᱹᱢᱤ ᱥᱟᱹᱛ ᱮᱱ ᱠᱷᱟᱱ ᱜᱮ ᱡᱟᱶᱟᱭ ᱵᱟᱹᱵᱩ ᱯᱟᱦᱴᱟ ᱨᱮᱱ ᱯᱩᱱ ᱦᱚᱲ ᱜᱟᱱ ᱵᱟᱹᱦᱩ ᱛᱩᱞ ᱩᱰᱩᱠ ᱞᱟᱹᱜᱤᱫ ᱛᱮ ᱵᱟᱹᱦᱩ ᱚᱲᱟᱜ ᱛᱮᱠᱚ ᱵᱚᱞᱚᱱᱟ᱾ ᱵᱟᱹᱦᱩ ᱛᱩᱛᱩᱞ ᱫᱚ ᱡᱟᱶᱟᱭ ᱨᱮᱱ ᱫᱟᱫᱟ ᱞᱮᱠᱟᱱ ᱦᱚᱲ ᱠᱚᱠᱚ ᱵᱚᱞᱚᱱᱟ᱾ ᱵᱟᱹᱦᱩ ᱛᱩᱛᱩᱞ ᱠᱚ ᱵᱚᱞᱚ ᱟᱠᱟᱱ ᱦᱚᱲ ᱠᱚᱫᱚ ᱚᱲᱟᱜ ᱵᱷᱤᱛᱨᱤ ᱨᱮ ᱫᱟᱜ ᱠᱚᱠᱚ ᱧᱩ ᱦᱚᱪᱚ ᱠᱚᱣᱟ᱾ ᱢᱮᱱᱮᱫ ᱫᱚ ᱦᱟᱺᱰᱤ ᱠᱚᱠᱚ ᱮᱢᱟ ᱠᱚᱣᱟ ᱟᱨ ᱚᱱᱟ ᱥᱟᱶᱛᱮ ᱯᱮᱸᱫᱟ ᱠᱚᱨᱮ ᱥᱟᱥᱟᱝ ᱠᱚᱠᱚ ᱞᱟᱥᱨᱟᱣ ᱟᱠᱚᱣᱟ᱾ ᱵᱟᱦᱨᱮ ᱥᱮᱫ ᱨᱮ ᱩᱱ ᱚᱠᱛᱚ ᱵᱟᱹᱨᱭᱟᱹᱛ ᱠᱚᱠᱚ ᱥᱮᱨᱮᱧᱟ᱾ ᱱᱚᱣᱟ ᱥᱮᱨᱮᱧ ᱫᱚ ᱦᱟᱱᱮ ᱵᱟᱹᱦᱩ ᱡᱟᱶᱟᱭ ᱵᱤᱫᱟᱹᱭ ᱚᱠᱛᱚ ᱦᱚᱸ ᱵᱟᱹᱨᱭᱟᱹᱛ ᱠᱚᱠᱚ ᱥᱮᱨᱮᱧ ᱜᱮᱭᱟ᱾ ᱫᱤᱱᱤ ᱛᱟᱞᱮ ᱵᱟᱹᱦᱩ ᱛᱟᱞᱮ ᱜᱟᱢᱪᱷᱟ ᱨᱮᱞᱮ ᱟᱛᱟᱝ ᱮᱭᱟ, ᱤᱱᱤᱠ ᱞᱤᱯᱤᱨᱤ ᱪᱟᱛᱚᱢ ᱛᱮᱞᱮ ᱩᱢᱩᱞ ᱚᱰᱚᱜᱮ, ᱠᱟᱹᱯᱤᱞᱤ ᱜᱟᱹᱭ ᱪᱟᱣᱨᱟ ᱛᱮᱞᱮ ᱮᱣᱮᱨ ᱚᱰᱚᱜᱮ, ᱠᱟᱹᱯᱤᱞᱤ ᱜᱟᱹᱭ ᱪᱟᱣᱨᱟ ᱛᱮᱞᱮ ᱮᱣᱮᱨ ᱚᱰᱚᱜᱮ᱾ ᱫᱤᱱᱤ ᱛᱟᱞᱮ ᱵᱟᱹᱦᱩ ᱛᱟᱞᱮ ᱜᱟᱢᱪᱷᱟ ᱨᱮᱞᱮ ᱟᱛᱟᱝ ᱮᱭᱟ, ᱡᱤᱱᱤᱠ ᱞᱤᱯᱤᱨᱤ ᱪᱟᱛᱚᱢ ᱛᱮᱞᱮ ᱩᱢᱩᱞ ᱚᱰᱚᱜᱮ, ᱠᱟᱹᱯᱤᱞᱤ ᱜᱟᱹᱭ ᱪᱟᱣᱨᱟ ᱛᱮᱞᱮ ᱮᱣᱮᱨ ᱚᱰᱚᱜᱮ, ᱠᱟᱹᱯᱤᱞᱤ ᱜᱟᱹᱭ ᱪᱟᱣᱨᱟ ᱛᱮᱞᱮ ᱮᱣᱮᱨ ᱚᱰᱚᱜᱮ, ᱠᱟᱹᱯᱤᱞᱤ ᱜᱟᱹᱭ ᱪᱟᱣᱨᱟ ᱛᱮᱞᱮ ᱮᱣᱮᱨ ᱚᱰᱚᱜᱮ᱾ ᱤᱛᱩᱫ ᱥᱤᱸᱫᱩᱨ᱾ ᱥᱤᱸᱫᱩᱨ ᱞᱩᱜᱽᱲᱤ ᱛᱮ ᱵᱟᱸᱫᱮ ᱦᱚᱪᱚ ᱠᱟᱛᱮ, ᱫᱟᱹᱣᱲᱟᱹ ᱪᱮᱛᱟᱱ ᱨᱮ ᱫᱩᱲᱩᱵ ᱦᱚᱪᱚ ᱠᱟᱛᱮ, ᱚᱲᱟᱜ ᱵᱷᱤᱛᱨᱤ ᱠᱷᱚᱱ ᱵᱟᱹᱦᱩ ᱫᱚᱠᱚ ᱛᱩᱞ ᱩᱰᱩᱠᱮᱭᱟ᱾ ᱩᱰᱩᱠᱚᱜ ᱚᱠᱛᱚ ᱫᱩᱣᱟᱹᱨ ᱪᱮᱛᱟᱱ ᱥᱟᱲᱮ ᱛᱮ ᱥᱟᱹᱲᱤᱢ ᱴᱷᱮᱱ ᱜᱟᱢᱪᱷᱟ ᱠᱚ ᱟᱨᱣᱟᱞᱟ᱾ ᱡᱟᱶᱟᱭ ᱵᱟᱹᱵᱩ ᱥᱟᱫᱚᱢ ᱪᱮᱛᱟᱱ ᱨᱮ ᱫᱮᱡ ᱠᱟᱛᱮ ᱥᱟᱯᱲᱟᱣᱚᱜᱼᱟᱭ᱾ ᱫᱷᱩᱛᱤ ᱫᱚ ᱩᱱᱦᱚᱸ ᱥᱤᱸᱫᱩᱨ ᱞᱩᱜᱽᱲᱤ ᱛᱮᱜᱮᱭ ᱫᱷᱩᱛᱤ ᱠᱚᱜᱼᱟ᱾ ᱵᱟᱱᱟᱨ ᱯᱟᱦᱴᱟ ᱨᱮᱜᱮ ᱵᱟᱨ ᱦᱚᱲ ᱥᱟᱹᱜᱩᱱ ᱴᱷᱤᱞᱤ ᱨᱮ ᱫᱟᱜ ᱠᱤᱱ ᱫᱤᱯᱤᱞᱟ᱾ ᱠᱚᱲᱟ ᱯᱟᱦᱴᱟ ᱠᱩᱲᱤ ᱯᱟᱦᱴᱟ ᱫᱟᱜ ᱴᱷᱤᱞᱤ ᱨᱮ ᱛᱟᱦᱮᱱᱟ ᱢᱚᱬᱮ ᱜᱚᱴᱟᱝ ᱥᱟᱠᱟᱢ ᱢᱮᱥᱟ ᱩᱞ ᱰᱷᱟᱹᱣᱨᱟᱹᱜ᱾ ᱵᱟᱱᱟ ᱦᱚᱲᱟᱜ ᱜᱚᱪᱷᱟ ᱨᱮᱜᱮ ᱛᱟᱦᱮᱱᱟ ᱚᱱᱮ ᱨᱟᱢᱵᱲᱟ ᱡᱟᱝ ᱢᱮᱥᱟ ᱪᱟᱣᱞᱮ ᱡᱟᱝ᱾ ᱢᱚᱬᱮ ᱵᱮᱲᱦᱟ ᱠᱚ ᱟᱹᱪᱩᱨ ᱠᱤᱱᱟ᱾ ᱩᱱ ᱚᱠᱛᱚ ᱪᱟᱣᱞᱮ ᱡᱟᱝ ᱛᱮᱠᱤᱱ ᱮᱯᱮᱨᱟ ᱟᱨ ᱥᱟᱹᱜᱩᱱ ᱴᱷᱤᱞᱤ ᱨᱮᱱᱟᱜ ᱫᱟᱜ ᱩᱞ ᱰᱷᱟᱹᱣᱨᱟᱹᱜ ᱛᱮᱠᱤᱱ ᱤᱯᱤᱨᱪᱤᱜᱼᱟ᱾ ᱱᱩᱭ ᱫᱚ ᱦᱟᱹᱱᱤᱭ ᱤᱨᱪᱤᱭᱟᱭᱟ ᱟᱨ ᱦᱟᱹᱱᱤ ᱫᱚ ᱱᱩᱭᱮ ᱤᱨᱪᱤᱭᱟᱭᱟ᱾ ᱚᱱᱟ ᱛᱟᱭᱚᱢ ᱵᱟᱱᱟ ᱦᱚᱲ ᱟᱫᱚ ᱠᱚ ᱥᱟᱢᱟᱝ ᱠᱤᱱᱟ᱾ ᱡᱟᱶᱟᱭ ᱠᱚᱲᱟ ᱯᱚᱪᱷᱤᱢ ᱥᱮᱫ ᱠᱚ ᱥᱟᱢᱟᱝ ᱦᱚᱪᱚᱭᱮᱭᱟ ᱟᱨ ᱵᱟᱹᱦᱩ ᱠᱩᱲᱤ ᱫᱚ ᱯᱩᱵ ᱥᱮᱫ᱾ ᱵᱟᱹᱦᱩ ᱠᱩᱲᱤ ᱫᱚ ᱚᱱᱟ ᱫᱟᱹᱣᱲᱟᱹ ᱪᱮᱛᱟᱱ ᱨᱮᱜᱮ ᱟᱨ ᱡᱟᱶᱟᱭ ᱵᱟᱹᱵᱩ ᱫᱚ ᱜᱷᱚᱲᱟ ᱨᱮ ᱛᱟᱦᱮᱱ ᱛᱮ ᱰᱟᱸᱰᱟ ᱨᱮ ᱨᱮᱵᱮᱫ ᱠᱟᱜ ᱥᱟᱨᱡᱚᱢ ᱥᱟᱠᱟᱢ ᱨᱮᱱᱟᱜ ᱨᱮᱫ ᱥᱤᱸᱫᱩᱨ ᱟᱨ ᱢᱮᱲᱦᱮᱫ ᱥᱟᱠᱟᱢ ᱮ ᱩᱰᱩᱠᱟ᱾ ᱥᱟᱨᱡᱚᱢ ᱥᱟᱠᱟᱢ ᱨᱮᱱᱟᱜ ᱨᱮᱫ ᱥᱤᱸᱫᱩᱨ ᱚᱛ ᱨᱮ ᱯᱮ ᱫᱷᱟᱣ ᱥᱤᱧ ᱵᱚᱸᱜᱟ, ᱢᱟᱨᱟᱝ ᱵᱩᱨᱩ ᱟᱨ ᱡᱟᱦᱮᱨ ᱮᱨᱟ ᱧᱩᱛᱩᱢ ᱠᱟᱛᱮ ᱜᱤᱰᱤᱭᱟ᱾ ᱢᱮᱲᱦᱮᱫ ᱥᱟᱠᱚᱢ ᱨᱮᱦᱚᱸ ᱠᱩᱱᱠᱩ ᱧᱩᱢ ᱠᱟᱛᱮ ᱯᱮ ᱫᱷᱟᱣ ᱮ ᱥᱤᱸᱫᱩᱨᱟᱜ ᱛᱮ ᱵᱟᱹᱦᱩ ᱠᱩᱲᱤᱭᱟᱜ ᱞᱮᱸᱜᱟ ᱛᱤ ᱨᱮᱭ ᱦᱚᱨᱚᱜ ᱟᱭᱟ᱾ ᱚᱱᱟ ᱛᱟᱭᱚᱢ ᱵᱟᱹᱦᱩ ᱠᱩᱲᱤᱭᱟᱜ ᱵᱚᱦᱚᱜ ᱴᱩᱴᱩᱨᱤ ᱞᱩᱜᱽᱲᱤ ᱥᱟᱦᱟ ᱠᱟᱛᱮ ᱥᱤᱵ ᱠᱟᱹᱴᱩᱵ ᱟᱨ ᱮᱸᱜᱟ ᱠᱟᱹᱴᱩᱵ ᱛᱮ ᱥᱤᱸᱫᱩᱨ ᱥᱟᱵ ᱨᱟᱠᱟᱵ ᱠᱟᱛᱮ ᱢᱚᱞᱚᱝ ᱦᱚᱨᱟᱥᱤ ᱨᱮᱭ ᱜᱷᱟᱥᱟᱣᱟᱭᱟ᱾ ᱚᱱᱠᱟ ᱞᱮᱠᱟ ᱯᱮ ᱫᱷᱟᱣ ᱮ ᱜᱷᱟᱥᱟᱣᱟ, ᱮᱱᱠᱷᱟᱱ ᱜᱮ ᱢᱚᱬᱮ ᱢᱟᱯᱟᱡᱤ ᱠᱚᱦᱚᱸ ᱦᱩᱨᱤ ᱵᱳᱞ ᱢᱮᱱ ᱠᱟᱛᱮ ᱯᱮ ᱫᱷᱟᱣ ᱠᱚ ᱞᱟᱹᱭᱟᱜᱼᱟ᱾ ᱤᱛᱩᱫ ᱥᱤᱸᱫᱩᱨ ᱚᱠᱛᱚ ᱚᱱᱮ ᱵᱷᱮᱱᱰᱨᱟ ᱰᱟᱹᱨ ᱵᱟᱝᱠᱷᱟᱱ ᱫᱟᱛᱨᱚᱢ ᱢᱚᱪᱚᱝ ᱨᱮ ᱵᱮᱫᱷᱟᱣ ᱜᱮᱸᱫᱽᱨᱮᱡ ᱨᱮ ᱥᱩᱞᱛᱟᱹ ᱥᱮᱸᱜᱮᱞ ᱠᱚ ᱫᱷᱚᱨᱟᱣ ᱠᱟᱜᱼᱟ᱾ ᱚᱱᱟ ᱥᱩᱞᱛᱟᱹ ᱥᱮᱸᱜᱮᱞ ᱫᱚ ᱥᱤᱧ ᱵᱚᱸᱜᱟ ᱩᱭᱦᱟᱹᱨ ᱠᱟᱛᱮ ᱥᱟᱹᱠᱷᱤ ᱫᱚᱦᱚ ᱦᱩᱭ ᱮᱱᱟ᱾ ᱚᱱᱟ ᱥᱩᱞᱛᱟᱹ ᱥᱮᱸᱜᱮᱞ ᱫᱚ ᱡᱟᱶᱟᱭ ᱵᱟᱹᱵᱩ ᱨᱮᱱ ᱢᱟᱢᱚ ᱛᱮᱫ ᱮ ᱥᱟᱵ ᱠᱟᱜᱼᱟ᱾ ᱩᱱ ᱚᱠᱛᱚ ᱨᱮᱠᱚ ᱥᱮᱨᱮᱧᱟ᱾ ᱵᱮᱲᱟᱭ ᱨᱟᱠᱟᱵ ᱡᱤᱨᱤ ᱦᱤᱨᱤ, ᱯᱩᱵ ᱥᱟᱫᱚᱢ ᱨᱮ ᱡᱩᱜᱮᱨ ᱛᱤᱨᱤ, ᱥᱟᱨᱡᱚᱢ ᱥᱟᱠᱟᱢ ᱨᱮ ᱮᱨᱮᱰ ᱠᱤᱭᱟᱹ ᱥᱤᱸᱫᱩᱨ, ᱞᱟᱴᱷᱟᱣᱟᱫᱤᱧ ᱟᱭᱩ ᱟᱸᱫᱩᱨ ᱢᱟᱸᱫᱩᱨ, ᱞᱟᱴᱷᱟᱣᱟᱫᱤᱧ ᱟᱭᱩ ᱟᱸᱫᱩᱨ ᱢᱟᱸᱫᱩᱨ᱾ ᱥᱤᱧ ᱵᱚᱸᱜᱟ ᱢᱟᱨᱟᱝ ᱵᱩᱨᱩ ᱡᱟᱦᱮᱨ ᱮᱨᱟ ᱥᱟᱹᱠᱷᱤ ᱠᱟᱛᱮ ᱡᱩᱨᱤ ᱥᱤᱠᱲᱤ ᱛᱮᱜᱮ ᱪᱷᱟᱸᱫᱟ ᱠᱤᱫᱤᱧ, ᱡᱩᱨᱤ ᱥᱤᱠᱲᱤ ᱛᱮᱜᱮ ᱪᱷᱟᱸᱫᱟ ᱠᱤᱫᱤᱧ᱾ ᱵᱮᱲᱟᱭ ᱨᱟᱠᱟᱵ ᱡᱤᱨᱤ ᱦᱤᱨᱤ, ᱯᱩᱵ ᱥᱟᱫᱚᱢ ᱨᱮ ᱡᱩᱜᱮᱨ ᱛᱤᱨᱤ, ᱥᱟᱨᱡᱚᱢ ᱥᱟᱠᱟᱢ ᱨᱮ ᱮᱨᱮᱰ ᱠᱤᱭᱟᱹ ᱥᱤᱸᱫᱩᱨ, ᱞᱟᱴᱷᱟᱣᱟᱫᱤᱧ ᱟᱭᱩ ᱟᱸᱫᱩᱨ ᱢᱟᱸᱫᱩᱨ, ᱞᱟᱴᱷᱟᱣᱟᱫᱤᱧ ᱟᱭᱩ ᱟᱸᱫᱩᱨ ᱢᱟᱸᱫᱩᱨ᱾ ᱥᱤᱧ ᱵᱚᱸᱜᱟ ᱢᱟᱨᱟᱝ ᱵᱩᱨᱩ ᱡᱟᱦᱮᱨ ᱮᱨᱟ ᱥᱟᱹᱠᱷᱤ ᱠᱟᱛᱮ ᱡᱩᱨᱤ ᱥᱤᱠᱲᱤ ᱛᱮᱜᱮ ᱪᱷᱟᱸᱫᱟ ᱠᱤᱫᱤᱧ, ᱡᱩᱨᱤ ᱥᱤᱠᱲᱤ ᱛᱮᱜᱮ ᱪᱷᱟᱸᱫᱟ ᱠᱤᱫᱤᱧ, ᱡᱩᱨᱤ ᱥᱤᱠᱲᱤ ᱛᱮᱜᱮ ᱪᱷᱟᱸᱫᱟ ᱠᱤᱫᱤᱧ᱾ ᱪᱚᱴ ᱨᱮᱢᱟ ᱥᱤᱧ ᱪᱟᱸᱫᱚ, ᱚᱛ ᱨᱮᱢᱟ ᱫᱮᱵᱟᱞᱳᱠ ᱢᱮᱱᱟᱜ ᱠᱚ, ᱢᱚᱬᱮ ᱵᱟᱵᱟ ᱥᱟᱨᱮ ᱥᱟᱨᱮ ᱫᱩᱲᱩᱵ ᱛᱤᱸᱜᱩ ᱠᱟᱛᱮ, ᱡᱩᱨᱤ ᱯᱟᱹᱨᱤ ᱥᱤᱠᱲᱤ ᱠᱚ ᱡᱚᱲᱟ ᱢᱤᱫ ᱠᱮᱫ ᱫᱚ, ᱡᱩᱨᱤ ᱯᱟᱹᱨᱤ ᱥᱤᱠᱲᱤ ᱠᱚ ᱡᱚᱲᱟ ᱢᱤᱫ ᱠᱮᱫ᱾ ᱪᱚᱴ ᱨᱮᱢᱟ ᱥᱤᱧ ᱪᱟᱸᱫᱚ, ᱚᱛ ᱨᱮᱢᱟ ᱫᱮᱵᱟᱞᱳᱠ ᱠᱚ ᱢᱮᱱᱟᱜ ᱠᱚᱫᱚ᱾ ᱢᱚᱬᱮ ᱵᱟᱵᱟ ᱥᱟᱨᱮ ᱥᱟᱨᱮ ᱫᱩᱲᱩᱵ ᱛᱤᱸᱜᱩ ᱠᱟᱛᱮ, ᱡᱩᱨᱤ ᱯᱟᱹᱨᱤ ᱥᱤᱠᱲᱤ ᱠᱚ ᱡᱚᱲᱟ ᱢᱤᱫ ᱠᱮᱫ, ᱡᱩᱨᱤ ᱯᱟᱹᱨᱤ ᱥᱤᱠᱲᱤ ᱠᱚ ᱡᱚᱲᱟ ᱢᱤᱫ ᱠᱮᱫ᱾ ᱤᱛᱩᱫ ᱥᱤᱸᱫᱩᱨ ᱠᱟᱹᱢᱤ ᱪᱩᱠᱟᱹᱣ ᱞᱮᱱᱠᱷᱟᱱ ᱜᱮ ᱡᱟᱶᱟᱭ ᱵᱟᱹᱵᱩ ᱫᱚ ᱥᱟᱫᱚᱢ ᱪᱮᱛᱟᱱ ᱠᱷᱚᱱ ᱟᱬᱜᱚ ᱠᱟᱛᱮ ᱵᱟᱹᱦᱩ ᱫᱚ ᱚᱱᱮ ᱟᱡ ᱜᱮ ᱮᱱᱛᱮ ᱫᱟᱹᱣᱲᱟᱹ ᱪᱮᱛᱟᱱ ᱠᱷᱚᱱ ᱫᱚᱭ ᱛᱩᱞ ᱟᱬᱜᱚᱭᱮᱭᱟ᱾ ᱵᱟᱱᱟ ᱦᱚᱲ ᱥᱟᱨᱡᱚᱢ ᱥᱟᱠᱟᱢ ᱨᱮᱱᱟᱜ ᱵᱮᱱᱟᱣ ᱯᱟᱛᱲᱟ ᱨᱮ ᱯᱩᱵ ᱥᱮᱫ ᱥᱟᱢᱟᱝ ᱦᱚᱪᱚ ᱠᱟᱛᱮ ᱚᱛ ᱨᱮᱠᱚ ᱛᱤᱸᱜᱩ ᱠᱤᱱᱟ᱾ ᱵᱟᱹᱦᱩ ᱠᱩᱲᱤ ᱨᱤᱱᱤᱡ ᱮᱸᱜᱟᱛ ᱛᱮᱫ ᱚᱸᱰᱮ ᱫᱚ ᱢᱤᱫᱴᱟᱝ ᱛᱷᱟᱹᱨᱤ ᱪᱮᱛᱟᱱ ᱨᱮ ᱢᱤᱫ ᱛᱮ ᱡᱟᱸᱜᱟᱭ ᱟᱹᱨᱩᱵ ᱠᱤᱱᱟ᱾ ᱵᱚᱦᱚᱜ ᱠᱚᱨᱮ ᱥᱩᱱᱩᱢ ᱠᱚ ᱚᱡᱚᱜ ᱠᱟᱛᱮᱭ ᱱᱟᱹᱠᱤᱡ ᱯᱷᱟᱨᱪᱟ ᱠᱤᱱᱟ᱾ ᱥᱟᱠᱟᱢ ᱨᱮ ᱛᱟᱦᱮᱱ ᱡᱩᱨᱟᱹ ᱥᱤᱸᱫᱩᱨ ᱯᱮ ᱫᱷᱟᱣ ᱚᱛ ᱨᱮ ᱟᱬᱜᱚ ᱠᱟᱛᱮ ᱡᱟᱶᱟᱭ ᱜᱚᱢᱠᱮ ᱫᱚ ᱢᱚᱞᱚᱝ ᱨᱮ, ᱞᱩᱛᱩᱨ ᱨᱮ ᱟᱨ ᱦᱚᱯᱚᱱ ᱮᱨᱟ ᱫᱚ ᱱᱟᱣᱟ ᱠᱚ ᱦᱚᱨᱚᱜ ᱟᱫᱮ ᱢᱮᱲᱦᱮᱫ ᱥᱟᱠᱟᱢ ᱨᱮ ᱯᱮ ᱫᱷᱟᱣ ᱥᱤᱸᱫᱩᱨ ᱮ ᱞᱟᱜᱟᱣᱟᱜ ᱛᱟᱭᱚᱢ ᱢᱚᱞᱚᱝ ᱦᱚᱨᱟᱥᱤ ᱨᱮ ᱵᱟᱦᱟᱭ ᱦᱚᱨᱚᱜ ᱟᱭᱟ᱾ ᱩᱱ ᱚᱠᱛᱚ ᱜᱮ ᱠᱩᱲᱤ ᱨᱮ ᱮᱸᱜᱟᱛ ᱦᱟᱹᱨᱤ ᱫᱚ ᱛᱷᱟᱹᱨᱤ ᱨᱮ ᱢᱤᱫᱴᱟᱝ ᱯᱷᱩᱲᱩᱜ ᱨᱮ ᱢᱤᱫ ᱰᱷᱮᱞᱟᱠ ᱥᱟᱥᱟᱝ ᱥᱟᱶᱛᱮ ᱯᱮᱭᱟ ᱜᱩᱨᱤᱡ ᱰᱩᱸᱵᱩᱜ ᱟᱨ ᱯᱮᱭᱟ ᱦᱚᱞᱚᱝ ᱰᱩᱸᱵᱩᱜ ᱮ ᱥᱟᱶ ᱛᱚᱨᱟ ᱠᱟᱜᱼᱟ᱾ ᱛᱷᱟᱹᱨᱤ ᱨᱮᱫᱚ ᱟᱫᱽᱣᱟ ᱪᱟᱣᱞᱮ, ᱫᱷᱩᱵᱤ ᱜᱷᱟᱥ, ᱥᱩᱞᱛᱟᱹ ᱥᱮᱸᱜᱮᱞ ᱥᱟᱱᱟᱢᱟᱜ ᱜᱮ ᱛᱟᱦᱮᱱᱟ᱾ ᱟᱫᱚ ᱚᱱᱮ ᱡᱟᱸᱜᱟ ᱠᱚ ᱟᱹᱨᱩᱵ ᱯᱩᱨᱟᱹᱣ ᱠᱟᱛᱮ ᱩᱱᱤ ᱟᱭᱳ ᱦᱚᱲ ᱫᱚ ᱢᱤᱢᱤᱫ ᱛᱮ ᱥᱟᱫᱚᱢ, ᱚᱱᱟ ᱛᱟᱭᱚᱢ ᱡᱟᱶᱟᱭ ᱜᱚᱢᱠᱮ ᱟᱨ ᱦᱚᱯᱚᱱ ᱮᱨᱟ ᱫᱚ ᱢᱤᱫ ᱛᱮ ᱢᱩᱪᱟᱹᱫ ᱨᱮ ᱞᱩᱢᱛᱤ ᱚᱱᱟ ᱛᱷᱟᱹᱨᱤ ᱨᱮ ᱢᱮᱱᱟᱜ ᱟᱱ ᱥᱟᱱᱟᱢᱟᱜ ᱠᱚ ᱥᱟᱶ ᱠᱟᱛᱮ ᱜᱮ ᱟᱫᱚᱭ ᱪᱩᱢᱟᱹᱲᱟ ᱠᱚᱣᱟ᱾ ᱪᱩᱢᱟᱹᱲᱟ ᱫᱚ ᱦᱟᱱᱮ ᱥᱩᱱᱩᱢ ᱥᱟᱥᱟᱝ ᱚᱡᱚᱜ ᱚᱠᱛᱚ ᱛᱮᱛᱨᱮ ᱠᱩᱲᱤ ᱠᱚ ᱚᱠᱟ ᱞᱮᱠᱟ ᱠᱚ ᱪᱩᱢᱟᱹᱲᱟᱭᱟ ᱚᱱᱠᱟ᱾ ᱩᱱᱨᱮ ᱫᱷᱩᱵᱤ ᱜᱷᱟᱥ ᱟᱨ ᱟᱫᱽᱣᱟ ᱪᱟᱣᱞᱮ ᱦᱚᱸ ᱛᱷᱟᱹᱨᱤ ᱨᱮ ᱫᱚᱦᱚ ᱠᱟᱛᱮ ᱦᱟᱱᱮ ᱥᱩᱱᱩᱢ ᱥᱟᱥᱟᱝ ᱚᱡᱚᱜ ᱴᱷᱮᱱ ᱚᱠᱟ ᱞᱮᱠᱟ ᱛᱟᱭᱚᱢ ᱥᱮᱫ ᱠᱚ ᱪᱟᱯᱟᱫ ᱯᱟᱨᱚᱢ ᱞᱮᱫᱟ, ᱩᱱᱤ ᱟᱭᱳ ᱦᱚᱲ ᱦᱚᱸ ᱚᱱᱠᱟ ᱜᱮᱭ ᱪᱟᱯᱟᱫ ᱯᱟᱨᱚᱢᱟ᱾ ᱚᱱᱟ ᱛᱟᱭᱚᱢ ᱡᱚᱦᱟᱨᱮ ᱥᱟᱥᱟᱝ ᱮ ᱞᱟᱜᱟᱣ ᱟᱠᱚᱣᱟ ᱟᱨ ᱩᱱᱠᱩ ᱦᱚᱸ ᱟᱡ ᱚᱱᱟ ᱯᱷᱩᱲᱩᱜ ᱨᱮᱱᱟᱜ ᱥᱟᱥᱟᱝ ᱱᱟᱥᱮᱱᱟᱜ ᱠᱚ ᱞᱟᱜᱟᱣ ᱨᱩᱣᱟᱹᱲᱟᱭᱟ᱾ ᱛᱷᱚᱛᱱᱟ ᱡᱚᱦᱟᱨᱮ ᱦᱚᱯᱚᱱ ᱮᱨᱟᱛ ᱟᱨ ᱡᱟᱶᱟᱭ ᱜᱚᱢᱠᱮᱛ ᱥᱟᱥᱟᱝ ᱮ ᱞᱟᱜᱟᱣ ᱟᱹᱠᱤᱱ ᱛᱟᱭᱚᱢ ᱢᱤᱫᱴᱟᱝ ᱠᱟᱛᱮ ᱜᱩᱨᱤᱡ ᱰᱷᱮᱞᱟᱠ ᱟᱨ ᱦᱚᱞᱚᱝ ᱰᱩᱸᱵᱩᱜ ᱩᱱᱠᱤᱱᱟᱜ ᱞᱟᱦᱟ ᱥᱮᱫ, ᱛᱟᱭᱚᱢ ᱥᱮᱫ ᱟᱨ ᱩᱱᱠᱤᱱᱟᱜ ᱮᱛᱚᱢ ᱥᱮᱫ ᱮ ᱪᱟᱯᱟᱫ ᱜᱚᱫ ᱠᱟᱜᱼᱟ᱾ ᱤᱱᱟᱹ ᱛᱟᱭᱱᱚᱢ ᱫᱚ ᱥᱟᱶ ᱨᱮᱠᱚ ᱛᱟᱦᱮᱱ ᱩᱱᱠᱩ ᱵᱚᱝᱥᱚ ᱨᱮᱱ ᱟᱭᱳ ᱦᱚᱲ ᱛᱮᱠᱚ ᱵᱟᱹᱦᱩ ᱡᱟᱶᱟᱭ ᱠᱤᱱᱟᱜ ᱥᱟᱢᱟᱝ ᱨᱮ ᱢᱤᱫᱴᱟᱝ ᱚᱦᱚᱡ ᱨᱮ ᱥᱮᱸᱜᱮᱞ ᱟᱝᱜᱽᱨᱟ ᱫᱚᱦᱚ ᱠᱟᱛᱮ ᱚᱱᱟ ᱫᱚ ᱡᱟᱭᱛᱩᱠ ᱦᱟᱯᱟ ᱛᱮᱠᱚ ᱥᱚᱵᱚᱜ ᱜᱮᱡᱮᱨᱟ᱾ ᱱᱤᱭᱟᱢ ᱫᱚ ᱱᱚᱝᱠᱟ, ᱡᱟᱭᱛᱩᱠ ᱦᱟᱯᱟ ᱵᱟᱨ ᱛᱤ ᱛᱮᱠᱚ ᱥᱟᱵᱟ, ᱚᱱᱟ ᱚᱦᱚᱡ ᱨᱮᱱᱟᱜ ᱮᱛᱚᱢ ᱠᱷᱚᱱ ᱠᱚᱸᱭᱮ ᱥᱮᱫ ᱤᱫᱤ ᱠᱟᱛᱮ ᱚᱛ ᱨᱮ ᱴᱷᱚᱲᱚᱜ ᱠᱟᱛᱮ ᱜᱮ ᱮᱛᱚᱢ ᱛᱤ ᱢᱚᱞᱚᱝ ᱨᱮ ᱵᱷᱤᱲᱟᱹᱣ ᱠᱟᱛᱮ ᱜᱚᱸᱰ᱾ ᱚᱱᱠᱟᱜᱮ ᱠᱚᱸᱭᱮ ᱠᱷᱚᱱ ᱮᱛᱚᱢ ᱥᱮᱫ ᱤᱫᱤ ᱠᱟᱛᱮ ᱚᱛ ᱨᱮ ᱴᱷᱚᱲᱚᱜ ᱠᱟᱛᱮ ᱠᱚᱸᱭᱮ ᱛᱤ ᱢᱚᱞᱚᱝ ᱨᱮ ᱵᱷᱤᱲᱟᱹᱣ ᱠᱟᱛᱮ ᱜᱚᱸᱰ᱾ ᱚᱱᱠᱟᱜᱮ ᱟᱨᱦᱚᱸ ᱮᱛᱚᱢ ᱠᱷᱚᱱ ᱠᱚᱸᱭᱮ ᱦᱩᱭ ᱞᱮᱱᱠᱷᱟᱱ ᱜᱮ ᱟᱫᱚ ᱚᱱᱟ ᱡᱟᱭᱛᱩᱠ ᱛᱮ ᱚᱱᱟ ᱚᱦᱚᱡ ᱟᱝᱜᱽᱨᱟ ᱠᱚ ᱥᱚᱵᱚᱜ ᱜᱮᱡᱮᱨ ᱜᱚᱫ ᱠᱟᱜᱼᱟ᱾ ᱤᱱᱟᱹ ᱛᱟᱭᱚᱢ ᱟᱫᱚ ᱞᱚᱴᱟ ᱫᱟᱜ ᱛᱮ ᱚᱱᱟ ᱥᱮᱸᱜᱮᱞ ᱫᱚᱠᱚ ᱫᱩᱞ ᱤᱬᱤᱡᱟ᱾ ᱚᱱᱟ ᱫᱚᱠᱚ ᱢᱮᱛᱟᱜᱼᱟ ᱵᱟᱹᱦᱩ ᱡᱟᱶᱟᱭ ᱯᱟᱹᱲᱪᱷᱟᱹᱣ ᱟᱫᱮᱨ᱾ ᱠᱚᱲᱟ ᱚᱲᱟᱜ ᱨᱮ ᱚᱱᱟ ᱡᱟᱭᱛᱩᱠ ᱛᱮ ᱚᱦᱚᱡ ᱥᱮᱸᱜᱮᱞ ᱥᱚᱵᱚᱜ ᱜᱮᱡᱮᱨ ᱫᱚ ᱡᱟᱶᱟᱭ ᱚᱲᱟᱜ ᱨᱮᱱ ᱢᱤᱥᱨᱟ ᱠᱚᱠᱚ ᱠᱟᱹᱢᱤᱭᱟ᱾ ᱚᱸᱰᱮ ᱫᱚ ᱚᱱᱟ ᱫᱚᱠᱚ ᱧᱩᱛᱩᱢ ᱟᱠᱟᱣᱟᱫᱟ ᱯᱚᱛᱟᱢ ᱴᱷᱩ᱾ ᱚᱱᱠᱟᱱ ᱚᱠᱛᱚ ᱨᱮᱱᱟᱜ ᱢᱤᱫᱴᱟᱝ ᱠᱚ ᱥᱮᱨᱮᱧ ᱟᱠᱟᱫᱼᱟ᱾ ᱪᱷᱟᱢᱰᱟ ᱞᱟᱛᱟᱨ ᱨᱮ ᱪᱤᱞᱤ ᱪᱮᱬᱮ ᱭᱩᱠᱤᱱ ᱟᱬᱜᱚ ᱟᱠᱟᱱ, ᱪᱤᱞᱤ ᱪᱮᱬᱮ ᱭᱩᱠᱤᱱ ᱟᱬᱜᱚ ᱟᱠᱟᱱ, ᱥᱟᱥᱟᱝ ᱜᱮᱭᱟ ᱠᱤᱱ ᱥᱟᱥᱟᱝ ᱪᱮᱬᱮ ᱭᱩ, ᱪᱷᱟᱢᱰᱟ ᱞᱟᱛᱟᱨ ᱨᱮ ᱵᱤᱭᱚᱞ ᱵᱚᱭᱚᱱ᱾ ᱪᱷᱟᱢᱰᱟ ᱞᱟᱛᱟᱨ ᱨᱮ ᱵᱤᱭᱚᱞ ᱵᱚᱭᱚᱱ᱾ ᱥᱮᱱᱤᱱᱟᱹᱧ ᱭᱩ ᱧᱮᱞᱟᱱᱟᱹᱧ, ᱥᱟᱥᱟᱝ ᱪᱮᱬᱮ ᱫᱚ ᱭᱩ ᱵᱟᱝᱟ, ᱵᱟᱹᱦᱩ ᱡᱟᱶᱟᱭ ᱜᱮᱠᱤᱱ ᱟᱬᱜᱚ ᱟᱠᱟᱱ᱾ ᱵᱟᱹᱦᱩ ᱡᱟᱶᱟᱭ ᱜᱮᱠᱤᱱ ᱟᱬᱜᱚ ᱟᱠᱟᱱ᱾ ᱪᱷᱟᱢᱰᱟ ᱞᱟᱛᱟᱨ ᱨᱮ ᱪᱤᱞᱤ ᱪᱮᱬᱮ ᱭᱩ ᱠᱤᱱ ᱟᱬᱜᱚ ᱟᱠᱟᱱ? ᱪᱤᱞᱤ ᱪᱮᱬᱮ ᱭᱩ ᱠᱤᱱ ᱟᱬᱜᱚ ᱟᱠᱟᱱ? ᱥᱟᱥᱟᱝ ᱜᱮᱭᱟ ᱠᱤᱱ ᱥᱟᱥᱟᱝ ᱪᱮᱬᱮ ᱭᱩ, ᱪᱷᱟᱢᱰᱟ ᱞᱟᱛᱟᱨ ᱨᱮ ᱵᱤᱭᱚᱞ ᱵᱚᱭᱚᱞ᱾ ᱪᱷᱟᱢᱰᱟ ᱞᱟᱛᱟᱨ ᱨᱮ ᱵᱤᱭᱚᱞ ᱵᱚᱭᱚᱞ᱾ ᱥᱮᱱᱤᱱᱟᱹᱧ ᱭᱩ ᱧᱮᱞᱟᱱᱟᱹᱧ, ᱥᱟᱥᱟᱝ ᱪᱮᱬᱮ ᱫᱚ ᱭᱩ ᱵᱟᱝᱟ, ᱵᱟᱹᱦᱩ ᱡᱟᱶᱟᱭ ᱜᱮᱠᱤᱱ ᱟᱬᱜᱚ ᱟᱠᱟᱱ᱾ ᱵᱟᱹᱦᱩ ᱡᱟᱶᱟᱭ ᱜᱮᱠᱤᱱ ᱟᱬᱜᱚ ᱟᱠᱟᱱ᱾ ᱚᱱᱟ ᱠᱟᱹᱢᱤ ᱠᱚ ᱪᱩᱠᱟᱹᱣᱮᱱ ᱨᱮᱜᱮ ᱡᱚᱜᱽ ᱢᱟᱹᱡᱷᱤ ᱮᱨᱟ ᱫᱚ ᱩᱱᱠᱤᱱ ᱵᱟᱹᱦᱩ ᱡᱟᱶᱟᱭ ᱚᱱᱮ ᱠᱤᱱ ᱫᱷᱩᱛᱤ ᱵᱟᱸᱫᱮ ᱟᱠᱟᱱ ᱚᱱᱟ ᱞᱩᱜᱽᱲᱤ ᱟᱧᱪᱟᱨ ᱮ ᱜᱟᱹᱴ ᱢᱤᱫ ᱛᱟᱹᱠᱤᱱᱟ᱾ ᱚᱱᱟ ᱨᱮᱱᱟᱜ ᱛᱮᱛᱮᱫ ᱛᱮᱫ ᱨᱮ ᱫᱚᱠᱚ ᱞᱟᱹᱭ ᱟᱠᱟᱫᱼᱟ, ᱚᱱᱮ ᱛᱟᱦᱮᱸ ᱠᱟᱱ ᱛᱟᱹᱠᱤᱱ ᱩᱱᱠᱤᱱᱟᱜ ᱮᱥᱠᱟᱨ ᱜᱮ ᱵᱷᱮᱜᱟᱨ ᱵᱷᱮᱜᱟᱨ ᱢᱚᱱᱮ ᱡᱤᱣᱤ, ᱚᱱᱟ ᱫᱚ ᱢᱚᱬᱮ ᱦᱚᱲ ᱥᱟᱢᱟᱝ ᱨᱮᱜᱮ ᱛᱚᱞ ᱩᱲᱤᱡ ᱜᱟᱹᱴ ᱩᱨᱤᱡ ᱥᱮ ᱡᱚᱲᱟ ᱵᱷᱤᱲᱟᱹᱣ ᱢᱤᱫ ᱮᱱᱟ᱾ ᱟᱫᱚ ᱵᱟᱹᱦᱩ ᱠᱩᱲᱤ ᱨᱮᱱ ᱮᱸᱜᱟᱛ ᱟᱯᱟᱛ ᱠᱤᱱ ᱫᱚ ᱩᱱᱠᱤᱱ ᱵᱟᱹᱦᱩ ᱡᱟᱶᱟᱭ ᱟᱠᱟᱱ ᱠᱤᱱ ᱵᱟᱱᱟ ᱦᱚᱲ ᱜᱮ ᱦᱮᱢᱮ ᱠᱟᱛᱮ ᱚᱲᱟᱜ ᱵᱷᱤᱛᱟᱹᱨ ᱛᱮᱠᱤᱱ ᱤᱫᱤ ᱠᱤᱱᱟ᱾ ᱟᱭᱳᱣᱟᱜ ᱦᱮᱢᱮ ᱨᱮᱫᱚ ᱡᱟᱶᱟᱭ ᱟᱨ ᱵᱟᱵᱟᱣᱟᱜ ᱦᱮᱢᱮ ᱨᱮᱫᱚ ᱛᱟᱦᱮᱱᱟᱭ ᱩᱱᱤ ᱡᱟᱶᱟᱭ ᱟᱠᱟᱱᱮ ᱟᱡᱤᱡ ᱩᱱᱤ ᱠᱩᱲᱤ ᱜᱤᱫᱽᱨᱟᱹ᱾ ᱚᱲᱟᱜ ᱵᱷᱤᱛᱨᱤ ᱠᱚ ᱦᱮᱢᱮ ᱠᱷᱟᱹᱲ ᱞᱮᱠᱤᱱ ᱠᱷᱟᱱ ᱜᱮ ᱡᱚᱜᱽ ᱢᱟᱹᱡᱷᱤ ᱮᱨᱟ ᱫᱚ ᱟᱹᱠᱤᱱᱟᱜ ᱚᱱᱟ ᱜᱟᱹᱴ ᱟᱠᱟᱫ ᱮ ᱞᱩᱜᱽᱲᱤ ᱟᱧᱪᱟᱨ ᱫᱚᱭ ᱞᱟᱲᱟ ᱠᱟᱜ ᱛᱟᱹᱠᱤᱱᱟ᱾ ᱚᱱᱟ ᱵᱟᱵᱚᱫ ᱛᱮ ᱩᱱᱤ ᱫᱚ ᱢᱚᱬᱮ ᱥᱤᱠᱟᱹ ᱠᱟᱹᱣᱰᱤᱭ ᱧᱟᱢᱟ᱾ ᱚᱱᱠᱟ ᱜᱮ ᱟᱫᱚ ᱚᱲᱟᱜ ᱵᱷᱤᱛᱨᱤ ᱛᱮ ᱵᱟᱹᱦᱩ ᱡᱟᱶᱟᱭ ᱠᱚ ᱠᱷᱟᱹᱲ ᱠᱮᱫ ᱠᱤᱱ ᱠᱷᱟᱱ ᱜᱮ ᱯᱟᱱᱛᱮ ᱛᱮ ᱟᱫᱚ ᱠᱚ ᱫᱩᱲᱩᱵ ᱠᱤᱱᱟ᱾ ᱫᱩᱲᱩᱵ ᱨᱮᱜᱮ ᱢᱤᱫᱴᱟᱝ ᱵᱟᱹᱴᱤ ᱛᱟᱱᱟᱜ ᱛᱮ ᱛᱤ ᱠᱚ ᱟᱹᱨᱩᱵ ᱯᱷᱟᱨᱪᱟ ᱦᱚᱪᱚ ᱠᱤᱱ ᱛᱮ ᱫᱟᱠᱟ ᱠᱚᱠᱚ ᱥᱩᱨ ᱟᱹᱠᱤᱱᱟ᱾ ᱩᱱ ᱚᱠᱛᱚ ᱫᱚ ᱜᱩᱲ ᱛᱟᱵᱮᱱ ᱦᱚᱸᱠᱚ ᱡᱚᱢ ᱦᱚᱪᱚ ᱠᱚᱜᱮᱭᱟ᱾ ᱵᱟᱹᱦᱩ ᱚᱲᱟᱜ ᱛᱮ ᱡᱟᱶᱟᱭ ᱠᱚ ᱠᱷᱟᱹᱲ ᱠᱮᱫᱮ ᱠᱷᱟᱱ ᱜᱮ ᱩᱱ ᱞᱮᱠᱟᱛᱮ ᱚᱱᱟ ᱠᱟᱹᱢᱤ ᱠᱚ ᱪᱩᱠᱟᱹᱣᱮᱱ ᱨᱮᱫᱚ ᱚᱱᱟ ᱟᱛᱳ ᱨᱮᱱ ᱱᱟᱪᱚᱱᱤᱭᱟᱹ ᱠᱚ ᱥᱟᱶ ᱵᱟᱹᱨᱭᱟᱹᱛ ᱠᱚᱲᱟ ᱠᱚ ᱢᱚᱬᱮ ᱟᱠᱷᱲᱟ ᱫᱚᱝ ᱮᱱᱮᱡ ᱟᱫᱚ ᱠᱚ ᱡᱚᱲᱟᱣᱟ᱾ ᱚᱱᱟ ᱠᱚ ᱢᱩᱪᱟᱹᱫ ᱞᱮᱱᱠᱷᱟᱱ ᱜᱮ, ᱢᱮᱱᱮᱫ ᱫᱚ ᱢᱚᱬᱮ ᱟᱠᱷᱲᱟ ᱮᱱᱮᱡ ᱥᱮᱨᱮᱧ ᱯᱩᱨᱟᱹᱣ ᱞᱮᱱᱠᱷᱟᱱ ᱜᱮ ᱵᱟᱹᱨᱭᱟᱹᱛ ᱠᱚ ᱟᱫᱚ ᱟᱠᱚᱣᱟᱜ ᱛᱩᱢᱫᱟᱜ ᱴᱟᱢᱟᱠ ᱚᱱᱮ ᱟᱠᱚᱣᱟᱜ ᱰᱮᱨᱟ ᱥᱮᱫ ᱠᱚ ᱤᱫᱤ ᱛᱟᱠᱚᱣᱟ᱾ ᱵᱟᱲᱟᱭ ᱨᱮ ᱛᱟᱦᱮᱱ ᱢᱟ, ᱤᱛᱩᱫ ᱥᱤᱸᱫᱩᱨ ᱠᱟᱹᱢᱤ ᱟᱹᱣᱨᱤ ᱦᱩᱭᱩᱜ ᱦᱟᱹᱵᱤᱡ ᱵᱟᱱᱟᱨ ᱯᱟᱦᱴᱟ ᱨᱮᱱ ᱮᱸᱜᱟ ᱟᱯᱟ ᱜᱮ ᱩᱯᱟᱹᱥ ᱨᱮᱠᱚ ᱛᱟᱦᱮᱱᱟ᱾ ᱚᱱᱟ ᱠᱟᱹᱢᱤ ᱪᱩᱠᱟᱹᱣ ᱞᱮᱱᱟ, ᱩᱱᱠᱩ ᱫᱚ ᱫᱟᱜ ᱠᱚᱠᱚ ᱧᱩᱭᱟ ᱥᱮ ᱡᱟᱦᱟᱱᱟᱜ ᱠᱚᱦᱚᱸ ᱠᱚ ᱡᱚᱢᱟ᱾ ᱚᱱᱟ ᱚᱠᱛᱚ ᱫᱚ ᱠᱩᱲᱤ ᱚᱲᱟᱜ ᱯᱟᱦᱴᱟ ᱨᱤᱱᱤᱡ ᱜᱟᱹᱞᱤᱢ ᱚᱱᱮ ᱟᱡᱟᱜ ᱟᱛᱳ ᱨᱮᱱ ᱢᱟᱹᱡᱷᱤ ᱜᱚᱰᱮᱛ ᱟᱛᱮ ᱠᱚᱲᱟ ᱯᱟᱦᱴᱟ ᱨᱮᱱ ᱢᱟᱹᱡᱷᱤ ᱜᱚᱰᱮᱛ ᱥᱟᱶᱛᱮ ᱚᱱᱮ ᱵᱟᱞᱟ ᱛᱮᱫ, ᱢᱮᱱᱮᱫ ᱫᱚ ᱠᱚᱲᱟ ᱨᱮ ᱟᱯᱟ ᱛᱮ ᱦᱚᱦᱚ ᱟᱹᱜᱩ ᱦᱚᱪᱚ ᱠᱚᱣᱟ᱾ ᱨᱟᱪᱟᱨᱮ ᱦᱚᱦᱚ ᱟᱹᱜᱩ ᱠᱟᱛᱮ ᱢᱟᱹᱱ ᱥᱟᱞᱟᱜ ᱫᱩᱲᱩᱵ ᱴᱷᱟᱶ ᱠᱚ ᱮᱢᱟ ᱠᱚᱣᱟ᱾ ᱞᱚᱴᱟ ᱫᱟᱜ ᱥᱩᱨ ᱟᱠᱚ ᱛᱮᱠᱚ ᱜᱚᱸᱰ ᱡᱚᱦᱟᱨ ᱟᱠᱚᱣᱟ᱾ ᱚᱱᱟ ᱛᱟᱭᱚᱢ ᱩᱱᱤ ᱫᱚ ᱢᱟᱹᱡᱷᱤ ᱜᱚᱰᱮᱛ ᱥᱟᱶᱛᱮ ᱵᱟᱞᱟ ᱛᱮᱫ ᱦᱚᱸ ᱥᱟᱱᱟᱢ ᱠᱚᱜᱮ ᱠᱚ ᱚᱱᱮ ᱵᱷᱤᱛᱨᱤ ᱚᱲᱟᱜ ᱛᱮ ᱦᱚᱦᱚ ᱠᱷᱟᱹᱲ ᱠᱚᱣᱟ᱾ ᱩᱱᱨᱮ ᱵᱟᱞᱟ ᱠᱤᱱ ᱫᱚ ᱥᱩᱨ ᱥᱩᱨ ᱠᱤᱱ ᱫᱩᱲᱩᱵ ᱮᱱᱟ᱾ ᱢᱟᱹᱡᱷᱤ ᱜᱚᱰᱮᱛ ᱠᱚᱦᱚᱸ ᱯᱟᱱᱛᱮ ᱛᱮᱠᱚ ᱫᱩᱲᱩᱵ ᱮᱱᱟ᱾ ᱚᱱᱟ ᱛᱟᱭᱚᱢ ᱥᱟᱱᱟᱢ ᱠᱚᱜᱮ ᱜᱩᱲ ᱠᱷᱟᱹᱡᱟᱹᱲᱤ ᱠᱚ ᱥᱟᱶᱛᱮ ᱦᱟᱺᱰᱤ ᱠᱚᱠᱚ ᱥᱩᱨ ᱟᱠᱚᱣᱟ᱾ ᱚᱱᱟ ᱠᱚ ᱡᱚᱢ ᱧᱩ ᱥᱟᱶᱛᱮ ᱢᱟᱹᱡᱷᱤ ᱜᱚᱰᱮᱛ ᱠᱚ ᱢᱟᱹᱱ ᱛᱟᱞᱟᱛᱮ ᱵᱟᱞᱟ ᱠᱤᱱᱟᱜ ᱩᱯᱟᱹᱥ ᱦᱚᱸ ᱟᱫᱚ ᱨᱟᱹᱯᱩᱫᱚᱜᱼᱟ᱾ ᱵᱟᱹᱦᱩ ᱡᱟᱶᱟᱭ ᱵᱤᱫᱟᱹᱭ ᱠᱚ ᱚᱠᱛᱚ ᱨᱮᱱᱟᱜ ᱠᱟᱛᱷᱟ ᱟᱨ ᱠᱟᱹᱢᱤ ᱠᱚ᱾ ᱵᱟᱹᱦᱩ ᱨᱮ ᱟᱯᱟᱛ ᱛᱮᱫ ᱫᱚ ᱟᱡᱤᱡ ᱠᱩᱲᱤ ᱜᱤᱫᱽᱨᱟᱹ ᱢᱤᱫᱴᱟᱝ ᱞᱚᱴᱟ ᱟᱨ ᱢᱤᱫᱴᱟᱝ ᱵᱟᱹᱴᱤ ᱠᱳᱞᱮᱭᱟ᱾ ᱫᱟᱲᱮᱭᱟᱜ ᱨᱮᱫᱚ ᱢᱤᱫᱴᱟᱝ ᱛᱷᱟᱹᱨᱤ, ᱢᱤᱫᱴᱟᱝ ᱜᱮᱞᱟᱥ ᱟᱨ ᱢᱤᱫᱴᱟᱝ ᱴᱟᱹᱴᱭᱟᱹᱭ ᱠᱳᱞ ᱫᱟᱲᱮᱭᱟᱭᱟ᱾ ᱛᱳᱯᱳ ᱨᱟᱠᱟᱵ ᱠᱟᱛᱮ ᱟᱹᱡᱟᱹᱲᱤ ᱞᱟᱹᱜᱤᱫ ᱛᱮ ᱢᱤᱫᱴᱟᱝ ᱥᱟᱹᱲᱤ, ᱢᱤᱫᱴᱟᱝ ᱥᱟᱭᱟ ᱟᱨ ᱢᱤᱫᱴᱟᱝ ᱜᱟᱢᱪᱷᱟᱭ ᱠᱳᱞᱟᱭᱟ᱾ ᱚᱱᱟ ᱠᱚ ᱵᱮᱜᱚᱨ ᱡᱟᱶᱟᱭ ᱚᱲᱟᱜ ᱮ ᱪᱟᱞᱟᱜ ᱠᱟᱱ ᱨᱮᱫᱚ ᱟᱡᱤᱡ ᱠᱩᱲᱤ ᱜᱤᱫᱽᱨᱟᱹ ᱤᱛᱟᱹ ᱨᱟᱱᱩᱭ ᱜᱷᱮᱸᱴ ᱜᱚᱫ ᱟᱭᱟ᱾ ᱚᱱᱟ ᱫᱚ ᱦᱩᱭᱩᱜ ᱠᱟᱱᱟ ᱢᱤᱫ ᱯᱟᱹᱭᱞᱟᱹ ᱦᱳᱲᱳ᱾ ᱚᱱᱟ ᱠᱚ ᱢᱮᱛᱟᱜ ᱠᱟᱱᱟ ᱜᱚᱪᱷᱟ ᱡᱟᱹᱱᱟᱹᱲᱤ᱾ ᱠᱩᱲᱤ ᱜᱤᱫᱽᱨᱟᱹ ᱨᱮᱱ ᱜᱟᱛᱮ ᱠᱩᱲᱤ ᱠᱚᱫᱚ ᱟᱠᱚᱭᱤᱡ ᱩᱱᱤ ᱪᱟᱞᱟᱜ ᱠᱟᱱ ᱜᱟᱛᱮ ᱛᱟᱠᱚ ᱫᱚ ᱠᱷᱟᱹᱡᱟᱹᱲᱤ ᱠᱚ ᱜᱚᱪᱷᱟ ᱜᱚᱫ ᱟᱭᱟ᱾ ᱚᱱᱟ ᱫᱚᱠᱚ ᱢᱮᱛᱟᱜ ᱠᱟᱱᱟ ᱜᱚᱪᱷᱟ ᱠᱷᱟᱹᱡᱟᱹᱲᱤ᱾ ᱤᱱᱟᱹ ᱠᱚ ᱵᱮᱜᱚᱨ ᱠᱷᱮᱨᱣᱟᱞ ᱥᱟᱶᱛᱟ ᱨᱮᱱᱟᱜ ᱵᱤᱦᱟᱹ ᱵᱟᱯᱞᱟ ᱨᱮ ᱮᱴᱟᱜ ᱡᱟᱦᱟᱱᱟᱜ ᱠᱚ ᱮᱢ ᱠᱟᱛᱮ ᱠᱩᱲᱤ ᱜᱤᱫᱽᱨᱟᱹ ᱠᱚ ᱡᱟᱶᱟᱭ ᱚᱲᱟᱜ ᱛᱮ ᱠᱩᱞ ᱟᱠᱚ ᱫᱚ ᱮᱠᱟᱞ ᱜᱮ ᱪᱚᱞ ᱵᱟᱹᱱᱩᱜ ᱟᱠᱟᱫᱟ᱾ ᱵᱟᱲᱟᱭ ᱨᱮ ᱛᱟᱦᱮᱱ ᱢᱟ, ᱚᱱᱮ ᱪᱮᱛᱟᱱ ᱨᱮ ᱚᱞᱮᱱ ᱚᱱᱟ ᱠᱚᱜᱮ ᱢᱚᱬᱮ ᱢᱟᱯᱟᱡᱤ ᱠᱚ ᱥᱟᱹᱠᱤᱭᱟᱹᱛ ᱛᱮ ᱠᱩᱲᱤ ᱜᱤᱫᱽᱨᱟᱹ ᱮᱢ ᱠᱟᱛᱮ ᱡᱟᱶᱟᱭ ᱚᱲᱟᱜ ᱛᱮ ᱩᱱᱤ ᱫᱚᱠᱚ ᱠᱩᱞᱮᱭᱟ᱾ ᱥᱟᱹᱛ ᱮᱱ ᱠᱷᱟᱱ ᱜᱮ ᱠᱩᱲᱤ ᱜᱤᱫᱽᱨᱟᱹ ᱨᱮ ᱮᱸᱜᱟᱛ ᱛᱮᱫ ᱫᱚ ᱟᱡᱤᱡ ᱦᱚᱯᱚᱱ ᱮᱨᱟᱛ ᱢᱤᱫ ᱞᱚᱴᱟ ᱫᱟᱜ ᱮ ᱥᱩᱨ ᱟᱭ ᱛᱮ ᱢᱮᱛᱟᱭᱟᱭ, "ᱮ ᱢᱟᱹᱭ, ᱫᱩ ᱱᱚᱣᱟ ᱞᱚᱴᱟ ᱫᱟᱜ ᱵᱷᱤᱛᱟᱹᱨ ᱚᱲᱟᱜ ᱨᱮ ᱫᱚᱲᱚᱢ ᱠᱟᱛᱮ ᱦᱟᱯᱲᱟᱢ ᱠᱚ ᱥᱟᱶᱛᱮ ᱚᱲᱟᱜ ᱨᱮᱱ ᱵᱚᱸᱜᱟ ᱵᱩᱨᱩ ᱠᱚ ᱜᱚᱸᱰ ᱦᱚᱴᱚ ᱟᱠᱚ ᱢᱮ᱾" ᱠᱩᱲᱤ ᱜᱤᱫᱽᱨᱟᱹ ᱦᱚᱸ ᱮᱸᱜᱟᱛ ᱛᱮᱫ ᱟᱜ ᱠᱟᱛᱷᱟ ᱞᱮᱠᱟᱛᱮ ᱞᱚᱴᱟ ᱫᱟᱜ ᱵᱷᱤᱛᱟᱹᱨ ᱚᱲᱟᱜ ᱨᱮ ᱫᱚᱲᱚᱢ ᱠᱟᱛᱮ ᱜᱚᱸᱰ ᱦᱚᱴᱚ ᱠᱟᱛᱮ ᱩᱰᱩᱠ ᱦᱤᱡᱩᱜᱼᱟᱭ᱾ ᱩᱰᱩᱠ ᱠᱟᱛᱮ ᱟᱡ ᱨᱮᱱ ᱮᱸᱜᱟᱛ ᱟᱯᱟᱛ ᱮ ᱜᱚᱸᱰ ᱟᱹᱠᱤᱱᱟ᱾ ᱚᱱᱟ ᱛᱟᱭᱚᱢ ᱚᱲᱟᱜ ᱨᱮᱱ ᱯᱮᱲᱟ ᱯᱟᱹᱲᱦᱟᱹ ᱥᱟᱱᱟᱢ ᱠᱚ ᱜᱚᱸᱰ ᱡᱚᱦᱟᱨ ᱯᱩᱨᱟᱹᱣ ᱠᱟᱛᱮ ᱡᱟᱶᱟᱭ ᱚᱲᱟᱜ ᱛᱮ ᱪᱟᱞᱟᱜ ᱞᱟᱹᱜᱤᱫ ᱮ ᱥᱟᱹᱛᱟᱹᱜᱼᱟ᱾ ᱵᱟᱹᱦᱩ ᱡᱟᱶᱟᱭ ᱵᱟᱱᱟ ᱦᱚᱲ ᱦᱮᱢᱮ ᱠᱟᱛᱮ ᱠᱩᱞᱦᱤ ᱢᱩᱪᱟᱹᱫ ᱨᱮᱠᱚ ᱥᱮᱴᱮᱨ ᱠᱤᱱᱟ᱾ ᱚᱱᱟ ᱫᱚᱠᱚ ᱢᱮᱛᱟᱜᱼᱟ ᱢᱟᱛᱠᱚᱢ ᱵᱩᱴᱟᱹ᱾ ᱵᱤᱫᱟᱹᱭ ᱚᱠᱛᱚ ᱟᱭᱳ ᱦᱚᱲ ᱠᱚᱠᱚ ᱨᱟᱜ ᱦᱤᱡᱩᱨᱟ ᱩᱱ ᱚᱠᱛᱚ ᱨᱮᱱᱟᱜ ᱥᱮᱨᱮᱧ᱾ ᱠᱚᱞᱮ ᱵᱟᱞᱮ ᱨᱤᱱᱤᱡ ᱡᱤᱣᱤ ᱨᱤᱱᱤᱡ ᱫᱷᱚᱱ ᱛᱤᱧ ᱦᱟᱨᱟ ᱵᱩᱨᱩ ᱠᱟᱛᱮ ᱵᱟᱹᱜᱤᱭᱟᱫᱤᱧ᱾ ᱦᱟᱨᱟ ᱵᱩᱨᱩ ᱠᱟᱛᱮ ᱵᱟᱹᱜᱤᱭᱟᱫᱤᱧ᱾ ᱪᱮᱨᱮᱡ ᱪᱮᱨᱮᱡ ᱛᱮ ᱞᱚᱠᱟ ᱞᱚᱠᱟ ᱛᱮ ᱟᱹᱰᱤ ᱡᱚᱛᱚᱱ ᱛᱮᱜᱚᱧ ᱦᱟᱨᱟ ᱞᱮᱫᱮ᱾ ᱟᱹᱰᱤ ᱡᱚᱛᱚᱱ ᱛᱮᱜᱚᱧ ᱦᱟᱨᱟ ᱞᱮᱫᱮ᱾ ᱟᱡᱚ ᱟᱡᱚ ᱛᱮ ᱩᱞᱟᱹ ᱫᱟᱠᱟ ᱡᱚᱢ ᱛᱮ ᱥᱟᱫᱮᱨ ᱢᱤᱨᱩ ᱫᱚᱜᱚᱧ ᱦᱟᱨᱟ ᱞᱮᱫᱮ ᱛᱤᱧ᱾ ᱥᱟᱫᱮᱨ ᱢᱤᱨᱩ ᱫᱚᱜᱚᱧ ᱦᱟᱨᱟ ᱞᱮᱫᱮ ᱛᱤᱧ᱾ ᱥᱤᱧ ᱵᱚᱸᱜᱟ ᱵᱟᱨᱟᱝ ᱵᱟᱨᱟᱝ ᱢᱟᱨᱟᱝ ᱵᱩᱨᱩ ᱧᱮᱞᱟᱭ ᱛᱤᱧ ᱯᱮᱜᱚ ᱫᱩᱞᱟᱹᱲ ᱢᱤᱨᱩ᱾ ᱧᱮᱞᱟᱭ ᱛᱤᱧ ᱯᱮᱜᱚ ᱫᱩᱞᱟᱹᱲ ᱢᱤᱨᱩ᱾ ᱡᱟᱱᱟᱢ ᱞᱮᱱᱟᱢ ᱵᱤᱴᱤᱧ ᱦᱟᱨᱟ ᱞᱮᱴ ᱢᱮ, ᱚᱠᱛᱚ ᱥᱮᱴᱮᱨᱤᱱᱟᱹᱧ ᱡᱟᱶᱟᱭ ᱠᱮᱫ ᱢᱮ᱾ ᱚᱠᱛᱚ ᱥᱮᱴᱮᱨᱤᱱᱟᱹᱧ ᱡᱟᱶᱟᱭ ᱠᱮᱫ ᱢᱮ᱾ ᱟᱞᱚᱢ ᱨᱟᱜᱟ ᱵᱤᱴᱤ ᱟᱞᱚᱢ ᱦᱚᱢᱚᱨᱟ, ᱡᱤᱣᱤ ᱛᱟᱢ ᱫᱚ ᱵᱤᱴᱤ ᱱᱟᱞᱚᱢ ᱵᱟᱹᱲᱤᱡ᱾ ᱡᱤᱣᱤ ᱛᱟᱢ ᱫᱚ ᱵᱤᱴᱤ ᱱᱟᱞᱚᱢ ᱵᱟᱹᱲᱤᱡ᱾ ᱪᱟᱸᱫᱚ ᱜᱮ ᱥᱤᱠᱲᱤ ᱡᱚᱲᱟᱣ ᱟᱠᱟᱫ ᱵᱤᱴᱤ, ᱢᱚᱱᱮ ᱥᱤᱠᱲᱤ ᱵᱤᱴᱤ ᱱᱟᱞᱚᱢ ᱛᱚᱯᱟᱜ᱾ ᱢᱚᱱᱮ ᱥᱤᱠᱲᱤ ᱵᱤᱴᱤ ᱱᱟᱞᱚᱢ ᱛᱚᱯᱟᱜ᱾ ᱩᱭᱦᱟᱹᱨ ᱢᱮᱥᱮ ᱵᱤᱴᱤ ᱵᱩᱡᱷᱟᱹᱣ ᱢᱮᱥᱮ, ᱡᱤᱣᱤ ᱛᱟᱢ ᱫᱚ ᱵᱤᱴᱤ ᱜᱚᱴᱟᱭ ᱛᱟᱢ ᱥᱮ᱾ ᱡᱤᱣᱤ ᱛᱟᱢ ᱫᱚ ᱵᱤᱴᱤ ᱜᱚᱴᱟᱭ ᱛᱟᱢ ᱥᱮ᱾ ᱟᱞᱚᱢ ᱨᱟᱜᱟ ᱵᱤᱴᱤ ᱛᱷᱤᱨᱚᱜ ᱢᱮ, ᱡᱟᱶᱟᱭᱮ ᱪᱟᱞᱟᱜ ᱠᱟᱱᱟ, ᱵᱤᱴᱤᱧ ᱵᱤᱫᱟᱹᱭ ᱦᱚᱨ ᱢᱮ᱾ ᱡᱟᱶᱟᱭᱮ ᱪᱟᱞᱟᱜ ᱠᱟᱱᱟ, ᱵᱤᱴᱤᱧ ᱵᱤᱫᱟᱹᱭ ᱦᱚᱨ ᱢᱮ᱾ ᱠᱩᱞᱦᱤ ᱢᱩᱪᱟᱹᱫ ᱢᱟᱛᱠᱚᱢ ᱵᱩᱴᱟᱹᱨᱮ ᱢᱤᱫ ᱞᱚᱴᱟ ᱫᱟᱜ ᱠᱚ ᱫᱚᱦᱚᱭᱟ᱾ ᱞᱚᱴᱟ ᱫᱟᱜ ᱫᱚ ᱥᱟᱢᱟᱝ ᱨᱮ ᱛᱟᱦᱮᱱᱟ᱾ ᱚᱱᱠᱟ ᱞᱮᱠᱟ ᱯᱚᱪᱷᱤᱢ ᱥᱮᱫ ᱥᱟᱢᱟᱝ ᱦᱚᱪᱚ ᱠᱟᱛᱮ ᱯᱟᱱᱛᱮ ᱛᱮᱠᱚ ᱫᱩᱲᱩᱵ ᱠᱤᱱᱟ᱾ ᱚᱸᱰᱮ ᱢᱟᱹᱡᱷᱤ ᱵᱟᱵᱟᱭ ᱠᱩᱞᱤ ᱠᱮᱴᱮᱡ ᱠᱤᱱᱟ ᱱᱟᱯᱟᱭ ᱢᱚᱱᱮᱛᱮ ᱛᱚᱯᱚᱞ ᱢᱤᱫᱩᱜ ᱨᱮᱱᱟᱜ ᱠᱟᱛᱷᱟ ᱠᱚ᱾ ᱩᱱᱠᱤᱱ ᱦᱚᱸᱠᱤᱱ ᱞᱟᱹᱭ ᱠᱮᱫᱟ, ᱦᱳᱭ ᱱᱟᱯᱟᱭ ᱜᱮ᱾ ᱤᱱᱟᱹ ᱠᱷᱟᱱ ᱜᱮ ᱦᱟᱸᱰᱮᱱ ᱢᱟᱯᱟᱡᱤ ᱟᱨ ᱱᱚᱰᱮᱱ ᱢᱟᱯᱟᱡᱤ ᱠᱚ ᱠᱚ ᱜᱟᱞᱢᱟᱨᱟᱣ ᱯᱟᱥᱱᱟᱣᱟ᱾ ᱵᱟᱹᱦᱩ ᱡᱟᱶᱟᱭ ᱠᱤᱱ ᱦᱚᱸ ᱞᱩᱛᱩᱨ ᱨᱮ ᱵᱟᱪᱚᱠ ᱠᱟᱛᱷᱟ ᱠᱚᱠᱚ ᱚᱝ ᱟᱸᱡᱚᱢ ᱟᱹᱠᱤᱱᱟ᱾ ᱚᱱᱟ ᱞᱟᱦᱟᱨᱮ ᱱᱟᱭᱠᱮ ᱫᱚ ᱚᱱᱟ ᱢᱟᱛᱠᱚᱢ ᱵᱩᱴᱟᱹᱨᱮ ᱢᱤᱫ ᱵᱟᱹᱴᱤ ᱵᱚᱰᱚᱡ ᱦᱟᱺᱰᱤ ᱟᱨ ᱞᱚᱴᱟ ᱫᱟᱜ ᱵᱟᱝᱠᱷᱟᱱ ᱫᱚ ᱯᱟᱹᱣᱨᱟᱹᱭ ᱵᱚᱸᱜᱟ ᱞᱟᱦᱟᱭᱟ᱾ ᱢᱟᱯᱟᱡᱤ ᱠᱚᱣᱟᱜ ᱜᱟᱞᱢᱟᱨᱟᱣ᱾ ᱠᱩᱲᱤ ᱯᱟᱦᱴᱟ ᱨᱤᱱᱤᱡ ᱢᱟᱹᱡᱷᱤ ᱵᱟᱵᱟᱭ ᱞᱟᱹᱭᱟ, ᱢᱟ ᱮᱱᱠᱷᱟᱱ ᱵᱟᱹᱨᱭᱟᱹᱛ ᱠᱚ, ᱵᱟᱯ ᱫᱷᱚᱱ, ᱛᱮᱦᱮᱧ ᱫᱚ ᱥᱤᱧ ᱵᱚᱸᱜᱟ ᱢᱟᱨᱟᱝ ᱵᱩᱨᱩ ᱢᱚᱬᱮ ᱢᱟᱯᱟᱡᱤ ᱠᱚ ᱫᱩᱲᱩᱵ ᱠᱟᱛᱮ ᱡᱤᱭᱚᱱ ᱥᱤᱠᱲᱤ ᱵᱚ ᱡᱚᱲᱟ ᱢᱤᱫ ᱛᱚᱞ ᱢᱤᱫ ᱠᱮᱫᱟ᱾ ᱥᱟᱱᱟᱢᱟᱜ ᱜᱮ ᱵᱚ ᱥᱟᱨ ᱠᱮᱫ ᱥᱟᱹᱜᱩᱱ ᱠᱮᱫᱟ᱾ ᱛᱮᱦᱮᱧ ᱠᱷᱚᱱ ᱫᱚ ᱵᱟᱯ ᱫᱷᱚᱱ ᱡᱟᱶᱟᱭ ᱥᱮ ᱨᱮᱭᱟᱜ ᱚᱲᱟᱜ ᱫᱚ ᱵᱟᱹᱦᱩ ᱧᱟᱢ ᱠᱮᱫᱟ ᱟᱨ ᱵᱟᱹᱦᱩ ᱥᱮᱫᱟᱜ ᱚᱲᱟᱜ ᱫᱚ ᱡᱟᱶᱟᱭᱮ ᱧᱟᱢ ᱠᱮᱫᱟ᱾ ᱱᱚᱣᱟ ᱫᱚ ᱥᱟᱱᱟᱢ ᱠᱚᱛᱮ ᱜᱮᱵᱚ ᱩᱪᱟᱹᱲ ᱱᱟᱪᱟᱲ ᱠᱮᱫᱟ᱾ ᱵᱟᱯ ᱫᱷᱚᱱ ᱥᱮᱸᱫᱽᱨᱟ ᱠᱟᱨᱠᱟ ᱯᱮ ᱪᱟᱞᱟᱜᱼᱟ, ᱦᱟᱴ ᱵᱟᱴ ᱯᱮ ᱫᱟᱬᱟᱱᱟ᱾ ᱱᱩᱢᱤᱱ ᱫᱤᱱ ᱫᱚ ᱵᱟᱝ ᱵᱟᱰᱟᱭ ᱠᱟᱛᱮ ᱦᱟᱸᱰᱮ ᱱᱟᱰᱮ ᱥᱩᱡ ᱫᱟᱜ ᱰᱟᱹᱰᱤ ᱫᱟᱜ ᱠᱚᱯᱮ ᱧᱩ ᱞᱮᱫᱼᱟ᱾ ᱛᱮᱦᱮᱧ ᱠᱷᱚᱱᱟᱜ ᱫᱚ ᱟᱫᱚ ᱟᱞᱚ ᱯᱮ ᱮᱛᱚᱢ ᱠᱚᱸᱭᱮ ᱛᱟᱵᱚᱱᱟ᱾ ᱠᱤᱨᱤᱧ ᱟᱠᱟᱫ ᱚᱲᱟᱜ ᱨᱮᱜᱮ ᱢᱤᱫ ᱵᱟᱥᱱᱟ ᱫᱟᱜ ᱟᱨ ᱜᱚᱲᱟ ᱩᱢᱩᱞ ᱜᱮ ᱵᱟᱲᱮ ᱦᱮᱡ ᱟᱜ ᱯᱮ᱾ ᱴᱷᱩᱠᱤᱭᱟᱹ ᱵᱟᱹᱡᱤᱭᱟᱹ ᱠᱟᱛᱮ ᱠᱩᱝᱠᱟᱹᱞ ᱴᱩᱠᱩᱡ ᱯᱮ ᱵᱟᱪᱷᱟᱣ ᱦᱟᱛᱟᱣ ᱠᱮᱫᱟ᱾ ᱟᱫᱚ ᱵᱟᱯ ᱫᱷᱚᱱ, ᱛᱮᱦᱮᱧ ᱠᱷᱚᱱ ᱱᱚᱣᱟ ᱫᱚ ᱨᱟᱹᱯᱩᱫᱚᱜ, ᱨᱚᱪᱚᱫᱚᱜ, ᱠᱷᱮᱪᱚᱜ, ᱵᱩᱪᱟᱹᱜ, ᱚᱱᱟ ᱨᱮᱭᱟᱜ ᱫᱟᱭᱵᱷᱟᱨ ᱫᱚ ᱥᱟᱱᱟᱢᱟᱜ ᱜᱮ ᱟᱯᱮᱭᱟᱜ ᱠᱟᱱ ᱜᱮᱭᱟ᱾ ᱠᱟᱛᱷᱟ ᱨᱮᱠᱚ ᱞᱟᱹᱭ ᱟᱠᱟᱫᱟ, ᱚᱲᱟᱜ ᱜᱩᱱ ᱦᱚᱲ ᱠᱚ ᱵᱮᱱᱟᱣᱟ ᱟᱨ ᱜᱚᱲᱟ ᱜᱩᱱ ᱜᱟᱹᱭ ᱠᱚ ᱵᱮᱱᱟᱜᱼᱟ᱾ ᱵᱟᱯ ᱫᱷᱚᱱ, ᱜᱚᱱᱚᱝ ᱴᱟᱠᱟ ᱦᱚᱸᱞᱮ ᱡᱚᱢ ᱠᱮᱫᱼᱟ ᱟᱨ ᱛᱮᱦᱮᱧ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱞᱮ ᱟᱹᱠᱷᱨᱤᱧᱟᱫ ᱯᱮᱭᱟ᱾ ᱢᱮᱱᱠᱷᱟᱱ ᱵᱚᱦᱚᱜ ᱢᱟᱭᱟᱢ ᱟᱨ ᱞᱩᱛᱩᱨ ᱢᱟᱭᱟᱢ ᱤᱱᱟᱹ ᱫᱚ ᱵᱟᱝ ᱞᱮ ᱟᱹᱠᱷᱨᱤᱧ ᱟᱠᱟᱣᱟᱫ ᱯᱮᱭᱟ᱾ ᱮᱱᱠᱷᱟᱱ ᱚᱱᱟ ᱫᱚᱞᱮ ᱯᱟᱸᱡᱟᱭ ᱜᱮᱭᱟ᱾ ᱮᱱᱠᱷᱟᱱ ᱵᱟᱯ ᱫᱷᱚᱱ, ᱢᱤᱫ ᱫᱤᱱ ᱥᱮ ᱛᱟᱨᱟ ᱫᱤᱱ ᱫᱟᱠᱟ ᱨᱚᱝᱜᱚ ᱩᱛᱩ ᱨᱚᱝᱜᱚᱜ, ᱚᱱᱟ ᱫᱚ ᱥᱟᱦᱟᱣ ᱞᱟᱦᱟᱣ ᱠᱟᱛᱮ ᱟᱯᱮ ᱜᱮ ᱥᱤᱠᱟᱹᱣ ᱯᱟᱲᱦᱟᱣ ᱯᱮ᱾ ᱛᱟᱣ ᱵᱟᱝ ᱜᱟᱱᱚᱜ ᱨᱮᱫᱚ ᱢᱤᱫᱴᱤᱡ ᱦᱚᱲ ᱵᱟᱲᱮ ᱠᱳᱞ ᱟᱭ ᱞᱮᱯᱮ᱾ ᱦᱚᱲ ᱵᱟᱭ ᱧᱟᱢ ᱞᱮᱱᱠᱷᱟᱱ ᱢᱤᱫᱴᱤᱡ ᱞᱟᱰᱤᱭᱟ ᱴᱷᱮᱸᱜᱟ ᱵᱟᱲᱮ ᱠᱳᱞ ᱟᱞᱮ ᱯᱮ, ᱟᱨ ᱚᱱᱟ ᱦᱚᱸ ᱵᱟᱝ ᱧᱟᱢ ᱞᱮᱱᱠᱷᱟᱱ ᱢᱤᱫᱴᱮᱡ ᱥᱮᱛᱟ ᱠᱳᱞ ᱟᱞᱮ ᱯᱮ᱾ ᱩᱱᱫᱚ ᱥᱟᱱᱟᱢ ᱠᱚᱛᱮ ᱜᱮᱵᱚᱱ ᱪᱮᱯᱮᱫᱚᱜᱼᱟ᱾ ᱡᱟᱶᱟᱭ ᱚᱲᱟᱜ ᱥᱮᱱᱤᱡ ᱢᱟᱹᱡᱷᱤ ᱵᱟᱵᱟ ᱩᱱᱨᱮ ᱟᱫᱚᱭ ᱛᱷᱩᱛᱤ ᱨᱩᱣᱟᱹᱲᱟᱜᱼᱟ᱾ ᱥᱟᱹᱨᱤ ᱠᱟᱛᱷᱟ ᱜᱮ ᱵᱟᱯ ᱫᱷᱚᱱ, ᱛᱮᱦᱮᱧ ᱫᱚ ᱥᱤᱧ ᱵᱚᱸᱜᱟ, ᱢᱟᱨᱟᱝ ᱵᱩᱨᱩ, ᱢᱚᱬᱮ ᱢᱟᱯᱟᱡᱤ ᱠᱚ ᱫᱩᱲᱩᱵ ᱠᱟᱛᱮ ᱥᱟᱨ ᱥᱟᱹᱜᱩᱱ ᱠᱟᱛᱮ ᱡᱤᱭᱚᱱ ᱥᱤᱠᱲᱤ ᱵᱚ ᱡᱚᱲᱟᱣ ᱢᱤᱫ ᱠᱮᱫᱟ᱾ ᱥᱟᱹᱨᱤ ᱩᱛᱟᱹᱨ ᱠᱟᱛᱷᱟ ᱜᱮ ᱟᱞᱮ ᱦᱚᱸ ᱴᱷᱩᱠᱤᱭᱟᱹ ᱵᱟᱹᱪᱤᱭᱟᱹ ᱠᱟᱛᱮ ᱠᱩᱝᱠᱟᱹᱞ ᱴᱩᱠᱩᱡ ᱞᱮ ᱠᱤᱨᱤᱧ ᱵᱟᱪᱷᱟᱣ ᱦᱟᱛᱟᱣ ᱠᱮᱫᱟ᱾ ᱛᱮᱦᱮᱧ ᱠᱷᱚᱱ ᱫᱚ ᱨᱟᱹᱯᱩᱫᱚᱜ, ᱨᱚᱪᱚᱫᱚᱜ, ᱠᱷᱮᱪᱚᱜ, ᱵᱩᱪᱟᱹᱜ ᱥᱟᱱᱟᱢᱟᱜ ᱜᱮ ᱟᱞᱮᱭᱟᱜ᱾ ᱟᱫᱚ ᱵᱟᱯ ᱫᱷᱚᱱ, ᱴᱮᱱᱟ ᱨᱤᱱᱤᱡ ᱢᱤᱨᱩ ᱫᱚ ᱛᱮᱦᱮᱧ ᱫᱚ ᱟᱯᱮᱭᱟᱜ ᱴᱮᱱᱟ ᱠᱷᱚᱱ ᱟᱞᱮᱭᱟᱜ ᱴᱮᱱᱟ ᱛᱮᱞᱮ ᱩᱪᱟᱹᱲ ᱠᱮᱫᱮᱭᱟ᱾ ᱮᱱᱠᱷᱟᱱ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱞᱮ ᱠᱤᱨᱤᱧ ᱟᱠᱟᱫ ᱨᱮᱦᱚᱸ ᱵᱚᱦᱚᱜ ᱢᱟᱭᱟᱢ ᱟᱨ ᱞᱩᱛᱩᱨ ᱢᱟᱭᱟᱢ ᱫᱚ ᱵᱟᱝ ᱞᱮ ᱠᱤᱨᱤᱧ ᱟᱠᱟᱫᱟ᱾ ᱚᱱᱟ ᱫᱚᱯᱮ ᱯᱟᱸᱡᱟ ᱫᱟᱲᱮᱭᱟᱜᱼᱟ᱾ ᱮᱱᱛᱮ ᱨᱮᱦᱚᱸ ᱢᱤᱫ ᱫᱤᱱ ᱛᱟᱨᱟ ᱫᱤᱱ ᱫᱟᱠᱟ ᱨᱚᱝᱜᱚ ᱩᱛᱩ ᱨᱚᱝᱜᱚ, ᱚᱱᱟ ᱫᱚ ᱥᱤᱠᱟᱹᱣ ᱯᱟᱲᱦᱟᱣ ᱫᱚ ᱦᱩᱭᱩᱜ ᱜᱮᱭᱟ᱾ ᱵᱟᱭ ᱥᱤᱠᱟᱹᱣ ᱯᱟᱲᱦᱟᱜ ᱠᱷᱟᱱ ᱠᱟᱛᱷᱟ ᱫᱚᱞᱮ ᱥᱮᱴᱮᱨ ᱟᱯᱮᱭᱟ, ᱩᱱᱫᱚ ᱥᱟᱱᱟᱢ ᱠᱚᱛᱮ ᱜᱮᱵᱚᱱ ᱪᱮᱯᱮᱫᱚᱜᱼᱟ᱾ ᱟᱨ ᱟᱯᱮ ᱦᱚᱸ ᱛᱮᱦᱮᱧ ᱠᱷᱚᱱ ᱥᱮᱸᱫᱽᱨᱟ ᱠᱟᱨᱠᱟ ᱦᱟᱴ ᱵᱟᱴ ᱯᱮ ᱪᱟᱞᱟᱜᱼᱟ, ᱡᱟᱦᱟᱸ ᱥᱮᱫ ᱮᱛᱚᱢ ᱠᱚᱸᱭᱮ ᱵᱟᱝ ᱠᱟᱛᱮ ᱚᱱᱟ ᱡᱷᱟᱴᱟ ᱩᱢᱩᱞ ᱛᱩᱢᱵᱟᱹᱜ ᱫᱟᱜ ᱴᱷᱮᱱ ᱜᱮ ᱵᱟᱲᱮ ᱥᱚᱦᱚᱨ ᱥᱮᱴᱮᱨᱚᱜ ᱯᱮ᱾ ᱛᱮᱦᱮᱧ ᱠᱷᱚᱱ ᱫᱚ ᱵᱟᱯ ᱫᱷᱚᱱ, ᱱᱚᱰᱮᱱᱟᱜ ᱚᱲᱟᱜ ᱫᱚ ᱟᱞᱮᱭᱟᱜ ᱟᱨ ᱦᱟᱸᱰᱮᱱᱟᱜ ᱚᱲᱟᱜ ᱫᱚ ᱟᱯᱮᱭᱟᱜ᱾ ᱚᱱᱟ ᱛᱟᱭᱚᱢ ᱡᱟᱶᱟᱭ ᱠᱚᱲᱟ ᱠᱚ ᱞᱟᱹᱭ ᱵᱷᱤᱲᱟᱹᱣᱟᱭᱟ, ᱢᱟ ᱵᱟᱹᱵᱩ ᱥᱮ ᱡᱟᱶᱟᱭ, ᱛᱮᱦᱮᱧ ᱠᱷᱚᱱ ᱫᱚ ᱟᱫᱚ ᱟᱢ ᱫᱚ ᱠᱟᱥᱢᱟᱨ ᱴᱚᱴᱠᱚ ᱞᱮ ᱟᱨᱟᱣᱟᱫ ᱢᱮᱭᱟ᱾ ᱛᱮᱦᱮᱧ ᱠᱷᱚᱱ ᱟᱫᱚ ᱮᱥᱠᱟᱨ ᱫᱚ ᱟᱞᱚᱢ ᱫᱟᱬᱟᱱᱟ᱾ ᱱᱚᱣᱟ ᱫᱚ ᱥᱟᱶ ᱠᱟᱴ ᱢᱮᱜᱮ ᱵᱟᱲᱮ᱾ ᱛᱮᱦᱮᱧ ᱠᱷᱚᱱ ᱥᱮᱸᱫᱽᱨᱟ ᱠᱟᱨᱠᱟᱢ ᱫᱟᱬᱟᱱᱟ, ᱛᱤᱨᱤᱞ ᱛᱟᱨᱚᱵ ᱠᱚᱢ ᱧᱟᱢ ᱞᱮᱠᱷᱟᱱ ᱛᱟᱨᱟ ᱠᱮᱪᱟᱜ ᱡᱚᱢ ᱠᱟᱛᱮ ᱛᱟᱨᱟ ᱠᱮᱪᱟᱜ ᱫᱚ ᱚᱲᱟᱜ ᱛᱮ ᱟᱹᱜᱩᱭ ᱢᱮ᱾ ᱪᱮᱬᱮ ᱠᱚᱢ ᱴᱩᱴᱤ ᱜᱚᱡ ᱞᱮᱠᱚ ᱠᱷᱟᱱ ᱛᱟᱨᱟ ᱠᱩᱴᱤ ᱡᱚᱢ ᱢᱮ ᱟᱨ ᱛᱟᱨᱟ ᱠᱩᱴᱤ ᱫᱚ ᱵᱟᱹᱦᱩ ᱞᱟᱹᱜᱤᱫ ᱟᱹᱜᱩ ᱛᱟᱨᱟᱭ ᱢᱮ ᱵᱟᱲᱮ᱾ ᱚᱱᱟ ᱛᱟᱭᱚᱢ ᱵᱟᱹᱦᱩ ᱠᱩᱲᱤ ᱠᱚ ᱞᱟᱹᱭ ᱵᱷᱤᱲᱟᱹᱣ ᱟᱭᱟ, ᱢᱟ ᱮᱱᱠᱷᱟᱱ ᱢᱟᱹᱭ ᱥᱮ ᱵᱟᱹᱦᱩ, ᱛᱮᱦᱮᱧ ᱠᱷᱚᱱ ᱫᱚ ᱱᱩᱭ ᱜᱮ ᱟᱢᱤᱡ ᱪᱷᱟᱛᱟ ᱫᱟᱨᱮ ᱫᱚ᱾ ᱡᱟᱦᱟᱸ ᱥᱮᱫ ᱠᱷᱚᱱᱮ ᱦᱤᱡᱩᱜᱼᱟ, ᱫᱟᱜ ᱠᱚ ᱫᱟᱠᱟ ᱠᱚ ᱞᱚᱜᱚᱱ ᱮᱢ ᱥᱩᱨᱟᱭᱟ᱾ ᱟᱢ ᱦᱚᱸ ᱛᱮᱦᱮᱧ ᱠᱷᱚᱱ ᱫᱟᱜ ᱞᱩ ᱜᱷᱟᱴ, ᱵᱤᱨ ᱡᱷᱟᱲ ᱜᱟᱛᱮ ᱠᱚ ᱛᱩᱞᱩᱡ ᱮᱢ ᱪᱟᱞᱟᱜᱼᱟ᱾ ᱦᱚᱲ ᱛᱩᱞᱩᱡ ᱫᱚ ᱵᱟᱲᱮ ᱟᱞᱚᱢ ᱨᱚᱲ ᱞᱟᱸᱫᱟᱭᱟ᱾ ᱛᱮᱦᱮᱧ ᱠᱷᱚᱱ ᱫᱚ ᱱᱩᱭ ᱜᱮ ᱟᱢᱤᱡ ᱡᱩᱨᱤ, ᱱᱩᱭ ᱜᱮ ᱛᱟᱢ ᱪᱷᱟᱛᱟ ᱩᱢᱩᱞ, ᱮᱴᱟᱜ ᱥᱮᱫ ᱫᱚ ᱟᱞᱚᱢ ᱵᱮᱸᱜᱮᱫᱟ᱾ ᱚᱱᱟ ᱠᱚ ᱦᱩᱭᱮᱱ ᱠᱷᱟᱱ ᱱᱟᱭᱠᱮ ᱫᱚ ᱟᱨᱦᱚᱸ ᱚᱱᱟ ᱢᱟᱛᱠᱚᱢ ᱵᱩᱴᱟᱹ ᱨᱮ ᱢᱟᱹᱡᱷᱤ ᱵᱚᱸᱜᱟ ᱧᱩᱛᱩᱢ ᱛᱮ ᱵᱚᱰᱚᱡ ᱦᱟᱺᱰᱤ, ᱚᱱᱟ ᱠᱚ ᱛᱟᱭᱚᱢ ᱛᱤ ᱯᱟᱴᱮᱫ ᱠᱟᱛᱮ ᱛᱤᱠᱤᱱ ᱥᱤᱧ ᱞᱟᱣᱮᱨ ᱥᱤᱧ ᱧᱩᱛᱩᱢ ᱛᱮ ᱵᱮᱨᱮᱞ ᱫᱟᱜ ᱵᱟᱝᱠᱷᱟᱱ ᱯᱟᱹᱣᱨᱟᱹᱭᱮ ᱵᱚᱸᱜᱟᱭᱟ᱾ ᱵᱟᱸᱠᱷᱮᱲ ᱫᱚ ᱢᱟ ᱜᱚᱸᱥᱟᱭ ᱥᱟᱱᱟᱢᱟᱜ ᱠᱟᱹᱢᱤ ᱠᱚ ᱥᱤᱜᱤᱞ ᱠᱟᱛᱮ ᱵᱤᱫᱟᱹᱭᱮᱫ ᱠᱤᱱᱟᱞᱮ, ᱱᱟᱯᱟᱭ ᱛᱮ ᱡᱤᱭᱚᱱ ᱡᱤᱣᱤ ᱠᱤᱱ ᱵᱤᱛᱟᱹᱣ ᱫᱟᱲᱮᱭᱟᱜ ᱢᱟ᱾ ᱟᱹᱠᱤᱱᱟᱜ ᱚᱱᱟ ᱢᱚᱱᱮ ᱢᱮᱞ ᱛᱚᱯᱚᱞ ᱥᱤᱠᱲᱤ ᱟᱞᱚ ᱛᱤᱥ ᱦᱚᱸ ᱵᱟᱲᱮ ᱛᱚᱯᱟᱜᱚᱜ ᱢᱟ᱾ ᱜᱚᱸᱥᱟᱭ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱚᱱᱟ ᱠᱚ ᱛᱟᱭᱚᱢ ᱵᱟᱹᱦᱩ ᱠᱩᱲᱤ ᱯᱟᱦᱴᱟ ᱨᱤᱱᱤᱡ ᱡᱚᱜᱽ ᱢᱟᱹᱡᱷᱤ ᱫᱚ ᱩᱱ ᱵᱟᱹᱦᱩ ᱠᱩᱲᱤᱭᱟᱜ ᱛᱤᱨᱮ ᱥᱟᱵ ᱠᱟᱛᱮ ᱡᱟᱶᱟᱭ ᱠᱚᱲᱟ ᱯᱟᱦᱴᱟ ᱥᱮᱱᱤᱡ ᱢᱟᱹᱡᱷᱤ ᱵᱟᱵᱟᱣᱟᱜ ᱛᱤᱨᱮᱭ ᱪᱟᱞᱮᱭᱟ᱾ ᱟᱨ ᱮ ᱢᱮᱱᱟ, ᱱᱮ ᱵᱟᱵᱟ, ᱮᱱᱠᱷᱟᱱ ᱱᱩᱜᱼᱩᱭ ᱦᱚᱲᱤᱧ ᱥᱳᱯᱨᱳᱫ ᱟᱯᱮ ᱠᱟᱱᱟ᱾ ᱱᱤᱭᱟᱹ ᱠᱷᱟᱱ ᱜᱮ ᱟᱫᱚ ᱵᱤᱫᱟᱹᱭ ᱚᱠᱛᱚ ᱨᱮᱱᱟᱜ ᱠᱟᱹᱢᱤ ᱫᱚ ᱢᱮᱴᱟᱜᱼᱟ᱾ ᱵᱟᱹᱦᱩ ᱡᱟᱶᱟᱭ ᱵᱤᱫᱟᱹᱭ ᱛᱟᱭᱱᱚᱢ ᱦᱚᱸ ᱟᱛᱳ ᱨᱮᱱ ᱠᱚᱲᱟ ᱠᱩᱲᱤ ᱠᱚᱫᱚ ᱫᱚᱝ ᱮᱱᱮᱡ ᱥᱮᱨᱮᱧ ᱛᱮ ᱧᱤᱫᱟᱹ ᱫᱚᱠᱚ ᱟᱸᱜᱟ ᱜᱚᱫ ᱠᱟᱜᱼᱟ᱾ ᱚᱱᱮ ᱟᱫᱚ ᱚᱱᱟ ᱧᱤᱫᱟᱹ ᱟᱸᱜᱟ ᱠᱷᱟᱹᱛᱤᱨ ᱵᱟᱨ ᱴᱩᱠᱩᱡ ᱥᱤᱥᱤᱨ ᱦᱟᱺᱰᱤ ᱩᱱᱠᱩ ᱫᱚᱠᱚ ᱧᱟᱢᱟ᱾ ᱩᱱ ᱚᱠᱛᱚ ᱨᱮᱱᱟᱜ ᱢᱤᱫᱴᱟᱝ ᱠᱚ ᱥᱮᱨᱮᱧ ᱟᱠᱟᱣᱟᱫᱟ᱾ ᱥᱤᱧ ᱥᱤᱛᱩᱝ ᱦᱚᱸᱞᱮ ᱛᱟᱦᱮᱸᱱ, ᱧᱤᱫᱟᱹ ᱥᱤᱥᱤᱨ ᱦᱚᱞᱮ ᱱᱟᱜᱟ ᱠᱮᱫᱟ, ᱧᱤᱫᱟᱹ ᱥᱤᱥᱤᱨ ᱦᱚᱞᱮ ᱱᱟᱜᱟ ᱠᱮᱫᱟ᱾ ᱚᱠᱟᱭᱮᱱᱟᱢ ᱵᱟᱵᱟ ᱡᱚᱜᱽ ᱢᱟᱹᱡᱷᱤ, ᱥᱮᱛᱟ ᱥᱤᱥᱤᱨ ᱦᱟᱺᱰᱤ ᱫᱮ ᱮᱢᱟᱞᱮᱢ, ᱥᱮᱛᱟ ᱥᱤᱥᱤᱨ ᱦᱟᱺᱰᱤ ᱫᱮ ᱮᱢᱟᱞᱮᱢ᱾ ᱵᱟᱹᱨᱭᱟᱹᱛ ᱠᱚ ᱵᱟᱹᱦᱩ ᱟᱹᱜᱩ ᱠᱟᱛᱮ ᱥᱮᱴᱮᱨ ᱞᱮᱱ ᱠᱚ ᱚᱠᱛᱚ ᱨᱮᱱᱟᱜ ᱠᱟᱹᱢᱤ ᱠᱚ᱾ ᱩᱱᱫᱚ ᱵᱟᱨᱮᱛ ᱟᱨ ᱡᱤᱭᱟᱹᱛ ᱠᱚᱦᱚᱸ ᱠᱚ ᱦᱮᱡ ᱛᱚᱨᱟᱜᱼᱟ᱾ ᱦᱮᱡ ᱥᱮᱴᱮᱨ ᱞᱮᱱᱠᱷᱟᱱ ᱜᱮ ᱟᱫᱚ ᱠᱩᱞᱦᱤ ᱢᱩᱪᱟᱹᱫ ᱨᱮᱠᱚ ᱰᱮᱨᱟ ᱠᱚᱣᱟ᱾ ᱟᱛᱳ ᱢᱚᱬᱮ ᱦᱚᱲ ᱯᱟᱹᱴᱭᱟᱹ ᱠᱚ ᱟᱴᱮᱫ ᱛᱮ ᱚᱱᱟᱨᱮ ᱵᱟᱹᱦᱩ ᱡᱟᱶᱟᱭ ᱟᱨ ᱵᱟᱨᱮᱛ ᱡᱤᱭᱟᱹᱛ ᱠᱚᱠᱚ ᱫᱩᱲᱩᱵ ᱠᱚᱣᱟ᱾ ᱵᱟᱨᱮᱛ ᱠᱚ ᱞᱚᱴᱟ ᱫᱟᱜ ᱠᱚᱠᱚ ᱥᱩᱨ ᱟᱠᱚᱣᱟ ᱟᱨ ᱫᱚᱠᱛᱚ ᱥᱟᱠᱟᱢ ᱠᱚᱠᱚ ᱪᱟᱞ ᱟᱠᱚᱣᱟ᱾ ᱜᱚᱰ ᱡᱚᱦᱟᱨ ᱛᱟᱞᱟ ᱛᱮᱠᱚ ᱟᱛᱟᱝ ᱫᱟᱨᱟᱢ ᱠᱚᱣᱟ᱾ ᱚᱱᱟ ᱛᱟᱭᱚᱢ ᱟᱫᱚ ᱵᱟᱹᱦᱩ ᱡᱟᱶᱟᱭ ᱥᱟᱶᱛᱮ ᱵᱟᱨᱮᱛ ᱡᱤᱭᱟᱹᱛ ᱠᱚᱠᱚ ᱫᱟᱨᱟᱢ ᱫᱟᱜ ᱠᱚᱣᱟ᱾ ᱟᱛᱳ ᱨᱮᱱ ᱠᱚᱲᱟ ᱦᱚᱯᱚᱱ ᱠᱚᱫᱚ ᱴᱟᱢᱟᱠ ᱛᱩᱢᱫᱟᱜ ᱠᱚ ᱨᱩ ᱟᱹᱜᱩᱭᱟ ᱟᱨ ᱟᱭᱳ ᱦᱚᱲ ᱠᱚᱫᱚ ᱠᱚ ᱮᱱᱮᱡ ᱟᱹᱜᱩᱭᱟ᱾ ᱩᱱᱨᱮ ᱟᱫᱚ ᱜᱩᱲ ᱛᱚᱣᱟ ᱛᱟᱵᱮᱱ ᱠᱚ ᱟᱡᱚ ᱵᱟᱲᱟ ᱠᱟᱛᱮ ᱛᱟᱭᱚᱢ ᱥᱮᱱᱟᱜ ᱠᱟᱹᱢᱤ ᱠᱚᱠᱚ ᱟᱛᱨᱤ ᱤᱫᱤᱭᱟ᱾ ᱮᱸᱜᱟᱛ ᱫᱚ ᱦᱚᱯᱚᱱ ᱠᱤᱢᱤᱱᱮ ᱟᱡᱚ ᱠᱤᱱᱟ ᱟᱨ ᱡᱟᱶᱟᱭ ᱢᱤᱥᱨᱟ ᱛᱮᱠᱚ ᱫᱚ ᱡᱤᱭᱟᱹᱛ ᱵᱟᱨᱮᱛ ᱠᱚᱠᱚ ᱟᱡᱚ ᱠᱚᱣᱟ᱾ ᱤᱱᱟᱹ ᱛᱟᱭᱚᱢ ᱮᱸᱜᱟᱛ ᱫᱚ ᱦᱚᱯᱚᱱ ᱠᱤᱢᱤᱱ ᱵᱟᱨᱭᱟ ᱥᱟᱨᱡᱚᱢ ᱥᱟᱠᱟᱢ ᱨᱮᱱᱟᱜ ᱵᱮᱱᱟᱣ ᱯᱟᱛᱲᱟ ᱨᱮ ᱯᱩᱵ ᱥᱮᱫ ᱥᱟᱢᱟᱝ ᱦᱚᱪᱚ ᱠᱟᱛᱮ ᱛᱤᱸᱜᱩ ᱠᱤᱱᱟ᱾ ᱩᱱᱠᱤᱱᱟᱜ ᱮᱛᱚᱢ ᱥᱮᱫ ᱨᱮ ᱥᱟᱫᱚᱢ ᱟᱨ ᱟᱹᱠᱤᱱᱟᱜ ᱠᱚᱬᱮ ᱥᱮᱫ ᱨᱮ ᱞᱩᱢᱛᱤᱭ ᱛᱤᱸᱜᱩᱱᱟ᱾ ᱩᱱᱠᱤᱱ ᱦᱚᱸ ᱯᱟᱛᱲᱟ ᱪᱮᱛᱟᱱ ᱨᱮᱜᱮ ᱠᱤᱱ ᱛᱤᱸᱜᱩᱱᱟ᱾ ᱚᱸᱰᱮ ᱫᱚ ᱮᱸᱜᱟᱛ ᱛᱮᱫ ᱡᱚᱛᱚᱢ ᱦᱚᱲ ᱜᱮ ᱵᱚᱦᱚᱜ ᱨᱮ ᱥᱩᱱᱩᱢᱮ ᱚᱡᱚᱜ ᱟᱠᱚᱛᱮ ᱱᱟᱹᱠᱤᱡ ᱠᱚᱣᱟᱭ᱾ ᱞᱩᱢᱛᱤ ᱵᱮᱜᱚᱨ ᱡᱚᱛᱚᱢ ᱦᱚᱲ ᱜᱮ ᱢᱚᱞᱚᱝ ᱨᱮ ᱟᱨ ᱞᱩᱛᱩᱨ ᱨᱮ ᱵᱟᱦᱟᱭ ᱦᱚᱨᱚᱜ ᱟᱠᱚᱣᱟ᱾ ᱤᱱᱟᱹ ᱛᱟᱭᱚᱢ ᱟᱫᱚ ᱯᱚᱛᱟᱢ ᱴᱷᱩ ᱠᱟᱹᱢᱤ ᱠᱚ ᱠᱟᱹᱢᱤᱭᱟ᱾ ᱡᱟᱶᱟᱭ ᱠᱚᱲᱟ ᱨᱮᱱ ᱢᱤᱥᱨᱟᱛ ᱠᱚᱠᱚ ᱩᱰᱩᱠ ᱦᱤᱡᱩᱜᱼᱟ᱾ ᱢᱤᱥᱨᱟᱛ ᱠᱚᱣᱟᱜ ᱢᱤᱫ ᱦᱚᱲᱟᱜ ᱜᱚᱪᱷᱟ ᱨᱮ ᱛᱟᱦᱮᱱᱟ ᱠᱷᱟᱹᱡᱟᱹᱲᱤ, ᱛᱤᱨᱮ ᱥᱟᱵ ᱠᱟᱜᱼᱟᱭ ᱟᱡ ᱥᱚᱢᱟᱱ ᱢᱤᱫᱴᱟᱝ ᱠᱩᱸᱫᱟᱹ ᱴᱷᱮᱸᱜᱟ ᱟᱨ ᱠᱚ ᱥᱟᱶ ᱛᱚᱨᱟᱭᱟ ᱢᱤᱫᱴᱟᱝ ᱚᱦᱚᱡ ᱯᱮᱨᱮᱡ ᱟᱝᱜᱽᱨᱟ ᱥᱮᱸᱜᱮᱞ᱾ ᱟᱫᱚ ᱢᱤᱥᱨᱟᱛ ᱟᱡᱟᱜ ᱜᱚᱪᱷᱟ ᱨᱮᱱᱟᱜ ᱠᱷᱟᱹᱡᱟᱹᱲᱤ ᱵᱟᱹᱦᱩ ᱠᱩᱲᱤᱭᱟᱜ ᱜᱚᱪᱷᱟ ᱨᱮᱭ ᱩᱵᱟ᱾ ᱚᱱᱟ ᱛᱟᱭᱚᱢ ᱵᱟᱹᱦᱩ ᱠᱩᱲᱤ ᱟᱨᱦᱚᱸ ᱡᱟᱶᱟᱭ ᱠᱚᱲᱟ ᱨᱤᱱᱤᱡ ᱢᱤᱥᱨᱟᱛᱟᱜ ᱜᱚᱪᱷᱟ ᱨᱮᱭ ᱩᱵ ᱨᱩᱣᱟᱹᱲᱟ ᱟᱨ ᱚᱱᱟ ᱥᱟᱶᱛᱮ ᱠᱟᱹᱣᱰᱤ ᱧᱮᱢ ᱢᱮᱥᱟᱭᱟ᱾ ᱚᱱᱟᱜᱮ ᱴᱚᱢᱯᱚᱨ ᱧᱚᱜ ᱠᱚ ᱞᱟᱹᱭ ᱟᱠᱟᱣᱟᱫᱼᱟ ᱯᱚᱛᱟᱢ ᱵᱮᱞᱮ᱾ ᱚᱱᱠᱟᱜᱮ ᱠᱷᱟᱹᱡᱟᱹᱲᱤ ᱜᱚᱪᱷᱟ ᱨᱮ ᱩᱪᱟᱹᱲ ᱱᱟᱪᱟᱲ ᱦᱩᱭ ᱞᱮᱱᱠᱷᱟᱱ ᱜᱮ ᱟᱫᱚ ᱚᱱᱟ ᱚᱦᱚᱡ ᱥᱮᱸᱜᱮᱞ ᱵᱟᱹᱦᱩ ᱠᱩᱲᱤ ᱥᱟᱢᱟᱝ ᱨᱮᱠᱚ ᱫᱚᱦᱚᱭᱟ᱾ ᱚᱱᱟ ᱥᱟᱵ ᱟᱠᱟᱫ ᱴᱷᱮᱸᱜᱟ ᱚᱦᱚᱡ ᱥᱩᱨ ᱥᱩᱨ ᱛᱮ ᱮᱛᱚᱢ ᱠᱷᱚᱱ ᱠᱚᱭᱮᱠ ᱛᱮ ᱤᱫᱤ ᱠᱟᱛᱮ ᱦᱟᱱᱮ ᱯᱟᱹᱲᱪᱷᱟᱹᱣ ᱟᱫᱮᱨ ᱚᱠᱛᱚ ᱞᱮᱠᱟ ᱚᱛ ᱨᱮ ᱴᱷᱚᱲᱚᱜ ᱜᱚᱫ ᱠᱟᱜᱼᱟᱭ᱾ ᱚᱱᱠᱟᱜᱮ ᱟᱨᱦᱚᱸ ᱠᱚᱭᱮᱠ ᱠᱷᱚᱱ ᱮᱛᱚᱢ ᱥᱮᱫ ᱛᱮ ᱚᱛ ᱨᱮ ᱴᱷᱚᱲᱚᱜ ᱢᱩᱪᱟᱹᱫ ᱨᱮᱫᱚ ᱚᱦᱚᱡ ᱥᱮᱸᱜᱮᱞ ᱨᱮᱭ ᱴᱷᱚᱲᱚᱜ ᱜᱚᱫ ᱠᱟᱜᱼᱟ᱾ ᱤᱱᱟᱹ ᱠᱷᱟᱱ ᱜᱮ ᱢᱤᱥᱨᱟ ᱠᱚᱫᱚ ᱚᱲᱟᱜ ᱵᱷᱤᱛᱨᱤ ᱠᱚ ᱫᱟᱹᱲ ᱵᱚᱞᱚ ᱞᱟᱦᱟᱜᱼᱟ ᱟᱨ ᱫᱩᱣᱟᱹᱨ ᱥᱤᱞᱯᱤᱧ ᱠᱚ ᱥᱤᱧ ᱥᱮᱥᱮᱫᱟ᱾ ᱱᱚᱣᱟ ᱫᱚᱠᱚ ᱢᱮᱛᱟᱜ ᱠᱟᱱᱟ ᱥᱤᱧ ᱫᱩᱣᱟᱹᱨ᱾ ᱩᱱᱨᱮ ᱮᱸᱜᱟᱛ ᱟᱯᱟᱛ ᱦᱚᱯᱚᱱ ᱠᱤᱢᱤᱱ ᱠᱤᱱ ᱦᱮᱢᱮ ᱛᱤᱭᱟᱹᱜ ᱥᱟᱢᱵᱟᱣ ᱠᱤᱱ ᱚᱠᱛᱚ ᱠᱩᱲᱤ ᱜᱤᱫᱽᱨᱟᱹ ᱠᱚ ᱦᱤᱞᱤ ᱫᱟᱫᱟ ᱴᱷᱮᱱ ᱥᱮᱨᱮᱧ ᱛᱟᱞᱟᱛᱮ ᱟᱠᱚᱣᱟᱜ ᱯᱟᱣᱱᱟ ᱠᱚ ᱠᱚᱭ ᱡᱚᱝᱟ᱾ ᱵᱚᱞᱚᱱ ᱠᱟᱱᱮ ᱱᱟᱣᱟ ᱵᱟᱹᱦᱩ ᱫᱤᱥᱟᱹ ᱠᱟᱛᱮ ᱠᱩᱲᱤ ᱜᱤᱫᱽᱨᱟᱹ ᱠᱚ ᱩᱱ ᱨᱮᱠᱚ ᱥᱮᱨᱮᱧᱮᱫᱼᱟ᱾ ᱛᱟᱨᱮ ᱛᱟ ᱱᱟ ᱱᱟ ᱛᱟᱨᱟ ᱱᱟ, ᱛᱟᱨᱮ ᱛᱟ ᱱᱟ ᱱᱟ ᱱᱟ, ᱛᱟᱨᱮ ᱛᱟ ᱱᱟ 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 ᱦᱳ᱾ ᱮᱱᱟ ᱮᱱᱟ ᱮ ᱟᱢ ᱠᱤ ᱫᱩᱣᱟᱹᱨ ᱨᱮᱱᱟᱜ ᱴᱟᱴᱤ ᱥᱤᱞᱯᱤᱧ ᱥᱤᱧ ᱮᱥᱮᱫᱮᱱ? ᱪᱤᱠᱟᱹ ᱛᱮᱫᱚ ᱮᱱᱟ ᱟᱢ ᱠᱤ ᱟᱢᱮᱢ ᱵᱚᱞᱚᱱᱟ? ᱪᱤᱠᱟᱹ ᱛᱮᱫᱚ ᱮᱱᱟ ᱟᱢ ᱠᱤ ᱟᱢᱮᱢ ᱵᱚᱞᱚᱱᱟ? ᱵᱟᱨᱮᱢ ᱛᱮᱠᱚ ᱴᱷᱮᱱᱟᱜ ᱥᱤᱠᱟᱹ ᱠᱟᱹᱣᱰᱤ ᱵᱟᱲᱮ ᱮᱢᱟᱞᱮᱢ, ᱚᱱᱟᱛᱮ ᱥᱟᱹᱲᱤ ᱥᱟᱝᱠᱷᱟ ᱞᱮ ᱠᱤᱨᱤᱧ ᱡᱚᱝᱟ᱾ ᱮᱱᱮ ᱟᱱᱮ ᱫᱩᱣᱟᱹᱨ ᱨᱮᱱᱟᱜ ᱴᱟᱴᱤ ᱥᱤᱞᱯᱤᱧ ᱫᱚ ᱡᱷᱤᱡᱩᱜᱼᱟ᱾ ᱮᱱᱮ ᱱᱟᱜᱮ ᱫᱩᱣᱟᱹᱨ ᱨᱮᱱᱟᱜ ᱴᱟᱴᱤ ᱥᱤᱞᱯᱤᱧ ᱫᱚ ᱡᱷᱤᱡᱩᱜᱼᱟ᱾ ᱛᱟᱨᱮ ᱛᱟ ᱱᱟ ᱱᱟ ᱛᱟᱨᱟ ᱱᱟ, ᱛᱟᱨᱮ ᱛᱟ ᱱᱟ ᱱᱟ ᱱᱟ, ᱛᱟᱨᱮ ᱛᱟ ᱱᱟ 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 ᱦᱳ᱾ ᱫᱟᱲᱮ ᱢᱮᱱᱟᱜ ᱠᱷᱟᱱ ᱟᱢ ᱠᱤ ᱡᱷᱤᱡ ᱡᱚᱝ ᱢᱮ, ᱵᱟᱹᱱᱩᱜ ᱨᱮᱫᱚ ᱟᱢ ᱫᱚ ᱟᱢ ᱠᱤ ᱨᱩᱣᱟᱹᱲ ᱡᱚᱝ ᱢᱮ᱾ ᱚᱠᱟ ᱦᱚᱨ ᱛᱮᱢ ᱦᱮᱡ ᱞᱮᱱᱟ, ᱚᱱᱟ ᱦᱚᱨ ᱛᱮᱜᱮ ᱟᱢ ᱫᱚ ᱨᱩᱣᱟᱹᱲ ᱢᱮ᱾ ᱚᱠᱟ ᱦᱚᱨ ᱛᱮᱢ ᱦᱮᱡ ᱞᱮᱱᱟ, ᱚᱱᱟ ᱦᱚᱨ ᱛᱮᱜᱮ ᱱᱟᱢ ᱫᱚ ᱨᱩᱣᱟᱹᱲ ᱢᱮ᱾" ᱩᱱ ᱨᱮᱜᱮ ᱟᱨᱦᱚᱸ ᱩᱱᱠᱩ ᱠᱩᱲᱤ ᱜᱤᱫᱽᱨᱟᱹ ᱠᱚᱫᱚ ᱟᱠᱚᱭᱤᱡ ᱩᱱᱤ ᱵᱚᱭᱦᱟ ᱴᱷᱮᱱ ᱠᱚ ᱠᱚᱭ ᱡᱚᱝᱟ᱾ ᱛᱟᱨᱮ ᱛᱟ ᱱᱟ ᱱᱟ ᱛᱟᱨᱟ ᱱᱟ, ᱛᱟᱨᱮ ᱛᱟ ᱱᱟ ᱱᱟ ᱱᱟ, ᱛᱟᱨᱮ ᱛᱟ ᱱᱟ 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 ᱦᱳ᱾ ᱥᱚᱱᱟ ᱨᱩᱯᱟᱹ ᱵᱷᱟᱹᱭᱟᱹ ᱵᱟᱝᱞᱮ ᱦᱟᱛᱟᱣ, ᱴᱟᱠᱟ ᱦᱚᱸ ᱚᱱᱟ ᱦᱚᱪᱚ ᱵᱷᱟᱹᱭᱟᱹ ᱵᱟᱝᱞᱮ ᱦᱟᱛᱟᱣ᱾ ᱟᱞᱮ ᱫᱚ ᱡᱚᱲᱟ ᱫᱷᱤᱱᱩ ᱜᱟᱹᱭ ᱞᱮ ᱦᱟᱛᱟᱣ ᱠᱤᱱᱟ᱾ ᱟᱞᱮ ᱫᱚ ᱡᱚᱲᱟ ᱫᱷᱤᱱᱩ ᱜᱟᱹᱭ ᱞᱮ ᱦᱟᱛᱟᱣ ᱠᱤᱱᱟ᱾ ᱛᱟᱨᱮ ᱛᱟ ᱱᱟ ᱱᱟ ᱛᱟᱨᱟ ᱱᱟ, ᱛᱟᱨᱮ ᱛᱟ ᱱᱟ ᱱᱟ ᱱᱟ, ᱛᱟᱨᱮ ᱛᱟ ᱱᱟ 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 ᱦᱳ, ᱛᱟᱨᱮ ᱛᱟ ᱱᱟ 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 ᱦᱳ᱾ ᱩᱱᱨᱮ ᱟᱫᱚ ᱠᱩᱲᱤ ᱜᱤᱫᱽᱨᱟᱹ ᱠᱚᱦᱚᱸ ᱯᱟᱣᱱᱟ ᱠᱚᱠᱚ ᱧᱟᱢ ᱠᱮᱫᱼᱟ᱾ ᱵᱟᱹᱦᱩ ᱡᱟᱶᱟᱭ ᱠᱤᱱ ᱦᱚᱸ ᱚᱲᱟᱜ ᱠᱚ ᱥᱟᱢᱵᱟᱣ ᱠᱮᱫ ᱠᱤᱱᱟ᱾ ᱚᱱᱟ ᱛᱟᱭᱚᱢ ᱢᱚᱬᱮ ᱦᱚᱲ ᱠᱚ ᱫᱩᱲᱩᱵᱟ᱾ ᱩᱱᱤ ᱵᱟᱹᱦᱩ ᱠᱩᱲᱤ ᱫᱚ ᱟᱯᱟᱛ ᱚᱲᱟᱜ ᱠᱷᱚᱱᱟᱜ ᱪᱮᱫ ᱠᱚᱠᱚ ᱠᱳᱞ ᱟᱠᱟᱣᱟᱫᱮᱭᱟ, ᱚᱱᱟ ᱠᱚ ᱧᱮᱞ ᱞᱟᱹᱜᱤᱫ ᱛᱮ᱾ ᱟᱨ ᱚᱱᱟ ᱫᱚ ᱡᱤᱭᱟᱹᱛ ᱵᱟᱨᱮᱛ ᱠᱚ ᱥᱟᱶ ᱛᱮᱠᱚ ᱦᱤᱡᱩᱜ ᱩᱱᱠᱩ ᱜᱩᱛᱤ ᱠᱟᱹᱲᱢᱤ, ᱩᱱᱠᱩ ᱜᱮ ᱢᱚᱬᱮ ᱦᱚᱲ ᱴᱷᱮᱱ ᱚᱱᱟ ᱫᱚᱠᱚ ᱫᱚᱨᱥᱟᱣᱟ᱾ ᱞᱟᱦᱟ ᱥᱮᱫ ᱨᱮᱜᱮ ᱚᱞ ᱢᱮᱱᱟᱜᱼᱟ, ᱟᱨᱦᱚᱸ ᱚᱱᱟᱜᱮ ᱞᱟᱹᱭ ᱛᱚᱨᱟᱭ ᱮᱱᱟ᱾ ᱥᱟᱱᱛᱟᱲ ᱦᱚᱲ ᱠᱚᱫᱚ ᱢᱤᱫᱴᱟᱝ ᱞᱚᱴᱟ ᱟᱨ ᱢᱤᱫᱴᱟᱝ ᱵᱟᱹᱴᱤ ᱚᱱᱮ ᱟᱠᱚᱭᱤᱡ ᱩᱱᱤ ᱠᱩᱲᱤ ᱜᱤᱫᱽᱨᱟᱹ ᱫᱚᱠᱚ ᱠᱳᱞ ᱟᱭ ᱠᱷᱟᱱ ᱜᱮ ᱜᱟᱱᱚᱜᱼᱟ᱾ ᱚᱱᱟ ᱥᱟᱶᱛᱮ ᱢᱤᱫ ᱯᱟᱹᱭᱞᱟᱹ ᱦᱳᱲᱳ ᱟᱨ ᱢᱤᱫᱴᱟᱝ ᱵᱟᱸᱫᱮᱱ ᱞᱩᱜᱽᱲᱤ ᱦᱚᱸᱠᱚ ᱠᱳᱞᱟᱭᱟ᱾ ᱚᱱᱟ ᱠᱚ ᱵᱮᱜᱚᱨ ᱠᱩᱲᱤ ᱜᱤᱫᱽᱨᱟᱹ ᱚᱲᱟᱜ ᱠᱷᱚᱱ ᱡᱟᱶᱟᱭ ᱚᱲᱟᱜ ᱨᱮᱱ ᱦᱚᱲ ᱠᱚᱫᱚ ᱪᱮᱫ ᱦᱚᱸ ᱵᱟᱝ ᱠᱚ ᱦᱟᱛᱟᱣᱟ᱾ ᱚᱱᱟ ᱠᱷᱚᱱ ᱫᱚ ᱡᱟᱹᱥᱛᱤ ᱡᱟᱦᱟᱱᱟᱜ ᱦᱟᱛᱟᱣ ᱫᱚ ᱥᱟᱶᱛᱟ ᱵᱤᱨᱩᱫᱷ ᱠᱟᱹᱢᱤ ᱠᱟᱱᱟ᱾ ᱢᱮᱱᱠᱷᱟᱱ ᱠᱩᱲᱤ ᱨᱮᱱ ᱟᱯᱟᱛ ᱛᱮᱫ 5 ᱴᱟᱠᱟ, 7 ᱴᱟᱠᱟ ᱥᱮ 12 ᱴᱟᱠᱟᱭ ᱡᱚᱢ ᱞᱮ ᱨᱮᱫᱚ ᱡᱟᱶᱟᱭ ᱵᱟᱹᱵᱩ ᱦᱟᱱᱮ ᱠᱚ ᱵᱚᱸᱜᱟ ᱛᱟᱞᱟᱭ ᱨᱮ ᱡᱚᱢ ᱫᱟᱠᱟ ᱚᱠᱛᱚ ᱢᱤᱫᱴᱟᱝ ᱫᱷᱤᱲᱩ ᱜᱟᱹᱭ ᱠᱚ ᱮᱢᱟᱭᱟ᱾ 5 ᱴᱟᱠᱟ ᱫᱚ ᱡᱚᱢ ᱰᱩᱵᱩᱡ ᱥᱮ ᱜᱮᱠᱚ ᱥᱟᱵ ᱮᱫ ᱠᱟᱱᱟ᱾ ᱢᱤᱦᱩ ᱪᱮᱴᱟᱜ᱾ ᱵᱟᱨᱮ ᱤᱛᱟᱹᱫ ᱢᱤᱦᱩ ᱫᱚ ᱡᱟᱶᱟᱭ ᱚᱲᱟᱜ ᱨᱮ ᱵᱟᱹᱦᱩ ᱠᱩᱲᱤ ᱨᱤᱱᱤᱡ ᱵᱟᱨᱮᱛ ᱛᱮᱫ ᱦᱮᱡ ᱠᱟᱛᱮᱫ ᱮ ᱪᱮᱴᱟᱜ ᱦᱟᱛᱟᱣᱮᱭᱟ᱾ ᱢᱤᱦᱩ ᱵᱟᱭ ᱪᱮᱴᱟᱜ ᱞᱮᱠᱷᱟᱱ ᱩᱱᱤ ᱫᱚ ᱢᱤᱥᱨᱟᱛ ᱚᱲᱟᱜ ᱨᱮ ᱫᱟᱜ ᱜᱮ ᱵᱟᱭ ᱧᱩᱭᱟ᱾ ᱟᱫᱚ ᱵᱟᱨᱮ ᱤᱛᱟᱹᱫ ᱜᱚᱱᱚᱝ ᱢᱤᱦᱩ ᱪᱮᱴᱟᱜ ᱚᱠᱛᱚ ᱡᱟᱶᱟᱭ ᱨᱮᱱ ᱩᱱᱠᱩ ᱢᱤᱥᱨᱟ ᱠᱚᱫᱚ ᱵᱟᱹᱦᱩ ᱨᱤᱱᱤᱡ ᱵᱟᱨᱮᱛ ᱛᱮᱫ ᱚᱱᱮ ᱥᱟᱥᱟᱝ ᱫᱟᱜ ᱛᱮᱠᱚ ᱟᱨᱮᱡ ᱜᱟᱵᱟ ᱜᱚᱫ ᱠᱟᱭᱟ᱾ ᱚᱱᱟ ᱫᱚ ᱦᱩᱭᱩᱜ ᱠᱟᱱᱟ ᱩᱱᱤ ᱢᱤᱦᱩᱣᱟᱜ ᱡᱟᱸᱜᱟ ᱟᱹᱨᱩᱵ ᱥᱟᱨᱮᱡ ᱥᱟᱥᱟᱝ ᱫᱟᱜ᱾ ᱚᱱᱟ ᱠᱚ ᱠᱟᱹᱢᱤ ᱪᱩᱠᱟᱹᱣ ᱞᱮᱱᱠᱷᱟᱱ ᱜᱮ ᱟᱫᱚ ᱵᱟᱨᱮᱛ ᱠᱚᱲᱟ ᱠᱚ ᱫᱟᱜ ᱠᱚ ᱧᱩ ᱦᱚᱪᱚ ᱠᱚᱣᱟ᱾ ᱵᱟᱨᱮᱛ ᱠᱚᱲᱟ ᱠᱚ ᱟᱫᱚ ᱛᱩᱯᱩᱱ ᱠᱚᱠᱚ ᱤᱫᱤ ᱠᱚᱣᱟ᱾ ᱚᱱᱟ ᱚᱠᱛᱚ ᱨᱮᱱᱟᱜ ᱢᱤᱫᱴᱟᱝ ᱥᱮᱨᱮᱧ᱾ ᱵᱩᱨᱩ ᱪᱚᱴ ᱨᱮ ᱟᱹᱥᱩᱞ ᱫᱚ ᱦᱟᱞᱟ ᱞᱟᱛᱟᱨ ᱨᱮᱠᱚ ᱵᱟᱪᱷᱱ ᱠᱮᱫ ᱫᱚ᱾ ᱦᱟᱨᱟ ᱞᱟᱛᱟᱨ ᱨᱮᱠᱚ ᱵᱟᱪᱷᱱ ᱠᱮᱫ ᱫᱚ᱾ ᱥᱤᱠᱟᱹᱨᱤᱭᱟᱹ ᱠᱚᱲᱟ ᱠᱚ ᱥᱚᱱᱛᱚᱨ ᱯᱮ ᱛᱟᱦᱮᱱᱟ᱾ ᱢᱟᱡᱟᱱ ᱵᱮᱲᱟ ᱵᱤᱨ ᱨᱮ ᱞᱚᱵᱚᱭ ᱢᱟᱨᱟ ᱚᱸᱰᱮ ᱫᱟᱜ ᱠᱚ ᱧᱩᱭᱟ᱾ ᱞᱚᱵᱚᱭ ᱢᱟᱨᱟ ᱚᱸᱰᱮ ᱫᱟᱜ ᱠᱚ ᱧᱩᱭᱟ᱾ ᱴᱩᱴᱤ ᱠᱚᱯᱮ ᱵᱟᱲᱮ ᱴᱮᱨᱟᱝ ᱠᱚᱯᱮ, ᱢᱟᱭᱟᱢ ᱡᱚᱨᱚ ᱞᱮᱠᱟ ᱫᱚ ᱟᱞᱚᱯᱮ ᱧᱮᱫ ᱠᱚ᱾ ᱢᱟᱭᱟᱢ ᱡᱚᱨᱚ ᱞᱮᱠᱟ ᱫᱚ ᱟᱞᱚᱯᱮ ᱧᱮᱫ ᱠᱚ᱾ ᱟᱫᱚ ᱛᱩᱯᱩᱱ ᱠᱷᱚᱱ ᱨᱩᱣᱟᱹᱲ ᱦᱮᱡ ᱠᱟᱛᱮ ᱟᱫᱚ ᱡᱚᱢ ᱧᱩ ᱦᱚᱪᱚ ᱠᱚᱣᱟ᱾ ᱚᱱᱟ ᱛᱟᱭᱚᱢ ᱟᱫᱚ ᱨᱟᱹᱥᱠᱟᱹ ᱨᱚᱢᱚᱡᱽ ᱞᱟᱹᱜᱤᱫ ᱟᱠᱷᱲᱟ ᱠᱚᱠᱚ ᱟᱲᱟᱜ ᱟᱠᱚᱣᱟ᱾ ᱚᱱᱟ ᱟᱠᱷᱲᱟ ᱨᱮ ᱚᱱᱮ ᱫᱚᱝ ᱠᱚ ᱮᱱᱮᱡ ᱚᱠᱛᱚ ᱨᱮᱱᱟᱜ ᱢᱤᱫᱴᱟᱝ ᱫᱚᱝ ᱥᱮᱨᱮᱧ᱾ ᱟᱢ ᱫᱚ ᱱᱟ ᱫᱟᱨᱮ ᱫᱟᱱᱟᱝ, ᱤᱧ ᱢᱟ ᱵᱩᱫᱟᱹ ᱫᱟᱱᱟᱝ, ᱪᱤᱠᱟᱹᱧ ᱵᱟᱲᱟᱭᱟ ᱞᱮ ᱱᱚᱰᱮ ᱢᱮᱱᱟᱢ᱾ ᱪᱤᱠᱟᱹᱧ ᱵᱟᱲᱟᱭ ᱦᱟᱞᱮ ᱱᱚᱰᱮ ᱢᱮᱱᱟᱢ᱾ ᱛᱤ ᱛᱮ ᱜᱟᱣᱤᱧ ᱢᱮᱨᱮ, ᱢᱚᱪᱟ ᱛᱮ ᱜᱚᱞᱟᱹᱧ ᱢᱮ, ᱛᱚᱵᱮᱧ ᱵᱟᱲᱟᱭ ᱦᱟᱞᱮ ᱱᱚᱰᱮ ᱢᱮᱱᱟᱢ᱾ ᱛᱚᱵᱮᱧ ᱵᱟᱲᱟᱭ ᱦᱟᱞᱮ ᱱᱚᱰᱮ ᱢᱮᱱᱟᱢ᱾ ᱟᱢ ᱢᱟ ᱫᱟᱨᱮ ᱫᱟᱱᱟᱝ, ᱤᱧ ᱢᱟ ᱵᱩᱫᱟᱹ ᱫᱟᱱᱟᱝ, ᱪᱤᱠᱟᱹᱧ ᱵᱟᱲᱟᱭ ᱦᱟᱞᱮ ᱱᱚᱰᱮ ᱢᱮᱱᱟᱢ᱾ ᱪᱤᱠᱟᱹᱧ ᱵᱟᱲᱟᱭ ᱦᱟᱞᱮ ᱱᱚᱰᱮ ᱢᱮᱱᱟᱢ᱾ ᱛᱤ ᱛᱮ ᱜᱟᱹᱣᱩᱪ ᱢᱮᱨᱮ, ᱢᱚᱪᱟ ᱛᱮ ᱜᱚᱞᱟᱹᱧ ᱢᱮ, ᱛᱚᱵᱮᱧ ᱵᱟᱲᱟᱭ ᱦᱟᱞᱮ ᱱᱚᱰᱮ ᱢᱮᱱᱟᱢ, ᱛᱚᱵᱮᱧ ᱵᱟᱲᱟᱭ ᱦᱟᱞᱮ ᱱᱚᱰᱮ ᱢᱮᱱᱟᱢ᱾ ᱚᱱᱟ ᱛᱟᱭᱱᱚᱢ ᱡᱚᱢ ᱧᱩ ᱨᱟᱹᱥᱠᱟᱹ ᱨᱚᱢᱚᱡᱽ ᱛᱮ ᱥᱟᱨᱟ ᱫᱤᱱ ᱵᱷᱳᱨ ᱠᱷᱟᱸᱰᱟᱣ ᱠᱟᱛᱮ ᱡᱤᱭᱟᱹᱛ ᱵᱟᱨᱮᱛ ᱠᱚᱫᱚ ᱟᱹᱭᱩᱵ ᱥᱮᱫ ᱠᱚ ᱵᱤᱫᱟᱹᱭ ᱠᱚᱣᱟ᱾ ᱵᱤᱫᱟᱹᱭ ᱚᱠᱛᱚ ᱫᱚᱠᱚ ᱨᱚᱰ ᱱᱟᱹᱠᱤᱡ ᱜᱚᱫ ᱠᱟᱠᱚᱣᱟ᱾ ᱵᱤᱫᱟᱹᱭ ᱚᱠᱛᱚ ᱵᱟᱨᱮᱛ ᱠᱚᱲᱟ ᱠᱚ ᱯᱟᱦᱴᱟ ᱠᱷᱚᱱ ᱵᱟᱨ ᱦᱚᱲ ᱠᱚ ᱵᱟᱹᱜᱤ ᱦᱚᱴᱚ ᱟᱹᱠᱤᱱᱟ᱾ ᱩᱱᱠᱤᱱ ᱫᱚ ᱫᱚᱥᱟᱨ ᱦᱤᱞᱳᱜ ᱵᱟᱹᱦᱩ ᱡᱟᱶᱟᱭ ᱛᱟᱹᱠᱤᱱ ᱠᱤᱱ ᱤᱫᱤ ᱨᱩᱣᱟᱹᱲ ᱛᱚᱨᱟ ᱠᱤᱱᱟ᱾ ᱵᱟᱰᱟᱭ ᱨᱮ ᱛᱟᱦᱮᱱ ᱢᱟ, ᱤᱱᱟᱹ ᱦᱤᱞᱳᱜ ᱜᱮ ᱡᱟᱶᱟᱭ ᱚᱲᱟᱜ ᱨᱮᱱ ᱦᱚᱲ ᱠᱚᱫᱚ ᱱᱟᱣᱟ ᱵᱟᱹᱦᱩ ᱴᱷᱮᱱ ᱡᱟᱸᱜᱟ ᱠᱚᱠᱚ ᱟᱹᱨᱩᱵ ᱦᱚᱪᱚᱜᱼᱟ ᱟᱨ ᱠᱚ ᱩᱱᱨᱩᱢᱚᱜᱼᱟ᱾ ᱚᱱᱟ ᱡᱟᱸᱜᱟ ᱟᱹᱨᱩᱵᱚᱜ ᱚᱠᱛᱚ ᱜᱮ ᱡᱟᱦᱟᱸᱭ ᱜᱮ ᱡᱟᱦᱟᱸ ᱞᱮᱠᱟ ᱢᱚᱱᱮᱨ ᱢᱚᱛᱚ ᱵᱟᱹᱦᱩᱣᱟᱜ ᱛᱤ ᱨᱮᱠᱚ ᱮᱢ ᱪᱟᱞᱟ, ᱚᱱᱟ ᱦᱤᱞᱳᱜ ᱜᱮ ᱱᱚᱣᱟ ᱵᱟᱹᱦᱩ ᱡᱟᱶᱟᱭ ᱛᱟᱹᱠᱤᱱ ᱫᱚ ᱛᱳᱯᱳᱱ ᱜᱷᱟᱴ ᱛᱮᱠᱚ ᱤᱫᱤ ᱠᱤᱱᱟ᱾ ᱚᱱᱟ ᱛᱳᱯᱳᱱ ᱜᱷᱟᱴ ᱨᱮᱜᱮ ᱥᱟᱹᱜᱩᱱ ᱴᱷᱤᱞᱤ ᱠᱚ ᱩᱠᱩ ᱮᱱᱮᱡ ᱦᱚᱪᱚ ᱠᱤᱱᱟ᱾ ᱚᱱᱟ ᱩᱠᱩ ᱮᱱᱮᱡ ᱞᱟᱦᱟᱨᱮ ᱱᱟᱭᱠᱮ ᱮᱨᱟ ᱫᱚ ᱯᱮ ᱴᱤᱠᱟᱹᱜ ᱥᱤᱸᱫᱩᱨ ᱚᱱᱟ ᱜᱷᱟᱴ ᱨᱮ ᱜᱤᱰᱤ ᱞᱟᱦᱟᱭᱟ᱾ ᱚᱱᱟ ᱛᱟᱭᱚᱢ ᱟᱫᱚ ᱚᱱᱟ ᱥᱟᱹᱜᱩᱱ ᱴᱷᱤᱞᱤ ᱠᱚ ᱩᱠᱩ ᱮᱱᱮᱡ ᱦᱚᱪᱚ ᱠᱤᱱᱟ᱾ ᱚᱱᱟ ᱮᱱᱮᱡ ᱦᱚᱪᱚ ᱫᱚ ᱦᱩᱭᱩᱜ ᱠᱟᱱᱟ ᱩᱱᱠᱤᱱ ᱨᱮ ᱨᱚᱝ ᱨᱚᱢᱚᱡᱽ ᱨᱤᱫ ᱯᱤᱨᱤᱫ ᱛᱟᱨᱠᱟᱣ ᱦᱚᱪᱚ ᱨᱮᱱᱟᱜ ᱜᱮ ᱚᱱᱟ ᱫᱚ ᱢᱤᱫ ᱟᱱᱟᱜ ᱨᱤᱠᱟᱹ ᱠᱟᱱᱟ᱾ ᱤᱫᱤ ᱨᱩᱣᱟᱹᱲ ᱟᱹᱜᱩ ᱨᱩᱣᱟᱹᱲ᱾ ᱵᱟᱨᱮᱛ ᱠᱤᱱ ᱫᱚ ᱵᱟᱹᱦᱩ ᱡᱟᱶᱟᱭ ᱤᱫᱤ ᱨᱩᱣᱟᱹᱲ ᱞᱟᱹᱜᱤᱫ ᱛᱮᱠᱤᱱ ᱛᱟᱦᱮᱱᱟ᱾ ᱤᱫᱤ ᱨᱩᱣᱟᱹᱲ ᱚᱠᱛᱚ ᱵᱟᱹᱦᱩ ᱡᱟᱶᱟᱭ ᱥᱟᱶᱛᱮ ᱵᱟᱹᱦᱩ ᱚᱲᱟᱜ ᱛᱮ ᱪᱟᱞᱟᱣ ᱨᱮᱫᱚ ᱡᱟᱶᱟᱭ ᱚᱲᱟᱜ ᱠᱷᱚᱱ ᱵᱟᱨ ᱦᱚᱲ ᱠᱤᱱ ᱪᱟᱞᱟᱣ ᱛᱚᱨᱟᱜᱼᱟ, ᱥᱟᱫᱚᱢ ᱟᱨ ᱞᱩᱢᱛᱤ᱾ ᱩᱱᱠᱤᱱ ᱵᱟᱹᱦᱩ ᱡᱟᱶᱟᱭ ᱠᱤᱱ ᱨᱩᱣᱟᱹᱲ ᱟᱹᱜᱩ ᱞᱟᱹᱜᱤᱫ᱾ ᱤᱱᱟᱹ ᱦᱤᱞᱳᱜ ᱫᱚ ᱩᱱᱠᱤᱱ ᱦᱚᱸ ᱠᱷᱟᱹᱡᱟᱹᱲᱤ ᱴᱩᱢᱟᱹᱝ ᱜᱚᱜ ᱠᱟᱛᱮ ᱠᱤᱱ ᱪᱟᱞᱟᱜᱼᱟ᱾ ᱚᱱᱟᱛᱮ ᱚᱱᱟ ᱫᱚ ᱢᱤᱫ ᱥᱟᱶ ᱛᱮᱠᱚ ᱧᱩᱛᱩᱢ ᱟᱠᱟᱣᱟᱫᱼᱟ ᱤᱫᱤ ᱨᱩᱣᱟᱹᱲ, ᱟᱹᱜᱩ ᱨᱩᱣᱟᱹᱲ᱾ ᱵᱟᱹᱦᱩ ᱚᱲᱟᱜ ᱨᱮᱠᱚ ᱥᱮᱴᱮᱨ ᱞᱮᱱᱠᱷᱟᱱ ᱜᱮ ᱞᱚᱴᱟ ᱫᱟᱜ ᱠᱚᱠᱚ ᱥᱳᱨ ᱟᱠᱚ ᱛᱮ ᱠᱚ ᱜᱚᱰ ᱡᱚᱦᱟᱨ ᱟᱠᱚᱣᱟ᱾ ᱚᱱᱟ ᱛᱟᱭᱚᱢ ᱵᱟᱹᱦᱩ ᱨᱮᱱ ᱵᱚᱠᱚᱛ ᱠᱩᱲᱤ ᱠᱚ ᱡᱟᱸᱜᱟ ᱟᱹᱨᱩᱵ ᱞᱟᱹᱜᱤᱫ ᱠᱚ ᱥᱮᱴᱮᱨᱚᱜᱼᱟ᱾ ᱚᱸᱰᱮ ᱡᱟᱸᱜᱟ ᱟᱹᱨᱩᱵ ᱨᱮ ᱡᱟᱶᱟᱭ ᱵᱟᱹᱵᱩ ᱠᱚ ᱠᱟᱴᱠᱚᱢᱮᱭᱟ᱾ ᱩᱱᱨᱮ ᱡᱟᱶᱟᱭ ᱵᱟᱹᱵᱩ ᱠᱟᱹᱣᱰᱤ ᱠᱚ ᱵᱟᱹᱴᱤ ᱫᱟᱜ ᱨᱮ ᱜᱤᱰᱤ ᱠᱟᱛᱮ ᱮᱨᱮᱞ ᱠᱩᱲᱤ ᱠᱚᱣᱟᱜ ᱢᱚᱱᱮᱭ ᱠᱩᱥᱤ ᱦᱚᱪᱚᱭ ᱛᱟᱠᱚᱣᱟ᱾ ᱟᱨ ᱮᱱᱛᱮ ᱮᱱᱟ ᱜᱮ ᱠᱚ ᱟᱲᱟᱜ ᱮᱭᱟ᱾ ᱚᱱᱟ ᱫᱚᱠᱚ ᱢᱮᱛᱟᱜ ᱠᱟᱱᱟ ᱠᱟᱴᱠᱚᱢ ᱡᱟᱸᱜᱟ ᱨᱟᱹᱯᱩᱫ ᱧᱩᱨ᱾ ᱚᱱᱟ ᱛᱟᱭᱚᱢ ᱚᱸᱰᱮ ᱦᱚᱸ ᱚᱱᱮ ᱥᱟᱹᱜᱩᱱ ᱴᱷᱤᱞᱤ ᱤᱫᱤ ᱠᱟᱛᱮ ᱵᱟᱹᱦᱩ ᱡᱟᱶᱟᱭ ᱠᱤᱱ ᱜᱟᱰᱟ ᱫᱟᱜ ᱵᱟᱝᱠᱷᱟᱱ ᱯᱩᱠᱷᱨᱤ ᱫᱟᱜ ᱨᱮ ᱛᱩᱯᱩᱱ ᱞᱟᱹᱜᱤᱫ ᱠᱚ ᱤᱫᱤ ᱠᱤᱱᱟ᱾ ᱚᱱᱟ ᱛᱩᱯᱩᱱ ᱚᱠᱛᱚ ᱜᱮ ᱥᱟᱹᱜᱩᱱ ᱴᱷᱤᱞᱤ ᱩᱠᱩ ᱩᱠᱩ ᱚᱸᱰᱮ ᱦᱚᱸ ᱩᱱᱠᱤᱱ ᱫᱚᱠᱚ ᱛᱩᱯᱩ ᱮᱱᱮᱡ ᱠᱤᱱᱟ᱾ ᱩᱭᱦᱟᱹᱨ ᱛᱟᱦᱮᱱ ᱢᱟ, ᱚᱱᱮ ᱚᱱᱟ ᱚᱠᱛᱚ ᱜᱮ ᱱᱟᱣᱟ ᱵᱟᱹᱦᱩ ᱡᱟᱶᱟᱭ ᱠᱤᱱ ᱫᱟᱜ ᱨᱮ ᱟᱬᱜᱚᱱ ᱞᱟᱦᱟᱨᱮ ᱜᱷᱟᱴ ᱨᱮ ᱯᱮ ᱴᱤᱠᱟᱹᱜ ᱥᱤᱸᱫᱩᱨ ᱚᱸᱰᱮ ᱦᱚᱸᱠᱚ ᱜᱤᱰᱤ ᱞᱟᱦᱟᱭᱟ᱾ ᱚᱱᱟ ᱫᱚ ᱩᱱᱠᱤᱱ ᱫᱟᱜ ᱨᱮᱠᱤᱱ ᱛᱟᱦᱮᱱ ᱵᱤᱱ ᱵᱟᱯᱞᱟ ᱠᱩᱣᱟᱹᱨᱤ ᱵᱚᱸᱜᱟ ᱠᱩᱲᱤ ᱯᱚᱫᱚᱢᱩᱱᱤ ᱟᱨ ᱜᱚᱝᱜᱟᱢᱩᱱᱤ ᱛᱟᱹᱠᱤᱱ ᱫᱤᱥᱟᱹ ᱠᱟᱛᱮ᱾ ᱩᱱ ᱚᱠᱛᱚ ᱠᱚ ᱥᱮᱨᱮᱧᱮᱫ ᱠᱟᱱᱟ, ᱵᱟᱸᱫᱮᱞᱟ ᱵᱟᱸᱫᱮᱞᱟ ᱵᱟᱦᱟ ᱵᱟᱸᱫᱮᱞᱟ ᱨᱮ, ᱥᱮᱨᱣᱟᱞᱤ ᱠᱤᱱ ᱫᱚᱠᱤᱱ ᱟᱬᱜᱚᱭᱮᱱ, ᱥᱮᱨᱣᱟᱞᱤ ᱠᱤᱱ ᱫᱚᱠᱤᱱ ᱯᱟᱭᱨᱟ ᱮᱱᱮ, ᱥᱮᱨᱣᱟᱞᱤ ᱠᱤᱱ ᱫᱚᱠᱤᱱ ᱯᱟᱭᱨᱟ ᱮᱱᱮ᱾ ᱦᱟᱸᱥᱟ ᱠᱤᱱ ᱚᱱᱮ ᱠᱷᱮᱞ ᱠᱤᱱ ᱩᱠᱩ ᱩᱠᱩ, ᱢᱚᱱᱮ ᱠᱤᱱ ᱮᱯᱮᱢ ᱪᱟᱯᱟᱞ, ᱥᱮᱨᱣᱟᱞᱤ ᱠᱤᱱ ᱫᱚᱠᱤᱱ ᱟᱬᱜᱚᱭᱮᱱ, ᱥᱮᱨᱣᱟᱞᱤ ᱠᱤᱱ ᱫᱚᱠᱤᱱ ᱯᱟᱭᱨᱟ ᱮᱱᱮ, ᱥᱮᱨᱣᱟᱞᱤ ᱠᱤᱱ ᱫᱚᱠᱤᱱ ᱯᱟᱭᱨᱟ ᱮᱱᱮ᱾ ᱮ ᱯᱚᱫᱚᱢᱩᱱᱤ, ᱮ ᱜᱚ ᱜᱚᱝᱜᱟ ᱢᱩᱱᱤ, ᱥᱮᱨᱣᱟᱞᱤ ᱠᱤᱱ ᱫᱚ ᱛᱷᱩᱢ ᱡᱟᱹᱲᱤᱭᱟᱠᱤᱱ ᱵᱤᱱ, ᱥᱮᱨᱣᱟᱞᱤ ᱫᱚᱠᱤᱱ ᱟᱬᱜᱚᱭᱮᱱ, ᱥᱮᱨᱣᱟᱞᱤ ᱠᱤᱱ ᱫᱚᱠᱤᱱ ᱯᱟᱭᱨᱟ ᱮᱱᱮ, ᱥᱮᱨᱣᱟᱞᱤ ᱠᱤᱱ ᱫᱚᱠᱤᱱ ᱯᱟᱭᱨᱟ ᱮᱱᱮ᱾ ᱟᱫᱚ ᱛᱳᱯᱳ ᱠᱷᱚᱱᱟᱜ ᱨᱩᱣᱟᱹᱲ ᱦᱮᱡ ᱠᱟᱛᱮ ᱟᱫᱚ ᱡᱟᱶᱟᱭ ᱵᱟᱹᱵᱩ ᱫᱚ ᱪᱟᱹᱰᱤ ᱠᱚ ᱠᱩᱴᱟᱹᱢ ᱦᱚᱪᱚᱭᱮᱭᱟ᱾ ᱛᱟᱞᱟ ᱨᱟᱪᱟᱨᱮ ᱢᱤᱫᱴᱷᱮᱱ ᱜᱩᱨᱤᱡ ᱯᱷᱟᱨᱪᱟ ᱠᱟᱛᱮ ᱚᱸᱰᱮ ᱢᱤᱫᱴᱟᱝ ᱯᱟᱛᱲᱟ ᱨᱮ ᱪᱟᱣᱞᱮ ᱠᱚ ᱫᱚᱦᱚᱭᱟ ᱟᱨ ᱢᱤᱫ ᱵᱟᱹᱴᱤ ᱦᱟᱺᱰᱤ ᱠᱚ ᱟᱹᱜᱩ ᱥᱩᱨ ᱠᱟᱜᱼᱟ᱾ ᱱᱟᱣᱟ ᱡᱟᱶᱟᱭ ᱫᱚ ᱵᱟᱹᱴᱤ ᱠᱷᱚᱱᱟᱜ ᱦᱟᱺᱰᱤ ᱯᱷᱩᱲᱩᱜ ᱛᱮ ᱞᱩ ᱨᱟᱠᱟᱵ ᱠᱟᱛᱮ ᱯᱟᱛᱲᱟ ᱪᱟᱣᱞᱮ ᱨᱮᱭ ᱫᱩᱞᱟᱜᱼᱟ᱾ ᱵᱟᱹᱦᱩ ᱚᱲᱟᱜ ᱨᱤᱱᱤᱡ ᱜᱟᱹᱞᱤᱢ ᱦᱚᱲ ᱫᱚ ᱚᱱᱟ ᱯᱟᱛᱲᱟ ᱪᱟᱣᱞᱮ ᱨᱮ ᱢᱤᱫᱴᱟᱝ ᱯᱟᱹᱴᱷᱤ ᱢᱮᱨᱚᱢᱮ ᱟᱹᱛᱤᱧᱮᱭᱟ᱾ ᱩᱱ ᱚᱠᱛᱚ ᱨᱮᱱᱟᱜ ᱵᱟᱠᱷᱮᱬ᱾ ᱡᱚᱦᱟᱨ ᱜᱚᱸᱥᱟᱭ ᱟᱹᱜᱤᱞ ᱯᱩᱨᱩᱫᱷᱩᱞ ᱠᱚ, ᱢᱟ ᱮᱱᱠᱷᱟᱱ ᱱᱚᱜᱼᱚᱭ ᱛᱮᱦᱮᱧ ᱫᱚ ᱱᱩᱭ ᱱᱟᱣᱟ ᱡᱟᱶᱟᱭ ᱞᱮ ᱛᱟᱞᱟ ᱚᱲᱟᱜ ᱮ ᱠᱟᱱᱟ᱾ ᱛᱮᱦᱮᱧ ᱠᱷᱚᱱ ᱫᱚ ᱜᱚᱸᱥᱟᱭ ᱱᱩᱭ ᱫᱚ ᱛᱟᱞᱟ ᱚᱲᱟᱜ ᱨᱤᱱᱤᱡ ᱦᱚᱲᱮ ᱦᱩᱭᱱᱟ᱾ ᱟᱯᱮ ᱠᱚᱦᱚᱸ ᱛᱮᱦᱮᱧ ᱠᱷᱚᱱ ᱱᱩᱭ ᱫᱚ ᱥᱩᱠ ᱫᱩᱠ ᱨᱮ ᱧᱮᱞ ᱥᱟᱶᱟ ᱠᱟᱭ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱛᱮᱦᱮᱧ ᱠᱷᱚᱱ ᱦᱤᱡᱩᱜ ᱥᱮᱱᱚᱜ ᱦᱚᱨ ᱵᱤᱨ ᱠᱚᱨᱮ ᱡᱟᱦᱟᱱᱟᱜ ᱛᱚᱦᱚᱫ ᱦᱟᱲᱟᱫ ᱠᱚᱫᱚ ᱟᱞᱚ ᱠᱤᱱ ᱧᱟᱢ ᱢᱟ ᱜᱚᱸᱥᱟᱭ᱾ ᱵᱟᱱᱟᱨ ᱜᱮ ᱱᱟᱭᱛᱮ ᱱᱟᱯᱟᱭ ᱛᱮ ᱠᱤᱱ ᱛᱟᱦᱮᱱ ᱠᱚᱜ ᱢᱟ ᱵᱟᱲᱮ᱾ ᱞᱟᱡ ᱦᱟᱹᱥᱩ ᱵᱚᱦᱚᱜ ᱦᱟᱹᱥᱩ ᱠᱚ ᱟᱞᱚ ᱵᱟᱲᱮ ᱥᱤᱨᱡᱟᱹᱣ ᱠᱚᱜ ᱵᱷᱤᱲᱟᱹᱣ ᱠᱚᱜ, ᱠᱩᱥᱤ ᱨᱟᱹᱥᱠᱟᱹ ᱛᱮ ᱥᱮᱠᱮᱡ ᱥᱚᱵᱚᱡ ᱫᱤᱱ ᱠᱚᱫᱚ ᱯᱟᱨᱚᱢ ᱠᱚᱜ, ᱚᱱᱠᱟ ᱠᱟᱛᱮ ᱜᱮ ᱦᱟᱲᱟᱨᱚ ᱵᱩᱲᱟᱹᱨᱚ ᱠᱚᱜ ᱢᱟᱠᱤᱱ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱮᱨᱚᱢᱮ ᱟᱹᱛᱤᱧ ᱞᱮᱠᱷᱟᱱ ᱜᱮ ᱟᱫᱚ ᱴᱟᱸᱜᱟ ᱛᱮ ᱱᱟᱣᱟ ᱡᱟᱶᱟᱭ ᱠᱚ ᱠᱩᱴᱟᱹᱢ ᱦᱚᱪᱚᱭᱮᱭᱟ᱾ ᱯᱟᱛᱲᱟ ᱪᱟᱣᱞᱮ ᱨᱮ ᱢᱟᱭᱟᱢ ᱠᱚ ᱡᱚᱨᱚᱭᱟ᱾ ᱵᱚᱸᱜᱟ ᱛᱷᱟᱱ ᱦᱟᱺᱰᱤ ᱛᱮ ᱟᱨ ᱫᱟᱜ ᱛᱮ ᱯᱮ ᱫᱷᱟᱣ ᱵᱮᱲᱦᱟᱣ ᱮᱥᱮᱫ ᱠᱟᱛᱮ ᱮᱛᱚᱢ ᱠᱚᱸᱭᱮ ᱠᱚ ᱜᱚᱸᱰᱟᱜᱼᱟ᱾ ᱚᱱᱟ ᱫᱚᱠᱚ ᱢᱮᱛᱟᱜᱼᱟ ᱪᱟᱹᱰᱤ ᱠᱩᱴᱟᱹᱢ᱾ ᱩᱱᱤ ᱪᱟᱹᱰᱤ ᱢᱮᱨᱚᱢᱟᱜ ᱵᱚᱦᱚᱜ ᱠᱚ ᱥᱚᱲᱮᱭ ᱛᱮ ᱵᱷᱤᱛᱟᱹᱨ ᱚᱲᱟᱜ ᱨᱮ ᱢᱤᱫ ᱴᱷᱮᱱ ᱜᱩᱨᱤᱡ ᱯᱷᱟᱨᱪᱟ ᱠᱟᱛᱮ ᱯᱮ ᱯᱟᱛᱲᱟ ᱫᱟᱠᱟ ᱚᱲᱟᱜ ᱨᱤᱱᱤᱡ ᱜᱟᱹᱞᱤᱢ ᱫᱚ ᱦᱟᱯᱲᱟᱢ ᱠᱚ ᱧᱩᱛᱩᱢ ᱛᱮ ᱵᱚᱸᱜᱟ ᱵᱟᱲᱟ ᱠᱟᱛᱮ ᱟᱫᱚ ᱱᱟᱣᱟ ᱡᱟᱶᱟᱭ ᱥᱟᱶᱛᱮ ᱚᱲᱟᱜ ᱨᱮᱱ ᱦᱚᱲ ᱠᱚ ᱚᱱᱟ ᱥᱚᱲᱮ ᱫᱟᱠᱟ ᱠᱚ ᱡᱚᱢᱟ᱾ ᱪᱟᱹᱰᱤ ᱵᱚᱦᱚᱜ ᱥᱚᱲᱮ ᱡᱚᱢ ᱫᱚ ᱩᱯᱟᱹᱥ ᱨᱮ ᱵᱟᱝ ᱛᱟᱦᱮᱸ ᱠᱟᱛᱮ ᱡᱚᱢ ᱞᱮᱠᱷᱟᱱ ᱟᱹᱰᱤ ᱢᱟᱨᱟᱝ ᱯᱟᱯ ᱦᱩᱭᱩᱜᱼᱟ᱾ ᱤᱱᱟᱹ ᱠᱷᱟᱱ ᱜᱮ ᱟᱫᱚ ᱱᱟᱣᱟ ᱡᱟᱶᱟᱭ ᱚᱲᱟᱜ ᱛᱟᱞᱟᱭᱮ ᱨᱮᱱᱟᱜ ᱠᱟᱹᱢᱤ ᱠᱚ ᱥᱤᱜᱤᱞᱚᱜᱼᱟ᱾ ᱫᱚᱥᱟᱨ ᱦᱤᱞᱳᱜ ᱥᱟᱫᱚᱢ ᱟᱨ ᱞᱩᱢᱛᱤ ᱥᱟᱶᱛᱮ ᱵᱟᱹᱦᱩ ᱡᱟᱶᱟᱭ ᱠᱚ ᱵᱤᱫᱟᱹᱭ ᱠᱤᱱᱟ᱾ ᱞᱟᱹᱰᱩ ᱠᱷᱟᱹᱡᱟᱹᱲᱤ ᱠᱚᱠᱚ ᱜᱷᱮᱸᱴ ᱜᱚᱫ ᱟᱹᱠᱤᱱᱟ᱾ ᱚᱱᱟ ᱠᱚᱫᱚ ᱩᱱᱤ ᱥᱟᱫᱚᱢ ᱜᱮ ᱜᱚᱜ ᱟᱹᱜᱩᱭᱟ᱾ ᱮᱠᱚᱲᱤᱭᱟᱹ᱾ ᱵᱟᱯᱞᱟ ᱦᱩᱭ ᱠᱟᱛᱮ 9 ᱢᱟᱦᱟ ᱨᱮ ᱱᱟᱣᱟ ᱵᱟᱹᱦᱩ ᱨᱮᱱ ᱟᱯᱟᱛ ᱚᱲᱟᱜ ᱨᱮᱱ ᱦᱚᱲ ᱠᱚᱫᱚ ᱟᱠᱚᱭᱤᱡ ᱩᱱᱤ ᱠᱩᱲᱤ ᱜᱤᱫᱽᱨᱟᱹ ᱮᱠᱞᱟ ᱜᱮ ᱤᱫᱤᱭᱮ ᱞᱟᱹᱜᱤᱫ ᱛᱮᱠᱚ ᱦᱤᱡᱩᱜᱼᱟ᱾ ᱩᱱᱠᱩ ᱠᱚ ᱤᱫᱤ ᱞᱮᱠᱷᱟᱱ ᱜᱮ ᱡᱟᱶᱟᱭ ᱚᱲᱟᱜ ᱨᱮᱱ ᱠᱚᱦᱚᱸ ᱟᱠᱚᱭᱤᱡ ᱠᱤᱢᱤᱱ ᱟᱹᱜᱩ ᱨᱩᱣᱟᱹᱲ ᱞᱟᱹᱜᱤᱫ ᱦᱟᱱᱮ ᱩᱱᱠᱩ ᱦᱚᱸ ᱤᱫᱤ ᱞᱮᱫᱮ ᱠᱚ ᱠᱷᱚᱱᱟᱜ 9 ᱢᱟᱦᱟ ᱦᱤᱞᱳᱜ ᱠᱚ ᱪᱟᱞᱟᱜᱼᱟ᱾ ᱚᱱᱟ ᱜᱮᱠᱚ ᱢᱮᱛᱟᱜ ᱠᱟᱱᱟ ᱮᱠᱚᱲᱤᱭᱟᱹ ᱤᱫᱤ ᱟᱹᱜᱩ᱾ ᱚᱱᱟ ᱮᱠᱚᱲᱤᱭᱟᱹ ᱤᱫᱤ ᱟᱹᱜᱩ ᱨᱮᱜᱮ ᱵᱟᱞᱟᱭᱟ ᱠᱚᱦᱚᱸ ᱠᱚ ᱡᱚᱢ ᱧᱩᱭᱟ᱾ ᱵᱟᱞᱟᱭᱟ ᱠᱚ ᱩᱱ ᱚᱠᱛᱚ ᱜᱮᱠᱚ ᱩᱯᱨᱩᱢᱚᱜᱼᱟ᱾ ᱵᱟᱞᱟᱭᱟ ᱡᱚᱢ ᱧᱩ ᱨᱮᱫᱚ ᱥᱮᱨᱮᱧ ᱫᱩᱨᱟᱹᱝ, ᱨᱟᱹᱥᱠᱟᱹ ᱨᱚᱢᱚᱡᱽ, ᱡᱚᱢ ᱧᱩ ᱟᱨ ᱤᱞ, ᱱᱟᱣᱟ ᱞᱩᱜᱽᱲᱤ, ᱤᱱᱟᱹ ᱠᱚᱜᱮ ᱞᱟᱜᱟᱜᱼᱟ᱾ ᱵᱟᱞᱟᱭᱟ ᱡᱚᱢ ᱧᱩ᱾ ᱯᱮᱲᱟ ᱯᱟᱹᱲᱦᱟᱹ ᱠᱚᱠᱚ ᱥᱮᱴᱮᱨ ᱞᱮᱱᱠᱷᱟᱱ ᱜᱮ ᱢᱟᱹᱱ ᱥᱟᱞᱟᱜ ᱛᱮᱠᱚ ᱟᱛᱟᱝ ᱫᱟᱨᱟᱢ ᱠᱚᱣᱟ, ᱞᱚᱴᱟ ᱫᱟᱜ ᱥᱩᱨ ᱠᱟᱛᱮ ᱠᱚ ᱜᱚᱸᱰ ᱡᱚᱦᱟᱨ ᱟᱠᱚᱣᱟ᱾ ᱠᱚᱲᱟ ᱯᱟᱦᱴᱟ ᱫᱚ ᱫᱚᱠᱛᱟ ᱥᱟᱠᱟᱢ ᱠᱚ ᱪᱟᱞ ᱟᱠᱚᱣᱟ ᱟᱨ ᱡᱟᱸᱜᱟ ᱠᱚᱠᱚ ᱟᱹᱨᱩᱵ ᱠᱚᱣᱟ᱾ ᱚᱱᱟ ᱛᱟᱭᱚᱢ ᱫᱟᱜ ᱧᱩ ᱠᱚ ᱥᱟᱸᱵᱟᱣ ᱠᱚᱣᱟ ᱟᱨ ᱩᱱ ᱠᱷᱚᱱ ᱜᱮ ᱮᱛᱚᱦᱚᱵᱚᱜᱼᱟ ᱨᱟᱹᱥᱠᱟᱹ ᱨᱚᱢᱚᱡᱽ ᱢᱮᱱᱮᱫ ᱫᱚ ᱚᱫᱟ ᱵᱟᱫᱤ ᱥᱮᱨᱮᱧ᱾ ᱩᱱᱫᱚ ᱚᱱᱟ ᱟᱠᱚᱣᱟᱜ ᱥᱮᱨᱮᱧ ᱛᱟᱞᱟ ᱛᱮᱜᱮ ᱩᱱᱠᱩ ᱠᱚᱫᱚ ᱥᱟᱱᱟᱢᱟᱜ ᱠᱚ ᱠᱩᱞᱤ ᱠᱩᱯᱞᱤᱜᱼᱟ᱾ ᱵᱟᱞᱟᱭᱟ ᱥᱮᱨᱮᱧ, ᱱᱚᱣᱟ ᱫᱚ ᱚᱲᱟᱜ ᱵᱷᱤᱛᱨᱤ ᱨᱮᱠᱚ ᱫᱩᱲᱩᱵ ᱟᱠᱟᱱᱟ, ᱟᱫᱚ ᱠᱚ ᱠᱩᱞᱤ ᱠᱩᱯᱩᱞᱤᱜ ᱠᱟᱱᱟ᱾ ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱟᱦᱳ, ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱟᱦᱳ᱾ ᱡᱚᱲᱟ ᱥᱮᱱᱮᱨ ᱞᱟᱛᱟᱨ ᱨᱮ, ᱠᱤᱛᱟᱹ ᱯᱟᱹᱴᱟᱹᱭᱟᱹ ᱪᱮᱛᱟᱱ ᱨᱮ, ᱪᱤᱞᱤ ᱪᱤᱞᱤ ᱠᱚ ᱫᱩᱲᱩᱵ ᱟᱠᱟᱱ, ᱪᱤᱞᱤ ᱪᱤᱞᱤ ᱠᱚ ᱥᱤᱫᱩᱵ ᱟᱠᱟᱱᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱳ, ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ᱾ ᱡᱚᱲ ᱥᱮᱱᱮᱨ ᱞᱟᱛᱟᱨ ᱨᱮ, ᱠᱤᱛᱟᱹ ᱯᱟᱹᱴᱭᱟᱹ ᱪᱮᱛᱟᱱ ᱨᱮ, ᱵᱟᱞᱟᱭᱟ ᱠᱚ ᱫᱩᱲᱩᱵ ᱟᱠᱟᱱ, ᱥᱟᱠᱟᱭᱟ ᱠᱚ ᱥᱤᱫᱩᱵ ᱟᱠᱟᱱᱟ᱾ ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ, ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ᱾ ᱱᱩᱠᱩ ᱠᱚᱫᱚ ᱦᱳ ᱱᱤᱪ ᱵᱟᱞᱟ, ᱱᱩᱠᱩ ᱠᱚᱫᱚ ᱦᱳ ᱜᱚᱜᱚ ᱵᱟᱞᱟ, ᱱᱩᱠᱩ ᱠᱚᱫᱚ ᱦᱳ ᱠᱟᱠᱟ ᱵᱟᱞᱟ, ᱱᱩᱠᱩ ᱠᱚᱫᱚ ᱦᱳ ᱠᱩᱢᱟᱹᱝ ᱵᱟᱞᱟ, ᱱᱩᱠᱩ ᱠᱚᱫᱚ ᱦᱳ ᱛᱮᱧᱟᱝ ᱵᱟᱞᱟ, ᱱᱩᱠᱩ ᱠᱚᱫᱚ ᱦᱳ ᱢᱟᱢᱚ ᱵᱟᱞᱟ᱾ ᱟᱫᱚ ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ, ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ᱾ ᱱᱤᱡ ᱵᱟᱞᱟ ᱱᱤᱥᱤᱫ ᱟᱠᱟᱱ, ᱜᱚᱜᱚ ᱵᱟᱞᱟ ᱫᱚᱭ ᱜᱩᱸᱜᱩᱰ ᱟᱠᱟᱱ, ᱠᱟᱠᱟ ᱵᱟᱞᱟ ᱫᱚ ᱠᱟᱠᱲᱟᱭ ᱯᱟᱹᱥᱤ ᱠᱟᱱ, ᱠᱩᱢᱟᱹᱝ ᱵᱟᱞᱟ ᱫᱚᱭ ᱠᱩᱰᱩ ᱰᱩᱵᱩᱨᱮᱫ, ᱛᱮᱧᱟᱝ ᱵᱟᱞᱟ ᱫᱚᱭ ᱛᱮᱧ ᱯᱟᱨᱠᱚᱢ, ᱢᱟᱢᱚ ᱵᱟᱞᱟ ᱫᱚ ᱫᱟᱞᱟᱱ ᱪᱮᱛᱟᱱ ᱨᱮ, ᱫᱟᱞᱟᱱ ᱪᱮᱛᱟᱱ ᱨᱮ ᱫᱩᱲᱩᱵ ᱠᱟᱛᱮ, ᱫᱩᱲᱩᱵ ᱠᱟᱛᱮ ᱢᱟᱞᱟᱭ ᱜᱩᱛᱩᱜ ᱠᱟᱱ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱳ, ᱛᱟᱨᱮ ᱛᱟᱱᱟ ᱛᱟᱨᱟᱱᱟ, ᱛᱟᱨᱮ ᱛᱟᱱᱟ ᱱᱟᱱᱟ ᱦᱳ᱾ ᱦᱟᱺᱰᱤ ᱠᱚ ᱧᱩᱭᱟ ᱟᱨ ᱚᱫᱟᱵᱟᱫᱤ ᱫᱚᱢᱮ ᱠᱚ ᱥᱮᱨᱮᱧᱟ᱾ ᱜᱚᱴᱟ ᱟᱛᱳ ᱠᱚ ᱟᱥᱮᱱ ᱟᱹᱪᱩᱨ ᱠᱚᱣᱟ᱾ ᱢᱟᱹᱡᱷᱤ, ᱜᱚᱰᱮᱛ, ᱱᱟᱭᱠᱮ, ᱵᱷᱟᱭᱟᱛ, ᱜᱮᱭᱟᱛ ᱡᱚᱛᱚᱢ ᱠᱚ ᱴᱷᱮᱱ᱾ ᱚᱱᱠᱟ ᱜᱮ ᱢᱟᱹᱡᱷᱤ ᱚᱲᱟᱜ ᱨᱮ ᱵᱚᱞᱚ ᱠᱟᱛᱮ ᱫᱩᱲᱩᱵ ᱟᱠᱟᱱ ᱚᱠᱛᱚ ᱠᱚ ᱥᱮᱨᱮᱧᱮᱫᱼᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟ ᱱᱟᱱᱟ ᱦᱳ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟ ᱱᱟᱱᱟ ᱦᱳ᱾ ᱱᱚᱣᱟ ᱫᱚ ᱦᱳ ᱱᱚᱠᱚᱭ ᱚᱲᱟᱜ, ᱱᱚᱣᱟ ᱫᱚ ᱦᱳ ᱚᱠᱚᱭ ᱵᱟᱠᱷᱮᱞᱟ, ᱚᱠᱚᱭ ᱚᱲᱟᱜ ᱨᱮᱵᱚᱱ ᱫᱩᱲᱩᱵ ᱟᱠᱟᱱᱟ, ᱚᱠᱚᱭ ᱵᱟᱠᱷᱮᱞᱟ ᱨᱮᱵᱚᱱ ᱥᱤᱫᱩᱵ ᱟᱠᱟᱱᱟ᱾ ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ, ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ᱾ ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ, ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ᱾ ᱱᱚᱣᱟ ᱫᱚ ᱦᱳ ᱢᱟᱹᱡᱷᱤ ᱚᱲᱟᱜ, ᱱᱚᱣᱟ ᱫᱚ ᱦᱳ ᱢᱟᱹᱡᱷᱤ ᱵᱟᱠᱷᱮᱞᱟ, ᱢᱟᱹᱡᱷᱤ ᱚᱲᱟᱜ ᱨᱮᱵᱚᱱ ᱫᱩᱲᱩᱵ ᱟᱠᱟᱱᱟ, ᱢᱟᱹᱡᱷᱤ ᱵᱟᱠᱷᱮᱞᱟ ᱨᱮᱵᱚᱱ ᱥᱤᱫᱩᱵ ᱟᱠᱟᱱᱟ᱾ ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ, ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱦᱳ᱾ ᱚᱱᱠᱟᱜᱮ ᱜᱚᱴᱟ ᱠᱩᱞᱦᱤ ᱠᱚ ᱟᱥᱮᱱ ᱟᱹᱪᱩᱨ ᱠᱚᱣᱟ᱾ ᱛᱟᱲᱟᱢ ᱦᱚᱨ ᱠᱚᱨᱮ ᱪᱚᱢᱠᱚᱨᱚᱡ ᱥᱟᱺᱦᱤᱡ ᱠᱚ ᱛᱷᱩᱛᱤᱭᱟᱜᱼᱟ ᱵᱟᱞᱟᱭᱟ ᱫᱚᱝ᱾ ᱥᱩᱨᱩᱭ ᱥᱩᱨᱩᱭ ᱵᱤᱨ ᱛᱮ ᱫᱮᱞᱟᱝ ᱦᱚᱸ ᱫᱮᱞᱟᱝ ᱵᱤᱦᱟᱹ ᱪᱮᱬᱮ ᱞᱟᱴᱷᱟ᱾ ᱫᱮᱞᱟᱝ ᱦᱚᱸ ᱫᱮᱞᱟᱝ ᱵᱤᱦᱟᱹ ᱪᱮᱬᱮ ᱞᱟᱴᱷᱟ᱾ ᱪᱤᱞᱤ ᱪᱮᱬᱮ ᱵᱤᱦᱟᱹ, ᱪᱤᱞᱤ ᱪᱮᱬᱮ, ᱠᱩᱠᱩ ᱰᱩᱵᱩᱨ ᱵᱤᱦᱟᱹᱧ ᱢᱟᱞᱟ ᱯᱚᱛᱟᱢ᱾ ᱠᱩᱠᱩ ᱰᱩᱵᱩᱨ ᱵᱤᱦᱟᱹᱧ ᱢᱟᱞᱟ ᱯᱚᱛᱟᱢ᱾ ᱵᱤᱥᱲᱤ ᱞᱟᱝ ᱦᱩᱥᱤᱫ ᱵᱤᱦᱟᱹᱭ ᱞᱟᱴᱷᱟ ᱞᱟᱝ ᱡᱚᱲᱟᱣᱟ᱾ ᱢᱟᱞᱟ ᱯᱚᱛᱟᱢ ᱫᱚᱞᱟᱝ ᱞᱟᱴᱷᱟᱭᱮ ᱜᱮᱭᱟ᱾ ᱢᱟᱞᱟ ᱯᱚᱛᱟᱢ ᱫᱚᱞᱟᱝ ᱞᱟᱴᱷᱟᱭᱮ ᱜᱮᱭᱟ᱾ ᱪᱮᱨᱚ ᱢᱟ ᱵᱤᱥᱲᱤ ᱵᱟᱸᱫᱚ ᱢᱟ ᱞᱟᱴᱷᱟ, ᱮ ᱵᱤᱦᱟᱹᱧ ᱵᱟᱱᱟᱭ ᱞᱟᱴᱷᱟ ᱟᱠᱟᱱ ᱰᱤᱭᱟᱹᱝ ᱰᱤᱭᱟᱹᱝ᱾ ᱮ ᱵᱤᱦᱟᱹᱧ ᱵᱟᱱᱟᱭ ᱞᱟᱴᱷᱟ ᱟᱠᱟᱱ ᱰᱤᱭᱟᱹᱝ ᱰᱤᱭᱟᱹᱝ᱾ ᱚᱱᱠᱟᱜᱮ ᱥᱮᱨᱮᱧ ᱫᱩᱨᱟᱹᱝ ᱟᱛᱮ ᱠᱚ ᱛᱩᱯᱩᱱᱟ᱾ ᱢᱟᱹᱡᱷᱤ ᱠᱚ ᱟᱫᱚ ᱠᱚ ᱫᱷᱩᱨᱟᱹ ᱫᱷᱩᱨᱤᱜᱼᱟ ᱟᱨ ᱨᱚᱢᱚᱡᱽ ᱨᱚᱢᱚᱡᱽ ᱠᱚ ᱛᱷᱩᱛᱤ ᱜᱟᱞᱢᱟᱨᱟᱣᱟ᱾ ᱢᱤᱫ ᱫᱤᱱᱚᱜ ᱡᱤᱨᱟᱹᱣ ᱠᱟᱛᱮ ᱟᱫᱚ ᱠᱚ ᱵᱤᱫᱟᱹᱭ ᱠᱚᱣᱟ᱾ ᱟᱭᱳ ᱦᱚᱲ ᱠᱚᱫᱚ ᱵᱤᱫᱟᱹᱭ ᱚᱠᱛᱚ ᱨᱚᱰ ᱱᱟᱹᱠᱤᱡ ᱠᱟᱛᱮ ᱫᱚᱨᱚ ᱫᱚᱨᱚ ᱠᱚ ᱥᱤᱸᱫᱩᱨ ᱜᱚᱫ ᱠᱟᱠᱚᱛᱮ ᱵᱟᱦᱟ ᱢᱟᱞᱟ ᱠᱚᱠᱚ ᱦᱚᱨᱚᱜ ᱜᱚᱫ ᱠᱟᱠᱚᱣᱟ᱾ ᱵᱟᱵᱟ ᱦᱚᱲ ᱛᱮᱠᱚ ᱦᱚᱸ ᱵᱟᱦᱟ ᱢᱟᱞᱟ ᱠᱚᱠᱚ ᱦᱚᱨᱚᱜ ᱟᱠᱚᱣᱟ᱾ ᱵᱤᱫᱟᱹᱭ ᱚᱠᱛᱚ ᱨᱮᱱᱟᱜ ᱢᱤᱫᱴᱟᱝ ᱥᱮᱨᱮᱧ, ᱵᱟᱞᱟᱭᱟ ᱫᱚᱝ᱾ ᱵᱤᱫᱟᱹᱭ ᱵᱤᱫᱟᱹᱭ ᱯᱮᱲᱟ ᱵᱤᱫᱟᱹᱭ ᱞᱮᱯᱮ, ᱵᱤᱫᱟᱹᱭ ᱪᱟᱯᱚᱲ ᱯᱮᱲᱟ ᱮᱢᱟ ᱞᱮᱯᱮ, ᱵᱤᱫᱟᱹᱭ ᱪᱟᱯᱚᱲ ᱯᱮᱲᱟ ᱮᱢᱟ ᱞᱮᱯᱮ᱾ ᱛᱮᱦᱮᱧ ᱯᱮᱲᱟ ᱛᱟᱦᱮᱱ ᱯᱮ, ᱛᱮᱦᱮᱧ ᱞᱮ ᱫᱟᱹᱲ ᱜᱮ, ᱜᱟᱯᱟ ᱯᱮᱲᱟ ᱛᱟᱦᱮᱱ ᱯᱮ, ᱜᱟᱯᱟ ᱞᱮ ᱫᱟᱹᱲ ᱜᱮ᱾ ᱫᱤᱱ ᱜᱮ ᱯᱮᱲᱟ ᱛᱟᱦᱮᱱ ᱯᱮ, ᱫᱤᱱ ᱜᱮᱞᱮ ᱫᱟᱹᱲ ᱜᱮ᱾ ᱫᱤᱱ ᱜᱮ ᱯᱮᱲᱟ ᱛᱟᱦᱮᱱ ᱯᱮ, ᱫᱤᱱ ᱜᱮ ᱞᱮᱫᱮᱲ ᱜᱮ᱾ ᱚᱱᱠᱟ ᱨᱟᱹᱥᱠᱟᱹ ᱨᱚᱢᱚᱡᱽ ᱛᱟᱞᱟᱛᱮ ᱰᱷᱳᱞ ᱠᱟᱛᱮ ᱠᱚ ᱛᱤᱸᱜᱩᱱᱟ ᱟᱨ ᱜᱚᱰ ᱡᱚᱦᱟᱨ ᱠᱟᱛᱮ ᱠᱚ ᱵᱤᱫᱟᱹᱭ ᱠᱚᱣᱟ᱾ ᱵᱟᱯᱞᱟ ᱨᱮᱱᱟᱜ ᱛᱮᱛᱮᱫ ᱛᱮᱫ ᱜᱮ ᱦᱩᱭᱩᱜ ᱠᱟᱱᱟ ᱢᱤᱫ ᱠᱚᱲᱟ ᱢᱤᱫ ᱠᱩᱲᱤ ᱡᱩᱨᱤᱯᱟᱹᱨᱤ ᱞᱮᱠᱟ ᱛᱮᱠᱤᱱ ᱛᱚᱯᱚᱞ ᱢᱤᱫᱚᱜᱼᱟ᱾ ᱱᱤᱛᱚᱜ ᱦᱟᱹᱵᱤᱡ ᱡᱟᱦᱟᱸᱭ ᱠᱚ ᱚᱞ ᱦᱩᱭᱱᱟ, ᱚᱱᱟ ᱫᱚ ᱫᱩᱣᱟᱹᱨ ᱵᱟᱯᱞᱟ ᱨᱮᱱᱟᱜ ᱪᱚᱴ ᱠᱷᱚᱱ ᱯᱷᱮᱰ ᱦᱟᱹᱵᱤᱡ ᱨᱮᱱᱟᱜ ᱱᱮᱭᱟᱢ ᱱᱮᱢᱟᱪᱟᱨ ᱠᱚ᱾ ᱱᱚᱣᱟ ᱛᱟᱭᱚᱢ ᱮᱴᱟᱜ ᱮᱴᱟᱜ ᱦᱟᱹᱴᱤᱧ ᱠᱚᱨᱮᱱᱟᱜ ᱠᱟᱛᱷᱟ ᱠᱚ ᱱᱤᱛᱚᱜ ᱫᱚ ᱚᱞᱚᱜᱚᱜ ᱠᱟᱱᱟ᱾ ᱴᱩᱢᱠᱤ ᱫᱤᱯᱤᱞ᱾ ᱥᱟᱱᱟᱢ ᱱᱮᱭᱟᱢ ᱠᱚᱜᱮ ᱫᱩᱣᱟᱹᱨ ᱵᱟᱯᱞᱟ ᱞᱮᱠᱟᱜᱮ, ᱢᱮᱱᱠᱷᱟᱱ ᱱᱚᱣᱟ ᱵᱟᱯᱞᱟ ᱨᱮᱫᱚ ᱵᱟᱹᱨᱭᱟᱹᱛ ᱠᱚ ᱥᱟᱶᱛᱮ ᱡᱟᱶᱟᱭ ᱠᱚᱲᱟ ᱫᱚ ᱵᱟᱹᱦᱩ ᱚᱲᱟᱜ ᱛᱮᱫᱚ ᱵᱟᱝ ᱮ ᱪᱟᱞᱟᱜᱼᱟ᱾ ᱵᱟᱹᱨᱭᱟᱹᱛ ᱠᱚᱜᱮ ᱮᱠᱷᱮᱱ ᱥᱮᱱ ᱠᱟᱛᱮ ᱵᱟᱹᱦᱩ ᱫᱚᱠᱚ ᱟᱹᱜᱩᱭᱮᱭᱟ ᱟᱨ ᱤᱛᱩᱫ ᱥᱤᱸᱫᱩᱨ ᱠᱟᱹᱢᱤ ᱫᱚ ᱠᱚᱲᱟ ᱚᱲᱟᱜ ᱨᱮᱜᱮ ᱦᱩᱭᱩᱜᱼᱟ᱾ ᱚᱱᱟ ᱛᱟᱭᱚᱢ ᱮᱴᱟᱜ ᱮᱴᱟᱜ ᱠᱟᱹᱢᱤ ᱠᱚᱫᱚ ᱫᱩᱣᱟᱹᱨ ᱵᱟᱯᱞᱟ ᱞᱮᱠᱟᱜᱮ ᱥᱤᱜᱤᱞ ᱦᱩᱭᱩᱜᱼᱟ᱾ ᱜᱚᱱᱯᱚᱱ ᱠᱚᱫᱚ ᱚᱱᱮ ᱵᱟᱹᱦᱩ ᱟᱹᱜᱩ ᱠᱚ ᱪᱟᱞᱟᱜ ᱨᱮ ᱩᱱ ᱚᱠᱛᱚ ᱜᱮᱠᱚ ᱤᱫᱤ ᱛᱚᱨᱟᱭᱟ᱾ ᱵᱟᱹᱦᱩ ᱚᱲᱟᱜ ᱨᱮ ᱚᱱᱮ ᱜᱚᱱᱯᱚᱱ ᱮᱢ ᱠᱟᱛᱮ ᱵᱟᱹᱦᱩ ᱫᱚᱠᱚ ᱟᱹᱜᱩᱭᱮᱭᱟ᱾ ᱠᱚᱸᱰᱮᱞ ᱧᱟᱯᱟᱢ᱾ ᱱᱚᱣᱟ ᱨᱮᱫᱚ ᱥᱟᱨ ᱥᱟᱹᱜᱩᱱ, ᱪᱤᱭᱟᱹ ᱪᱤᱯᱤᱭᱟᱹ ᱠᱟᱹᱢᱤ ᱠᱚᱫᱚ ᱠᱚᱲᱟ ᱟᱨ ᱠᱩᱲᱤ ᱠᱤᱱ ᱚᱱᱮ ᱟᱹᱠᱤᱱ ᱛᱮᱜᱮ ᱠᱤᱱ ᱥᱤᱜᱤᱞᱟ᱾ ᱚᱲᱟᱜ ᱨᱮᱱ ᱜᱟᱹᱞᱤᱢ ᱠᱚᱫᱚ ᱚᱱᱟ ᱞᱟᱹᱜᱤᱫ ᱫᱚ ᱵᱟᱝ ᱠᱚ ᱞᱟᱹᱠᱛᱤᱜᱼᱟ᱾ ᱟᱹᱠᱤᱱ ᱟᱹᱠᱤᱱ ᱛᱮ ᱧᱟᱯᱟᱢ ᱠᱟᱛᱮ ᱛᱤᱨᱤ ᱯᱩᱨᱩᱥ ᱞᱮᱠᱟᱛᱮ ᱛᱚᱯᱚᱞ ᱢᱤᱫᱩᱜ ᱜᱮ ᱦᱩᱭᱩᱜ ᱠᱟᱱᱟ ᱠᱚᱸᱰᱮᱞ ᱧᱟᱯᱟᱢ ᱫᱚ᱾ ᱚᱱᱠᱟᱱ ᱧᱟᱯᱟᱢ ᱨᱮᱫᱚ ᱢᱤᱫ ᱠᱩᱲᱤ ᱟᱨ ᱢᱤᱫ ᱠᱚᱲᱟ ᱨᱮᱱ ᱥᱟᱹᱠᱷᱤ ᱠᱚ ᱫᱚᱠᱚ ᱦᱩᱭᱩᱜ ᱠᱟᱱᱟ ᱵᱤᱨ ᱵᱩᱨᱩ, ᱜᱟᱰᱟ ᱢᱩᱰᱩ, ᱵᱤᱨ ᱡᱷᱟᱲ, ᱢᱟᱛᱠᱚᱢ ᱵᱩᱴᱟᱹ, ᱥᱟᱨᱡᱚᱢ ᱵᱩᱴᱟᱹ ᱱᱩᱠᱩ ᱠᱚ᱾ ᱟᱹᱠᱤᱱ ᱟᱹᱠᱤᱱ ᱛᱮ ᱧᱟᱯᱟᱢ ᱠᱟᱛᱮ ᱠᱚᱲᱟᱣᱟᱜ ᱚᱲᱟᱜ ᱛᱮ ᱵᱟᱹᱦᱩ ᱠᱩᱲᱤ ᱥᱮᱴᱮᱨ ᱞᱮᱱᱠᱷᱟᱱ ᱵᱟᱹᱦᱩ ᱚᱲᱟᱜ ᱨᱤᱱᱤᱡ ᱜᱟᱹᱞᱤᱢ ᱫᱚ ᱠᱚᱲᱟ ᱚᱲᱟᱜ ᱛᱮ ᱟᱛᱳ ᱨᱮᱱ ᱢᱟᱹᱡᱷᱤ ᱜᱚᱰᱮᱛ ᱠᱚ ᱟᱛᱮ ᱯᱟᱸᱡᱟ ᱴᱷᱮᱥᱟᱣ ᱥᱩᱢᱡᱷᱟᱹᱣ ᱞᱟᱹᱜᱤᱫ ᱦᱚᱲ ᱮ ᱠᱳᱞ ᱠᱚᱣᱟ᱾ ᱩᱱᱠᱩ ᱦᱚᱸ ᱠᱚᱲᱟ ᱟᱛᱳ ᱨᱤᱱᱤᱡ ᱢᱟᱹᱡᱷᱤ ᱵᱟᱵᱟ ᱴᱷᱮᱱ ᱟᱠᱚᱭᱤᱡ ᱠᱩᱲᱤ ᱜᱤᱫᱽᱨᱟᱹᱣᱟᱜ ᱛᱚᱞᱟᱥ ᱠᱚ ᱧᱟᱢ ᱞᱮᱠᱷᱟᱱ ᱡᱚᱜᱽ ᱢᱟᱹᱡᱷᱤ ᱥᱟᱶ ᱠᱟᱛᱮ ᱚᱲᱟᱜ ᱚᱲᱟᱜ ᱛᱮᱠᱚ ᱥᱮᱴᱮᱨᱚᱜᱼᱟ᱾ ᱢᱟᱹᱡᱷᱤ ᱵᱟᱵᱟ ᱫᱚ ᱡᱚᱜᱽ ᱢᱟᱹᱡᱷᱤ ᱴᱷᱮᱱ ᱜᱮ ᱛᱚᱞᱟᱥ ᱮ ᱦᱟᱛᱟᱣᱟ᱾ ᱚᱸᱰᱮ ᱠᱩᱲᱤ ᱜᱤᱫᱽᱨᱟᱹᱭ ᱧᱟᱢ ᱞᱮᱱᱠᱷᱟᱱ ᱟᱫᱚ ᱜᱟᱞᱢᱟᱨᱟᱣ ᱜᱚᱴᱟᱭ ᱞᱟᱹᱜᱤᱫ ᱵᱟᱱᱟᱨ ᱯᱟᱦᱴᱟ ᱨᱮᱱ ᱢᱟᱹᱡᱷᱤ ᱜᱚᱰᱮᱛ ᱠᱚ ᱫᱩᱲᱩᱵ ᱢᱤᱫᱚᱜᱼᱟ᱾ ᱠᱚᱲᱟ ᱠᱩᱲᱤ ᱵᱟᱱᱟ ᱦᱚᱲ ᱜᱮ ᱚᱱᱮ ᱨᱟᱡᱟ ᱨᱟᱹᱡᱤ ᱠᱟᱛᱷᱟ ᱠᱚ ᱠᱩᱞᱤ ᱠᱤᱱᱟ᱾ ᱩᱱᱨᱮ ᱦᱩᱭ ᱞᱮᱜᱮ ᱠᱷᱟᱱ ᱫᱚ ᱱᱟᱯᱟᱭ ᱜᱮ, ᱟᱨ ᱵᱟᱝ ᱨᱮᱫᱚ ᱰᱟᱸᱰᱚᱢ ᱦᱚᱸᱠᱚ ᱰᱟᱸᱰᱚᱢ ᱠᱚᱜᱮᱭᱟ᱾ ᱚᱱᱟᱨᱮ ᱢᱟᱯᱟᱡᱤ ᱠᱚ ᱢᱤᱫᱴᱟᱝ ᱠᱷᱩᱱᱩᱥ ᱠᱷᱟᱹᱛᱤᱨ ᱜᱮ ᱩᱱᱠᱤᱱ ᱟᱹᱠᱤᱱ ᱛᱮᱠᱤᱱ ᱧᱟᱯᱟᱢ ᱟᱠᱟᱱ ᱠᱚᱲᱟ ᱠᱩᱲᱤ ᱠᱤᱱ ᱫᱚᱠᱚ ᱵᱟᱯᱟᱜ ᱫᱟᱲᱮᱭᱟᱠᱤᱱᱟ᱾ ᱚᱱᱟ ᱫᱚ ᱦᱩᱭᱩᱜ ᱠᱟᱱᱟ ᱠᱷᱩᱸᱴ ᱠᱷᱩᱸᱴ ᱢᱤᱞᱟᱹᱣ ᱞᱮᱱᱠᱷᱟᱱ ᱨᱮ᱾ ᱯᱟᱸᱡᱟ ᱴᱮᱥᱟᱣ ᱥᱩᱢᱡᱟᱹᱣ ᱨᱮ ᱥᱟᱱᱟᱢᱟᱜ ᱜᱮᱠᱚ ᱜᱟᱞᱢᱟᱨᱟᱣ ᱜᱚᱴᱟᱭᱟ᱾ ᱚᱱᱟ ᱫᱚ ᱫᱮᱱᱟ ᱯᱟᱣᱱᱟ ᱜᱚᱱᱯᱚᱱ ᱡᱚᱛᱚᱢᱟᱜ ᱤᱫᱤ ᱠᱟᱛᱮ ᱜᱮᱠᱚ ᱜᱟᱞᱢᱟᱨᱟᱣᱟ᱾ ᱚᱱᱟ ᱠᱚ ᱥᱟᱞᱟ ᱜᱚᱴᱟᱭᱮᱱ ᱠᱷᱟᱱ ᱥᱮ ᱦᱮᱸ ᱥᱟᱹᱨᱤᱭᱮᱱ ᱠᱷᱟᱱ, ᱟᱫᱚ ᱵᱟᱱᱟᱨ ᱢᱟᱹᱡᱷᱤ ᱠᱤᱱ ᱚᱛ ᱨᱮ ᱜᱟᱢᱪᱷᱟ ᱠᱤᱱ ᱟᱴᱮᱫ ᱛᱮ ᱚᱱᱟ ᱜᱟᱢᱪᱷᱟ ᱨᱮ ᱛᱚᱞᱯᱚᱱᱟ ᱜᱤᱰᱤ ᱠᱟᱛᱮ ᱠᱤᱱ ᱛᱚᱯᱚᱞ ᱢᱤᱫᱚᱜᱼᱟ᱾ ᱠᱩᱲᱤ ᱯᱟᱦᱴᱟ ᱨᱤᱱᱤᱡ ᱢᱚᱬᱮ ᱥᱤᱠᱟᱹ ᱟᱨ ᱠᱚᱲᱟ ᱯᱟᱦᱴᱟ ᱨᱤᱱᱤᱡ ᱫᱚ 10 ᱥᱤᱠᱟᱹ ᱠᱩᱲᱤ ᱯᱟᱦᱴᱟ ᱨᱤᱱᱤᱡ ᱢᱟᱹᱡᱷᱤᱭᱟᱜ ᱜᱟᱢᱪᱷᱟ ᱨᱮᱭ ᱫᱚᱦᱚᱭᱟ᱾ ᱟᱫᱚ ᱵᱟᱱᱟ ᱦᱚᱲ ᱜᱟᱢᱪᱷᱟ ᱠᱤᱱ ᱩᱴᱷᱟᱹᱣ ᱛᱟᱹᱠᱤᱱᱟ, ᱚᱱᱟᱛᱮ ᱚᱱᱟ ᱫᱚ ᱜᱟᱢᱪᱷᱟ ᱩᱴᱷᱟᱹᱣ ᱦᱚᱸᱠᱚ ᱧᱩᱛᱩᱢ ᱟᱠᱟᱣᱟᱫᱼᱟ᱾ ᱤᱱᱟᱹ ᱠᱷᱟᱱ ᱜᱮ ᱥᱩᱢᱡᱟᱹᱣ ᱠᱟᱹᱢᱤ ᱫᱚ ᱜᱚᱴᱟᱭᱮᱱᱟ ᱢᱮᱱᱛᱮ ᱴᱷᱟᱲᱚᱜᱼᱟ᱾ ᱩᱱᱨᱮ ᱟᱫᱚ ᱥᱩᱢᱡᱟᱹᱣ ᱞᱟᱹᱜᱤᱫ ᱦᱮᱡ ᱟᱠᱟᱱ ᱦᱚᱲ ᱠᱚᱫᱚ ᱫᱟᱜ ᱠᱚᱠᱚ ᱧᱩ ᱦᱚᱪᱚ ᱜᱚᱫ ᱠᱟᱠᱚᱣᱟ᱾ ᱠᱚᱸᱰᱮᱞ ᱧᱟᱯᱟᱢ ᱨᱮᱫᱚ ᱤᱛᱩᱫ ᱥᱤᱸᱫᱩᱨ ᱠᱟᱹᱢᱤ ᱫᱚ ᱠᱚᱲᱟ ᱚᱲᱟᱜ ᱨᱮᱜᱮ ᱦᱩᱭᱩᱜᱼᱟ᱾ ᱜᱚᱱᱯᱚᱱ ᱠᱚᱫᱚ ᱥᱟᱱᱟᱢᱟᱜ ᱜᱮ ᱫᱩᱣᱟᱹᱨ ᱵᱟᱯᱞᱟ ᱞᱮᱠᱟ, ᱢᱮᱱᱠᱷᱟᱱ ᱩᱱ ᱨᱮᱫᱚ ᱵᱟᱹᱦᱩ ᱠᱩᱲᱤ ᱚᱲᱟᱜ ᱨᱮᱱ ᱦᱚᱲ ᱠᱚ ᱡᱟᱶᱟᱭ ᱠᱚᱲᱟᱣᱟᱜ ᱚᱲᱟᱜ ᱛᱮ ᱥᱮᱱ ᱠᱟᱛᱮ ᱜᱚᱱᱚᱝ ᱫᱚᱠᱚ ᱥᱤᱫᱤ ᱤᱫᱤᱭᱟ᱾ ᱩᱱᱜᱮ ᱜᱚᱱᱚᱝ ᱥᱤᱫᱤ ᱠᱚᱲᱟ ᱠᱚ ᱡᱟᱶᱟᱭ ᱠᱚᱲᱟᱣᱟᱜ ᱚᱲᱟᱜ ᱨᱮ ᱢᱤᱫᱴᱟᱝ ᱢᱟᱱᱟᱜ ᱠᱚ ᱢᱟᱜᱮᱭᱟ᱾ ᱢᱟᱱᱟᱜ ᱫᱚ ᱥᱩᱠᱨᱤ, ᱵᱷᱤᱰᱤ ᱟᱨ ᱢᱮᱨᱚᱢ ᱛᱮ ᱮᱢᱚᱜ ᱜᱟᱱᱚᱜᱼᱟ᱾ ᱜᱚᱱᱚᱝ ᱥᱤᱫᱤ ᱠᱚᱲᱟ ᱠᱚᱫᱚ ᱠᱩᱲᱤ ᱨᱤᱱᱤᱡ ᱟᱯᱟᱛ ᱛᱮᱫ ᱛᱤᱱᱟᱹᱜ ᱴᱟᱠᱟ ᱜᱚᱱᱚᱝ ᱮ ᱡᱚᱢᱟ ᱢᱟᱜ ᱟᱠᱟᱫᱮ ᱠᱚ, ᱩᱱᱤ ᱢᱟᱱᱟᱜ ᱟᱜ ᱩᱱᱟᱹᱜ ᱯᱟᱸᱡᱽᱨᱟ ᱡᱟᱶᱟᱭ ᱠᱚᱲᱟ ᱟᱛᱳ ᱨᱮᱱ ᱦᱚᱲ ᱠᱚᱠᱚ ᱮᱢᱟ ᱠᱚᱣᱟ᱾ ᱚᱱᱟ ᱠᱚ ᱵᱮᱜᱚᱨ ᱱᱚᱣᱟ ᱨᱮᱱᱟᱜ ᱫᱚ ᱤᱫᱤ ᱨᱩᱣᱟᱹᱲ ᱟᱹᱜᱩ ᱨᱩᱣᱟᱹᱲ ᱠᱷᱚᱱ ᱮᱛᱚᱦᱚᱵ ᱠᱟᱛᱮ ᱥᱟᱱᱟᱢ ᱠᱟᱹᱢᱤ ᱠᱚᱜᱮ ᱚᱱᱮ ᱫᱩᱣᱟᱹᱨ ᱵᱟᱯᱞᱟ ᱞᱮᱠᱟ ᱜᱮ ᱦᱩᱭᱩᱜᱼᱟ᱾ ᱜᱚᱱᱚᱝ ᱥᱤᱫᱤ ᱠᱚᱲᱟ ᱠᱚᱫᱚ ᱟᱛᱳ ᱨᱮ ᱥᱮᱴᱮᱨ ᱠᱟᱛᱮ ᱜᱮ ᱞᱟᱦᱟ ᱫᱚ ᱢᱟᱹᱡᱷᱤ ᱨᱮᱱ ᱰᱟᱝᱨᱤ ᱠᱚ ᱛᱚᱞ ᱠᱚᱛᱟᱭᱟ᱾ ᱚᱱᱟ ᱛᱟᱭᱚᱢ ᱢᱟᱹᱡᱷᱤ ᱵᱟᱵᱟ ᱟᱫᱚ ᱠᱚᱲᱟ ᱟᱜ ᱚᱲᱟᱜ ᱛᱮ ᱩᱱᱠᱩ ᱫᱚᱭ ᱤᱫᱤ ᱠᱚᱣᱟ᱾ ᱚᱸᱰᱮ ᱠᱚ ᱥᱮᱴᱮᱨ ᱞᱮᱱᱠᱷᱟᱱ ᱢᱟᱹᱱ ᱟᱛᱮ ᱟᱫᱚ ᱠᱚ ᱫᱩᱲᱩᱵ ᱠᱚᱣᱟ ᱟᱨ ᱡᱟᱦᱟᱸᱭᱟᱜ ᱜᱚᱱᱚᱝ ᱥᱤᱫᱤ ᱦᱩᱭᱩᱜ ᱠᱟᱱᱟ, ᱩᱱᱤ ᱠᱩᱲᱤ ᱜᱤᱫᱽᱨᱟᱹ ᱜᱮ ᱞᱟᱦᱟ ᱫᱚ ᱞᱚᱴᱟ ᱫᱟᱜ ᱚᱱᱮ ᱵᱟᱨᱮᱛ ᱛᱮᱫ ᱛᱮᱠᱚᱭ ᱩᱰᱩᱠ ᱟᱹᱜᱩᱣᱟᱠᱚᱣᱟ ᱟᱨ ᱮ ᱜᱚᱸᱰ ᱟᱠᱚᱣᱟ᱾ ᱚᱱᱠᱟ ᱠᱟᱛᱮ ᱜᱮ ᱟᱫᱚ ᱠᱟᱹᱢᱤ ᱫᱚ ᱪᱤᱠᱟᱹᱲᱚᱜᱼᱟ᱾ ᱚᱨ ᱤᱛᱩᱫ᱾ ᱞᱟᱦᱟ ᱥᱮᱫ ᱨᱮᱜᱮ ᱚᱞ ᱦᱩᱭ ᱟᱠᱟᱱᱟ, ᱯᱟᱹᱦᱤᱞ ᱩᱛᱟᱹᱨ ᱨᱮᱫᱚ ᱱᱚᱣᱟ ᱦᱟᱹᱴᱤᱧ ᱫᱚ ᱛᱟᱦᱮᱸ ᱠᱟᱱᱟ ᱚᱨ ᱤᱛᱩᱫ᱾ ᱢᱮᱱᱮᱫ ᱫᱚ ᱠᱩᱲᱤ ᱜᱤᱫᱽᱨᱟᱹ ᱠᱚᱲᱟᱣᱟᱜ ᱢᱮᱫ ᱠᱩᱥᱤ ᱨᱮᱭ ᱦᱮᱡ ᱞᱮᱱᱠᱷᱟᱱ ᱜᱮ ᱡᱳᱨ ᱛᱮ ᱢᱚᱞᱚᱝ ᱨᱮ ᱥᱤᱸᱫᱩᱨ ᱜᱟᱥᱟᱣ ᱠᱟᱛᱮ ᱚᱨ ᱜᱷᱟᱪ ᱜᱷᱟᱪᱟᱣ ᱠᱟᱛᱮ ᱟᱹᱜᱩᱭᱮᱭᱟ᱾ ᱚᱱᱟ ᱦᱚᱛᱮᱡ ᱛᱮᱜᱮ ᱚᱱᱟ ᱦᱟᱹᱴᱤᱧ ᱨᱮᱱᱟᱜ ᱫᱚᱠᱚ ᱧᱩᱛᱩᱢᱟᱫ ᱛᱟᱦᱮᱸᱫ ᱚᱨ ᱤᱛᱩᱫ᱾ ᱡᱟᱦᱟᱱ ᱮᱴᱠᱮᱴᱚᱬᱮ ᱜᱮ ᱛᱟᱦᱮᱸ ᱦᱚᱪᱚᱣᱟᱱ, ᱠᱩᱲᱤ ᱚᱲᱟᱜ ᱨᱮᱱ ᱦᱚᱲ ᱠᱚᱣᱟᱜ ᱠᱩᱥᱤ ᱛᱟᱦᱮᱱ ᱟᱨ ᱵᱟᱝ ᱛᱟᱦᱮᱱ, ᱤᱛᱩᱫ ᱫᱟᱲᱮ ᱠᱟᱣᱫᱮ ᱠᱷᱟᱱ ᱵᱟᱹᱦᱩ ᱫᱚ ᱩᱱᱤ ᱠᱚᱲᱟᱭᱤᱡ ᱜᱮ ᱦᱩᱭᱩᱜᱼᱟᱭ᱾ ᱢᱮᱱᱠᱷᱟᱱ ᱛᱟᱭᱚᱢ ᱛᱟᱭᱚᱢ ᱛᱮ ᱥᱟᱱᱛᱟᱲ ᱦᱚᱲ ᱠᱚᱠᱚ ᱧᱮᱞ ᱠᱮᱫᱼᱟ, ᱱᱚᱣᱟ ᱥᱮᱨᱣᱟ ᱫᱚ ᱟᱹᱰᱤ ᱵᱟᱹᱲᱤᱡ ᱠᱟᱱᱟ᱾ ᱚᱱᱟᱛᱮ ᱢᱟᱹᱡᱷᱤ ᱠᱚ ᱜᱟᱯᱟᱞ ᱢᱟᱨᱟᱣ ᱢᱤᱫ ᱠᱟᱛᱮ ᱠᱚ ᱜᱚᱴᱟ ᱠᱮᱫᱟ ᱡᱮ ᱚᱨ ᱤᱛᱩᱫ ᱥᱮᱨᱣᱟ ᱫᱚ ᱮᱛᱚᱢ ᱠᱟᱜ ᱛᱮᱜᱮ ᱦᱩᱭᱩᱜᱼᱟ᱾ ᱩᱱ ᱠᱷᱚᱱ ᱜᱮ ᱚᱨ ᱤᱛᱩᱫ ᱫᱚ ᱛᱷᱩᱢ ᱦᱟᱯᱮᱭᱮᱱᱟ ᱟᱨ ᱱᱚᱣᱟ ᱦᱚᱸ ᱜᱚᱴᱟᱭᱮᱱᱟ, ᱡᱟᱦᱟᱸᱭ ᱱᱚᱣᱟ ᱟᱹᱨᱩ ᱯᱷᱮᱨᱟᱣ ᱨᱮᱱᱟᱜ ᱮ ᱨᱤᱠᱟᱹᱭᱟ, ᱩᱱᱤ ᱫᱚ ᱟᱹᱰᱤ ᱠᱮᱴᱮᱡ ᱥᱟᱺᱦᱤᱡ ᱠᱚ ᱰᱟᱰᱚᱢ ᱮᱭᱟ᱾ ᱰᱟᱰᱚᱢ ᱫᱚ ᱛᱤᱱᱟᱹᱜ ᱜᱚᱴᱟᱜᱼᱟ, ᱚᱱᱟ ᱫᱚ ᱢᱟᱯᱟᱡᱤ ᱠᱚ ᱫᱟᱨᱦᱟ ᱛᱩᱱᱩᱢ ᱠᱟᱛᱮ ᱠᱚ ᱴᱷᱟᱲᱚᱭᱟ᱾ ᱢᱮᱱᱠᱷᱟᱱ ᱚᱱᱟ ᱠᱚ ᱛᱟᱭᱚᱢ ᱦᱚᱸ ᱢᱟᱯᱟᱡᱤ ᱠᱚ ᱮᱠᱟᱞ ᱱᱚᱣᱟ ᱦᱟᱹᱴᱤᱧ ᱥᱮᱨᱣᱟ ᱫᱚᱠᱚ ᱢᱩᱪᱟᱹᱫ ᱩᱛᱟᱹᱨ ᱠᱮᱫᱟ, ᱚᱱᱟ ᱠᱟᱛᱷᱟ ᱫᱚ ᱵᱟᱝ ᱦᱩᱭ ᱞᱮᱱᱟ᱾ ᱚᱨ ᱤᱛᱩᱫ ᱠᱟᱛᱷᱟ ᱠᱷᱚᱱ ᱤᱛᱩᱫ ᱠᱟᱛᱷᱟ ᱫᱚᱠᱚ ᱥᱟᱦᱟ ᱜᱤᱰᱤ ᱠᱮᱫ ᱛᱮ ᱚᱨ ᱠᱟᱛᱷᱟ ᱛᱮᱫ ᱫᱚᱠᱚ ᱫᱚᱦᱚ ᱠᱮᱫᱼᱟ᱾ ᱚᱱᱟ ᱫᱚ ᱱᱚᱝᱠᱟ, ᱱᱟᱯᱟᱭ ᱛᱮ ᱠᱩᱥᱤ ᱠᱩᱥᱟᱹᱞ ᱠᱟᱛᱮ ᱢᱤᱫ ᱠᱚᱲᱟ ᱢᱤᱫ ᱠᱩᱲᱤ ᱠᱤᱱ ᱱᱚᱣᱟ ᱦᱟᱹᱴᱤᱧ ᱥᱮᱨᱣᱟ ᱛᱟᱞᱟᱛᱮ ᱡᱚᱲᱟ ᱢᱤᱫ ᱠᱟᱠᱤᱱ ᱫᱚ ᱜᱟᱱᱚᱜᱼᱟ᱾ ᱢᱤᱫ ᱦᱚᱲᱟᱜ ᱵᱟᱹᱦᱩ ᱟᱹᱜᱩ ᱟᱹᱰᱤ ᱜᱮ ᱞᱟᱹᱠᱛᱤ ᱢᱮᱱᱟᱜ ᱟᱱ ᱛᱟᱭᱟ, ᱢᱮᱱᱠᱷᱟᱱ ᱠᱷᱚᱨᱚᱪ ᱠᱚ ᱥᱮ ᱚᱠᱛᱚ ᱠᱚᱨᱮᱱᱟᱜ ᱟᱱᱟᱴ ᱠᱚ ᱠᱷᱟᱹᱛᱤᱨ ᱤᱛᱩᱫ ᱥᱤᱸᱫᱩᱨ ᱠᱟᱹᱢᱤ ᱫᱮᱱᱟ ᱯᱟᱣᱱᱟ ᱞᱮᱠᱷᱟ ᱪᱮᱫ ᱦᱚᱸ ᱵᱟᱝ ᱮ ᱫᱟᱲᱮᱭᱟᱜ ᱠᱟᱱᱟ᱾ ᱩᱱᱨᱮ ᱠᱩᱲᱤ ᱚᱲᱟᱜ ᱨᱮᱱ ᱦᱚᱲ ᱠᱚ ᱩᱱᱤ ᱠᱩᱲᱤ ᱜᱤᱫᱽᱨᱟᱹ ᱮᱢᱚᱜ ᱞᱟᱹᱜᱤᱫ ᱠᱚ ᱩᱯᱟᱹᱫ ᱞᱮᱱᱠᱷᱟᱱ, ᱩᱱ ᱫᱚ ᱟᱫᱚ ᱚᱨ ᱛᱮ ᱟᱹᱜᱩ ᱜᱟᱱᱚᱜᱼᱟ᱾ ᱩᱱᱨᱮ ᱜᱚᱱᱚᱝ ᱯᱚᱱ ᱵᱟᱝ ᱮᱢ ᱠᱟᱛᱮ, ᱤᱛᱩᱫ ᱥᱤᱸᱫᱩᱨ ᱵᱟᱝ ᱠᱟᱛᱮ ᱦᱚᱸ ᱚᱲᱟᱜ ᱨᱮ ᱟᱹᱜᱩ ᱜᱚᱥᱚ ᱫᱚ ᱜᱟᱱᱚᱜᱼᱟ᱾ ᱛᱟᱭᱚᱢ ᱛᱮ ᱠᱩᱲᱟᱹᱣ ᱟᱱᱴᱟᱣ ᱠᱟᱛᱮ ᱠᱚᱲᱟ ᱚᱲᱟᱜ ᱨᱮᱜᱮ ᱤᱛᱩᱫ ᱥᱤᱸᱫᱩᱨ ᱫᱚ ᱦᱩᱭᱩᱜᱼᱟ᱾ ᱜᱚᱱᱯᱚᱱ ᱠᱷᱚᱱ ᱮᱛᱚᱦᱚᱵ ᱠᱟᱛᱮ ᱥᱟᱱᱟᱢᱟᱜ ᱠᱟᱹᱢᱤ ᱠᱚᱜᱮ ᱚᱱᱮ ᱠᱚᱸᱰᱮᱞ ᱧᱟᱯᱟᱢ ᱦᱟᱹᱴᱤᱧ ᱞᱮᱠᱟ ᱜᱮ ᱠᱚᱨᱟᱣ ᱦᱩᱭᱩᱜᱼᱟ᱾ ᱡᱚᱲᱟᱣ ᱨᱮᱱᱟᱜ ᱱᱤᱭᱟᱢ ᱛᱮᱫ᱾ ᱠᱚᱲᱟ ᱯᱟᱦᱴᱟ ᱚᱱᱮ ᱟᱛᱳ ᱨᱮᱱ ᱢᱟᱹᱡᱷᱤ ᱜᱚᱰᱮᱛ ᱟᱨ ᱟᱛᱳ ᱨᱮᱱ ᱢᱤᱫ ᱵᱟᱨ ᱦᱚᱲ ᱠᱚ ᱥᱚᱸᱜᱮ ᱠᱟᱛᱮ ᱵᱟᱹᱦᱩ ᱟᱹᱜᱩᱭ ᱪᱟᱞᱟᱜᱼᱟ᱾ ᱵᱟᱹᱦᱩ ᱠᱩᱲᱤ ᱚᱲᱟᱜ ᱛᱮᱠᱚ ᱥᱮᱴᱮᱨ ᱞᱮᱱᱠᱷᱟᱱ ᱟᱫᱚ ᱱᱟᱯᱟᱭ ᱚᱠᱚᱡ ᱛᱮᱠᱚ ᱫᱩᱲᱩᱵ ᱠᱚᱣᱟ᱾ ᱠᱩᱲᱤ ᱚᱲᱟᱜ ᱨᱮᱱ ᱢᱟᱹᱡᱷᱤ ᱜᱚᱰᱮᱛ ᱠᱚᱦᱚᱸ ᱥᱮᱴᱮᱨ ᱠᱚ ᱛᱟᱦᱮᱱᱟ᱾ ᱩᱱᱨᱮ ᱞᱚᱴᱟ ᱫᱟᱜ ᱩᱰᱩᱠ ᱠᱟᱛᱮ ᱩᱱᱤ ᱠᱩᱲᱤ ᱜᱤᱫᱽᱨᱟᱹ ᱫᱚ ᱢᱤᱫ ᱦᱚᱲ ᱥᱟᱶ ᱠᱚ ᱜᱚᱸᱰ ᱤᱫᱤ ᱦᱚᱪᱚᱭᱮᱭᱟ᱾ ᱩᱱᱨᱮ ᱩᱱᱤ ᱫᱚ ᱡᱚᱛᱚᱢ ᱦᱚᱲᱮ ᱜᱚᱸᱰ ᱤᱫᱤᱭᱟᱠᱚᱣᱟ᱾ ᱚᱱᱮ ᱡᱟᱦᱟᱸᱭ ᱡᱟᱶᱟᱭᱮ ᱛᱤᱸᱜᱩᱱ ᱠᱟᱱ ᱫᱚ, ᱚᱸᱰᱮ ᱜᱚᱸᱰ ᱠᱟᱛᱮ ᱛᱟᱲᱟᱢᱮᱫ ᱠᱟᱱᱮ ᱚᱠᱛᱚ ᱡᱟᱶᱟᱭ ᱠᱚᱲᱟ ᱫᱚ ᱩᱱᱤ ᱠᱩᱲᱤᱴᱟᱜ ᱱᱟᱥᱮᱱᱟᱜ ᱮ ᱥᱟᱵ ᱛᱤᱸᱜᱩᱭᱮᱭᱟ᱾ ᱤᱱᱟᱹ ᱠᱷᱟᱱ ᱜᱮ ᱠᱟᱹᱢᱤ ᱫᱚ ᱥᱤᱜᱤᱞᱚᱜᱼᱟ᱾ ᱠᱚᱲᱟ ᱟᱛᱳ ᱨᱤᱱᱤᱡ ᱢᱟᱹᱡᱷᱤ ᱵᱟᱵᱟ ᱫᱚ ᱩᱱᱨᱮ ᱠᱩᱲᱤ ᱟᱛᱳ ᱨᱤᱱᱤᱡ ᱢᱟᱹᱡᱷᱤ ᱵᱟᱵᱟᱣᱟᱜ ᱛᱤᱨᱮ ᱢᱚᱬᱮ ᱥᱤᱠᱟᱹ ᱠᱟᱹᱣᱰᱤ ᱮᱢ ᱦᱩᱭᱩᱜ ᱛᱟᱭᱟ᱾ ᱚᱱᱟ ᱚᱠᱛᱚ ᱫᱚ ᱠᱩᱲᱤ ᱯᱟᱦᱴᱟ ᱨᱤᱱᱤᱡ ᱢᱟᱹᱡᱷᱤ ᱵᱟᱵᱟᱣᱟᱜ ᱜᱮ ᱚᱱᱟ ᱯᱟᱣᱱᱟ ᱫᱚ ᱠᱟᱱᱟ᱾ ᱚᱱᱟ ᱫᱚᱠᱚ ᱢᱮᱛᱟᱜ ᱠᱟᱱᱟ ᱜᱚᱲᱟ ᱡᱷᱤᱡ᱾ ᱤᱱᱟᱹ ᱦᱩᱭ ᱠᱟᱛᱮᱫ ᱜᱮ ᱩᱱᱤ ᱠᱩᱲᱤ ᱜᱤᱫᱽᱨᱟᱹ ᱟᱛᱮᱫ ᱩᱱᱤ ᱡᱟᱶᱟᱭ ᱟᱨ ᱥᱟᱶᱛᱮ ᱪᱟᱞᱟᱣ ᱞᱮᱱ ᱠᱚ ᱦᱚᱲ ᱠᱚᱫᱚ ᱠᱚ ᱵᱤᱫᱟᱹᱭ ᱜᱚᱫ ᱠᱟᱠᱚᱣᱟ᱾ ᱜᱷᱟᱨᱫᱤ ᱡᱟᱶᱟᱭ ᱵᱟᱯᱞᱟ᱾ ᱠᱩᱲᱤ ᱚᱲᱟᱜ ᱨᱮᱱ ᱦᱚᱲ ᱠᱚ ᱡᱟᱶᱟᱭ ᱠᱚ ᱪᱤᱭᱟᱹᱭᱮᱭᱟ᱾ ᱠᱩᱥᱤ ᱠᱩᱥᱟᱹᱞ ᱥᱟᱱᱟᱢᱟᱜ ᱵᱟᱱᱟᱨ ᱯᱟᱦᱴᱟ ᱠᱷᱚᱱᱟᱜ ᱦᱩᱭ ᱞᱮᱱᱠᱷᱟᱱ ᱛᱤᱨᱤ ᱯᱩᱨᱩᱥ ᱞᱮᱠᱟᱛᱮ ᱩᱱᱠᱤᱱ ᱠᱚ ᱡᱚᱲᱟᱣ ᱠᱟᱠᱤᱱᱟ᱾ ᱟᱛᱳ ᱦᱚᱲ ᱥᱚᱸᱜᱮ ᱠᱟᱛᱮ ᱡᱟᱶᱟᱭ ᱚᱲᱟᱜ ᱛᱮᱠᱚ ᱪᱟᱞᱟᱜᱼᱟ᱾ ᱡᱟᱶᱟᱭ ᱠᱚᱲᱟ ᱟᱛᱳ ᱨᱮᱱ ᱢᱚᱬᱮ ᱦᱚᱲ ᱥᱟᱶ ᱜᱟᱞᱢᱟᱨᱟᱣ ᱜᱚᱴᱟ ᱠᱟᱛᱮ ᱚᱸᱰᱮ ᱠᱷᱚᱱ ᱡᱟᱶᱟᱭ ᱠᱚᱲᱟ ᱫᱚ ᱵᱟᱹᱦᱩ ᱚᱲᱟᱜ ᱛᱮᱠᱚ ᱟᱹᱜᱩᱭᱮᱭᱟ᱾ ᱚᱱᱟ ᱚᱠᱛᱚ ᱨᱮᱦᱚᱸ ᱵᱟᱱᱟᱨ ᱯᱟᱦᱴᱟ ᱨᱮᱱ ᱢᱟᱹᱡᱷᱤ ᱠᱤᱱ ᱫᱚᱠᱤᱱ ᱛᱚᱯᱚᱞ ᱢᱤᱫᱚᱜᱼᱟ᱾ ᱛᱟᱭᱚᱢ ᱛᱮ ᱡᱟᱦᱟᱸ ᱛᱤᱥ ᱩᱱᱠᱤᱱ ᱵᱟᱹᱦᱩ ᱡᱟᱶᱟᱭ ᱠᱤᱱ ᱵᱷᱤᱛᱨᱤ ᱨᱮ ᱡᱟᱦᱟᱱᱟᱜ ᱟᱱᱟᱴ ᱠᱚ ᱥᱤᱨᱡᱟᱹᱣ ᱞᱮᱱᱠᱷᱟᱱ, ᱚᱱᱟ ᱠᱚᱫᱚ ᱩᱱᱠᱤᱱ ᱢᱟᱹᱡᱷᱤ ᱟᱛᱮ ᱜᱮ ᱥᱟᱞᱟ ᱜᱚᱴᱟᱜᱼᱟ᱾ ᱠᱟᱛᱷᱟ ᱠᱮᱴᱮᱡ ᱠᱟᱜ ᱨᱮᱱᱟᱜ ᱠᱷᱟᱢ ᱠᱷᱩᱱᱴᱤ ᱫᱚ ᱩᱱᱠᱤᱱ ᱢᱟᱹᱡᱷᱤ ᱥᱟᱶᱛᱮ ᱩᱱᱠᱩ ᱟᱛᱳ ᱨᱮᱱ ᱢᱚᱬᱮ ᱦᱚᱲ ᱠᱚᱜᱮ᱾ ᱚᱱᱟ ᱞᱟᱹᱜᱤᱫ ᱛᱮ ᱡᱟᱶᱟᱭ ᱚᱲᱟᱜ ᱨᱮᱱ ᱦᱚᱲ ᱦᱚᱸ ᱜᱟᱞᱢᱟᱨᱟᱣ ᱚᱠᱛᱚ ᱫᱚ 2 ᱴᱩᱠᱩᱡ ᱦᱟᱺᱰᱤ ᱞᱟᱜᱟᱣ ᱟᱠᱚᱣᱟ᱾ ᱤᱛᱩᱫ ᱥᱤᱸᱫᱩᱨ ᱠᱟᱹᱢᱤ ᱫᱚ ᱠᱩᱲᱤ ᱚᱲᱟᱜ ᱨᱮᱜᱮ ᱦᱩᱭᱩᱜᱼᱟ᱾ ᱥᱟᱱᱟᱢ ᱠᱷᱚᱨᱚᱪ ᱠᱩᱲᱤ ᱚᱲᱟᱜ ᱨᱤᱱᱤᱡ ᱜᱟᱹᱞᱤᱢ ᱜᱮ ᱞᱟᱜᱟᱣᱟᱭᱟ᱾ ᱜᱚᱱᱯᱚᱱ ᱦᱚᱸ ᱡᱟᱶᱟᱭ ᱠᱚᱲᱟ ᱫᱚ ᱮᱢ ᱵᱟᱝ ᱦᱩᱭᱩᱜ ᱛᱟᱭᱟ᱾ ᱢᱮᱱᱠᱷᱟᱱ ᱟᱛᱳ ᱢᱚᱬᱮ ᱦᱚᱲᱟᱜ ᱯᱟᱣᱱᱟ, ᱚᱱᱟ ᱫᱚ ᱛᱤᱥ ᱦᱚᱸ ᱵᱟᱝ ᱰᱩᱵᱩᱡᱚᱜᱼᱟ᱾ ᱟᱛᱳ ᱢᱚᱬᱮ ᱦᱚᱲᱟᱜ ᱯᱟᱣᱱᱟ ᱫᱚ ᱮᱢᱚᱜ ᱜᱮ ᱦᱩᱭᱩᱜᱼᱟ᱾ ᱠᱤᱨᱤᱧ ᱡᱟᱶᱟᱭ ᱵᱟᱯᱞᱟ᱾ ᱢᱤᱫᱴᱟᱝ ᱰᱟᱺᱜᱩᱣᱟᱹ ᱠᱩᱲᱤ ᱜᱤᱫᱽᱨᱟᱹ ᱚᱱᱮ ᱵᱤᱱ ᱡᱟᱶᱟᱭ ᱠᱟᱛᱮ ᱦᱟᱢᱟᱞ ᱦᱚᱲᱢᱚ ᱞᱮᱱᱠᱷᱟᱱᱮ, ᱚᱱᱟ ᱚᱲᱟᱜ ᱨᱮᱱ ᱦᱚᱲ ᱠᱚ ᱩᱱᱤ ᱠᱩᱲᱤ ᱜᱤᱫᱽᱨᱟᱹ ᱢᱤᱫᱴᱟᱝ ᱰᱟᱹᱨ ᱡᱟᱶᱟᱭ ᱥᱟᱵ ᱟᱭ ᱨᱮᱱᱟᱜ ᱠᱚ ᱨᱤᱠᱟᱹᱭᱟ᱾ ᱰᱟᱹᱨ ᱵᱟᱝ ᱥᱟᱵ ᱟᱭ ᱨᱮ ᱜᱤᱫᱽᱨᱟᱹ ᱚᱢᱚᱱ ᱞᱮᱱᱠᱷᱟᱱᱮ, ᱩᱱᱤ ᱜᱤᱫᱽᱨᱟᱹ ᱫᱚᱠᱚ ᱢᱮᱛᱟᱭ ᱠᱟᱱᱟ ᱵᱤᱫᱷᱩᱣᱟᱹ ᱜᱤᱫᱽᱨᱟᱹ᱾ ᱚᱱᱟ ᱞᱟᱹᱜᱤᱫ ᱛᱮ ᱚᱱᱟ ᱚᱲᱟᱜ ᱨᱮᱱ ᱦᱚᱲ ᱠᱚᱦᱚᱸ ᱠᱚ ᱨᱚᱲ ᱥᱤᱬᱤᱡ ᱠᱚᱣᱟ᱾ ᱚᱱᱟ ᱞᱟᱹᱜᱤᱫ ᱛᱮ ᱚᱱᱟ ᱠᱷᱚᱱ ᱞᱟᱲᱟ ᱫᱩᱜᱩᱜ ᱞᱟᱹᱜᱤᱫ ᱛᱮ ᱚᱱᱠᱟᱱ ᱡᱟᱶᱟᱭ ᱫᱚᱠᱚ ᱯᱟᱸᱡᱟ ᱠᱚᱣᱟ᱾ ᱩᱱᱤ ᱠᱩᱲᱤ ᱜᱤᱫᱽᱨᱟᱹ ᱞᱟᱹᱜᱤᱫ ᱛᱮ ᱡᱟᱦᱟᱸᱭ ᱡᱟᱶᱟᱭ ᱛᱤᱸᱜᱩᱱᱮ ᱨᱮᱵᱮᱱ ᱮᱱᱟ, ᱩᱱᱤ ᱥᱟᱶᱜᱮ ᱩᱱᱤ ᱦᱟᱢᱟᱞ ᱦᱚᱲᱢᱚ ᱟᱠᱟᱱᱮ ᱠᱩᱲᱤ ᱜᱤᱫᱽᱨᱟᱹ ᱫᱚ ᱛᱤᱨᱤ ᱡᱩᱨᱤ ᱞᱮᱠᱟ ᱛᱮᱠᱚ ᱡᱚᱲᱟᱣ ᱢᱤᱫ ᱮᱭᱟ᱾ ᱤᱛᱩᱫ ᱥᱤᱸᱫᱩᱨ ᱠᱷᱚᱱ ᱮᱛᱚᱦᱚᱵ ᱠᱟᱛᱮ ᱥᱟᱱᱟᱢ ᱠᱷᱚᱨᱚᱪ ᱠᱚᱜᱮ ᱠᱩᱲᱤ ᱚᱲᱟᱜ ᱨᱤᱱᱤᱡ ᱜᱟᱹᱞᱤᱢ ᱜᱮ ᱮᱢ ᱦᱩᱭᱩᱜ ᱛᱟᱭᱟ᱾ ᱠᱚᱲᱟ ᱢᱟ ᱜᱚᱱᱚᱝ ᱯᱚᱱ ᱵᱟᱝ ᱜᱮ ᱮᱢ ᱦᱩᱭᱩᱜ ᱛᱟᱭᱟ᱾ ᱚᱱᱟ ᱵᱮᱜᱚᱨ ᱠᱩᱲᱤ ᱨᱤᱱᱤᱡ ᱜᱟᱹᱞᱤᱢ ᱜᱮ ᱯᱚᱱ ᱮᱢ ᱠᱟᱛᱮ ᱠᱩᱲᱤ ᱜᱤᱫᱽᱨᱟᱹ ᱞᱟᱹᱜᱤᱫ ᱡᱟᱶᱟᱭ ᱛᱤᱸᱜᱩ ᱦᱩᱭᱩᱜ ᱛᱟᱭᱟ᱾ ᱟᱛᱳ ᱦᱚᱲᱟᱜ ᱯᱟᱣᱱᱟ ᱠᱚᱦᱚᱸ ᱠᱩᱲᱤ ᱚᱲᱟᱜ ᱨᱤᱱᱤᱡ ᱜᱟᱹᱞᱤᱢ ᱜᱮ ᱮᱢ ᱦᱩᱭᱩᱜ ᱛᱟᱭᱟ᱾ ᱮᱠᱟᱞ ᱜᱮ ᱚᱱᱮ ᱡᱟᱶᱟᱭ ᱵᱟᱝ ᱠᱚ ᱧᱟᱢ ᱞᱮᱱᱠᱷᱟᱱ ᱛᱟᱭᱚᱢ ᱫᱟᱨᱟᱢ ᱩᱱᱤ ᱜᱤᱫᱽᱨᱟᱹ ᱫᱚ ᱟᱛᱳ ᱨᱤᱱᱤᱡ ᱡᱚᱜᱽᱢᱟᱹᱡᱷᱤᱭᱟᱜ ᱯᱟᱹᱨᱤᱥ ᱮ ᱧᱟᱢᱟ᱾ ᱥᱟᱸᱜᱷᱟ ᱵᱟᱯᱞᱟ᱾ ᱢᱤᱫ ᱠᱚᱲᱟ ᱢᱤᱫ ᱠᱩᱲᱤ ᱛᱤᱨᱤ ᱯᱩᱨᱩᱥ ᱞᱮᱠᱟᱛᱮ ᱡᱚᱲᱟᱣ ᱢᱤᱫ ᱮᱫ ᱠᱤᱱ ᱨᱮ ᱩᱱᱠᱤᱱ ᱵᱷᱤᱛᱨᱤ ᱨᱮ ᱡᱟᱦᱟᱸᱭ ᱜᱮ ᱢᱤᱫ ᱫᱷᱟᱣ ᱫᱚᱠᱤᱱ ᱵᱟᱯᱞᱟ ᱞᱮᱱ ᱛᱟᱦᱮᱸᱫ᱾ ᱯᱷᱟᱨᱪᱟ ᱥᱟᱺᱦᱤᱡ ᱞᱟᱹᱭ ᱛᱮᱫᱚ ᱱᱚᱣᱟ ᱠᱟᱱᱟ, ᱡᱟᱦᱟᱸᱭ ᱜᱮ ᱢᱤᱫ ᱦᱚᱲ ᱨᱟᱺᱰᱤ ᱵᱟᱝᱠᱷᱟᱱᱮ ᱪᱷᱟᱰᱣᱤ ᱠᱟᱱᱟ᱾ ᱚᱱᱠᱟᱱ ᱠᱤᱱ ᱢᱩᱫᱽᱨᱮ ᱡᱩᱨᱤ ᱥᱤᱠᱲᱤ ᱡᱚᱲᱟᱣ ᱢᱤᱫ ᱫᱚᱠᱚ ᱢᱮᱛᱟᱜ ᱠᱟᱱᱟ ᱥᱟᱸᱜᱷᱟ ᱵᱟᱯᱞᱟ᱾ ᱱᱚᱣᱟ ᱦᱟᱹᱴᱤᱧ ᱵᱟᱯᱞᱟ ᱨᱮ ᱡᱚᱲᱟᱣ ᱢᱤᱫᱩᱜ ᱨᱮᱱᱟᱜ ᱱᱤᱭᱟᱢ ᱫᱚ ᱞᱟᱛᱟᱨ ᱨᱮ ᱚᱞ ᱮᱱᱟ᱾ ᱠᱩᱲᱤ ᱰᱟᱺᱜᱩᱣᱟᱹᱭ ᱛᱟᱦᱮᱱ ᱠᱷᱟᱱ ᱜᱚᱱᱚᱝ ᱫᱚ 3 ᱴᱟᱠᱟ ᱠᱷᱚᱱᱟᱜ ᱡᱟᱹᱥᱛᱤ ᱡᱚᱢ ᱫᱚ ᱵᱟᱝ ᱜᱟᱱᱚᱜᱼᱟ᱾ ᱚᱱᱟ ᱵᱮᱜᱚᱨ ᱤᱛᱩᱫ ᱥᱤᱸᱫᱩᱨ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱠᱟᱹᱢᱤ ᱦᱚᱨᱟ ᱠᱚᱜᱮ ᱠᱚᱸᱰᱮᱞ ᱧᱟᱯᱟᱢ ᱞᱮᱠᱟ ᱜᱮ ᱦᱩᱭᱩᱜᱼᱟ᱾ ᱠᱩᱲᱤ ᱜᱤᱫᱽᱨᱟᱹ ᱨᱟᱺᱰᱤ ᱥᱮ ᱪᱷᱟᱰᱣᱤ ᱟᱠᱟᱱ ᱠᱷᱟᱱᱮ ᱜᱚᱱᱚᱝ ᱴᱟᱠᱟ ᱫᱚ 3 ᱴᱟᱠᱟ ᱨᱮᱱᱟᱜ ᱛᱟᱨᱟ ᱦᱟᱹᱴᱤᱧ ᱞᱮᱠᱷᱟᱜᱼᱟ᱾ ᱜᱚᱱᱚᱝ ᱢᱤᱦᱩ ᱩᱱ ᱨᱮᱫᱚ ᱢᱤᱫᱴᱮᱡ ᱮᱢ ᱦᱩᱭᱩᱜᱼᱟ᱾ ᱨᱟᱺᱰᱤ ᱪᱷᱟᱰᱣᱤ ᱵᱟᱯᱞᱟ ᱫᱚ ᱫᱟᱹᱣᱲᱟᱹ ᱪᱮᱛᱟᱱ ᱨᱮᱫᱚ ᱵᱟᱝ ᱠᱚ ᱤᱛᱩᱫ ᱠᱚᱣᱟ᱾ ᱨᱟᱺᱰᱤ ᱠᱚᱫᱚ ᱜᱟᱸᱰᱚ ᱨᱮ ᱫᱩᱲᱩᱵ ᱦᱚᱪᱚ ᱠᱟᱛᱮ ᱟᱨ ᱪᱷᱟᱰᱣᱤ ᱠᱚᱫᱚ ᱯᱟᱛᱲᱟ ᱨᱮ ᱛᱤᱸᱜᱩ ᱦᱚᱪᱚ ᱠᱟᱛᱮ ᱠᱟᱹᱢᱤ ᱫᱚᱠᱚ ᱥᱤᱜᱤᱞᱟ᱾ ᱡᱟᱶᱟᱭ ᱠᱚᱲᱟ ᱢᱤᱫᱴᱟᱝ ᱰᱚᱜᱚᱨ ᱵᱟᱦᱟ ᱨᱮ ᱥᱤᱸᱫᱩᱨ ᱮ ᱞᱟᱜᱟᱣᱟᱜ ᱛᱮ ᱞᱮᱸᱜᱟ ᱛᱤ ᱛᱮ ᱮᱴᱟᱜ ᱥᱮᱫ ᱠᱚᱭᱚᱜ ᱠᱟᱛᱮ ᱩᱱᱤ ᱠᱩᱲᱤ ᱫᱚ ᱥᱩᱫ ᱨᱮ ᱚᱱᱟᱭ ᱨᱮᱵᱮᱫ ᱟᱭᱟ᱾ ᱢᱤᱫᱴᱟᱝ ᱨᱟᱺᱰᱤ ᱥᱮ ᱪᱷᱟᱰᱣᱤ 12 ᱫᱷᱟᱣ ᱵᱟᱯᱞᱟ ᱛᱟᱭᱱᱚᱢ 13 ᱫᱷᱟᱣ ᱵᱟᱯᱞᱟ ᱚᱠᱛᱚ ᱨᱮᱫᱚ ᱩᱱᱤ ᱫᱚ ᱰᱟᱺᱜᱩᱣᱟᱹ ᱢᱮᱱᱛᱮᱫ ᱮ ᱞᱮᱠᱷᱟᱜᱼᱟ᱾ ᱩᱱᱫᱚ ᱩᱱᱤᱭᱟᱜ ᱫᱚ ᱫᱟᱹᱣᱲᱟᱹ ᱪᱮᱛᱟᱱ ᱨᱮ ᱤᱛᱩᱫ ᱥᱤᱸᱫᱩᱨ ᱦᱚᱸ ᱦᱩᱭᱩᱜ ᱛᱟᱭᱟ᱾ ᱠᱷᱮᱨᱣᱟᱞ ᱫᱷᱚᱨᱚᱢ ᱨᱮᱫᱚ ᱨᱟᱺᱰᱤ ᱥᱮ ᱪᱷᱟᱰᱣᱤ ᱵᱟᱯᱞᱟ ᱨᱮ ᱢᱟᱱᱟ ᱵᱟᱫᱷᱟ ᱫᱚ ᱮᱠᱟᱞ ᱜᱮ ᱵᱟᱹᱱᱩᱜ ᱟᱠᱟᱫᱼᱟ᱾ ᱵᱟᱯᱞᱟ ᱨᱮ ᱞᱟᱜᱟᱜ ᱛᱮᱱᱟᱜ ᱦᱟᱺᱰᱤ ᱴᱩᱠᱩᱡ ᱠᱚ᱾ ᱜᱤᱨᱟᱹ ᱛᱚᱞ ᱦᱟᱺᱰᱤ ᱢᱤᱫᱴᱟᱝ ᱠᱚᱲᱟ ᱯᱟᱦᱴᱟ ᱠᱚ ᱧᱟᱢᱟ᱾ ᱪᱷᱟᱢᱰᱟ ᱛᱚᱞ ᱢᱤᱫᱴᱟᱝ ᱠᱚᱲᱟ ᱯᱟᱦᱴᱟ ᱠᱚ ᱧᱟᱢᱟ᱾ ᱢᱟᱰᱣᱟ ᱪᱮᱦᱜᱟᱣ ᱵᱟᱨᱭᱟ ᱠᱚᱲᱟ ᱠᱩᱲᱤ ᱵᱟᱱᱟᱨ ᱯᱟᱦᱴᱟ᱾ ᱡᱚᱲ ᱚᱡᱚᱜ ᱵᱟᱨᱭᱟ ᱠᱚᱲᱟ ᱠᱩᱲᱤ ᱵᱟᱱᱟᱨ ᱯᱟᱦᱴᱟ᱾ ᱵᱟᱹᱨᱭᱟᱹᱛ ᱦᱟᱺᱰᱤ ᱵᱟᱨᱭᱟ ᱠᱚᱲᱟ ᱯᱟᱦᱴᱟ᱾ ᱫᱟᱨᱟᱢ ᱫᱟᱜ ᱵᱟᱨᱭᱟ ᱠᱚᱲᱟ ᱠᱩᱲᱤ ᱵᱟᱱᱟᱨ ᱯᱟᱦᱴᱟ᱾ ᱥᱤᱥᱤᱨ ᱦᱟᱺᱰᱤ ᱵᱟᱨᱭᱟ ᱠᱚᱲᱟ ᱠᱩᱲᱤ ᱵᱟᱱᱟᱨ ᱯᱟᱦᱴᱟ᱾ ᱤᱛᱩᱫ ᱥᱤᱸᱫᱩᱨ ᱦᱟᱺᱰᱤ ᱵᱟᱨᱭᱟ ᱠᱚᱲᱟ ᱠᱩᱲᱤ ᱵᱟᱱᱟᱨ ᱯᱟᱦᱴᱟ᱾ ᱪᱷᱟᱢᱰᱟ ᱨᱟᱹᱯᱩᱫ ᱢᱤᱫᱴᱟᱝ ᱠᱚᱲᱟ ᱯᱟᱦᱴᱟ᱾ ᱵᱟᱹᱦᱩ ᱠᱩᱲᱤ ᱚᱲᱟᱜ ᱨᱮᱫᱚ ᱵᱟᱨᱭᱟ ᱠᱚᱢ ᱞᱟᱜᱟᱜᱼᱟ, ᱚᱱᱟ ᱫᱚ ᱵᱟᱹᱨᱭᱟᱹᱛ ᱦᱟᱺᱰᱤ ᱛᱮᱫ ᱜᱮ ᱵᱟᱝ ᱞᱟᱜᱟᱜᱼᱟ᱾ ᱟᱨ ᱮᱴᱟᱜᱟᱜ ᱠᱟᱹᱢᱤ ᱠᱚᱨᱮ ᱫᱚ ᱧᱮᱞ ᱞᱟᱹᱜᱤᱫ ᱛᱮ ᱢᱟᱹᱡᱷᱤ, ᱜᱚᱰᱮᱛ, ᱢᱤᱫ ᱵᱟᱨ ᱦᱚᱲ ᱠᱚ ᱦᱚᱦᱚ ᱟᱠᱚ ᱨᱮᱫᱚ ᱚᱲᱟᱜ ᱨᱮᱱᱟᱜ ᱵᱟᱹᱴᱤ ᱦᱟᱺᱰᱤ ᱛᱮᱜᱮ ᱠᱚ ᱵᱤᱫᱟᱹᱭ ᱠᱚᱣᱟ᱾ ᱵᱟᱯᱞᱟ ᱨᱮᱫᱚ ᱢᱤᱫ ᱢᱤᱫᱴᱟᱝ ᱠᱟᱹᱢᱤ ᱨᱮᱠᱚ ᱥᱟᱵ ᱞᱮᱱ ᱠᱷᱟᱱ ᱜᱮ ᱚᱱᱟ ᱚᱠᱛᱚ ᱨᱮᱱᱟᱜ ᱥᱮᱨᱮᱧ ᱠᱚᱦᱚᱸ ᱚᱱᱠᱟ ᱞᱮᱠᱟ ᱜᱮ ᱛᱚᱞ ᱟᱠᱟᱱᱟ᱾ ᱠᱷᱟᱴᱚ ᱢᱟᱪᱷᱟᱛᱮ ᱚᱞ ᱠᱷᱟᱹᱛᱤᱨ ᱱᱚᱰᱮ ᱫᱚ ᱡᱚᱛᱚᱢ ᱥᱮᱨᱮᱧ ᱠᱚᱫᱚ ᱵᱟᱝ ᱚᱞ ᱯᱟᱥᱱᱟᱣ ᱞᱮᱱᱟ᱾ ᱟᱹᱰᱤᱜᱟᱱ ᱠᱟᱹᱴᱤᱡ ᱠᱟᱹᱴᱤᱡ ᱱᱮᱭᱟᱢ ᱠᱚ ᱵᱟᱹᱧ ᱚᱞ ᱨᱟᱠᱟᱵ ᱫᱟᱲᱮᱭᱟᱜᱼᱟ, ᱡᱮᱞᱮᱠᱟ ᱱᱟᱣᱟ ᱵᱟᱹᱦᱩ ᱡᱟᱶᱟᱭ ᱜᱟᱹᱴ ᱢᱤᱫ ᱠᱟᱛᱮ ᱮᱱᱮᱡ ᱡᱚᱲᱟᱣ, ᱮᱯᱮᱥᱮᱫ ᱥᱮᱨᱮᱧ, ᱚᱱᱠᱟ ᱞᱮᱠᱟᱱᱟᱜ ᱟᱨᱦᱚᱸ ᱮᱢᱟᱱ ᱛᱮᱭᱟᱜ ᱠᱚ᱾ ᱵᱟᱯᱞᱟ ᱵᱤᱱᱛᱤ ᱯᱩᱛᱷᱤ ᱨᱮ ᱥᱟᱱᱟᱢᱟᱜ ᱩᱴᱤ ᱩᱴᱤ ᱚᱱᱟ ᱠᱚᱫᱚ ᱧᱟᱢᱚᱜᱼᱟ᱾ ᱛᱮᱦᱮᱧᱟᱜ ᱯᱟᱴ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱱᱚᱝᱠᱟ ᱜᱮᱵᱚᱱ ᱧᱟᱯᱟᱢᱟ ᱛᱟᱭᱚᱢ ᱫᱟᱨᱟᱢ ᱯᱟᱴ ᱨᱮ᱾ ᱩᱱ ᱫᱷᱟᱹᱵᱤᱡ ᱫᱚ ᱱᱟᱯᱟᱭ ᱨᱮ ᱛᱟᱦᱮᱱ ᱯᱮ, ᱵᱩᱜᱤ ᱨᱮ ᱛᱟᱦᱮᱱ ᱯᱮ᱾ ᱪᱟᱸᱫᱚ ᱴᱷᱮᱱ ᱱᱚᱣᱟ ᱜᱤᱧ ᱱᱮᱦᱚᱨᱚᱜᱼᱟ᱾ ᱢᱟ ᱮᱱᱠᱷᱟᱱ ᱛᱮᱦᱮᱧ ᱞᱮᱠᱟ ᱫᱚ ᱱᱤᱱᱟᱹᱜ ᱜᱮ᱾ ᱥᱟᱱᱟᱢ ᱠᱚ ᱜᱚᱰ ᱡᱚᱦᱟᱨ᱾